ᱱᱤᱛᱚᱜ ᱫᱚ ᱥᱟᱛᱟᱢ ᱥᱮᱫ ᱵᱚ ᱪᱟᱞᱟᱜᱼᱟ᱾ ᱛᱮᱦᱮᱧᱟᱜ ᱥᱟᱛᱟᱢ ᱫᱚᱠᱤᱱ ᱜᱟᱞᱚᱪ ᱟᱵᱚᱱᱟ ᱤᱛᱟᱹ ᱜᱟᱞᱚᱛᱤᱭᱟᱹ᱾ ᱤᱛᱟᱹ ᱜᱟᱞᱚᱛᱤᱭᱟᱹ ᱞᱮᱠᱟᱛᱮ ᱤᱧ ᱱᱮᱣᱛᱟᱭᱮᱫ ᱠᱤᱱᱟᱹᱧ ᱡᱚᱫᱩᱢᱩᱱᱤ ᱵᱮᱥᱨᱟ ᱜᱚᱢᱠᱮ, ᱟᱭᱟᱨ ᱠᱚᱱᱵᱷᱮᱱᱟᱨ ᱥᱟᱦᱤᱛᱭᱚ ᱮᱠᱟᱰᱮᱢᱤ, ᱟᱨ ᱢᱤᱫᱴᱤᱡ ᱥᱤᱞᱵᱷᱟᱨ ᱡᱩᱵᱽᱞᱤ ᱠᱤᱱ ᱯᱟᱨᱚᱢ ᱠᱮᱜᱼᱟ ᱢᱟᱬᱛᱮ ᱥᱩᱛᱨᱚ ᱞᱮᱠᱟᱛᱮ ᱵᱷᱟᱨᱚᱛ ᱡᱟᱠᱟᱛ ᱥᱟᱶᱛᱟ ᱚᱱᱚᱞ ᱜᱟᱶᱛᱟ ᱨᱤᱱᱤᱡ, ᱩᱱᱠᱤᱱ ᱜᱚᱢᱠᱮ ᱛᱤᱠᱤᱱᱤᱧ ᱱᱮᱦᱚᱨᱮᱫ ᱠᱤᱱᱟ᱾ ᱛᱮᱦᱮᱧᱟᱜ ᱜᱟᱞᱚᱪ ᱨᱤᱱᱤᱡ ᱤᱛᱟᱹ ᱜᱟᱞᱚᱪᱤᱭᱟᱹ ᱦᱤᱥᱟᱹᱵ ᱛᱮ ᱟᱵᱚ ᱠᱤᱱ ᱨᱚᱲ ᱟᱸᱡᱚᱢ ᱟᱵᱚᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱨᱤᱱᱤᱡ ᱯᱟᱨᱥᱮᱛ ᱜᱚᱢᱠᱮ ᱥᱟᱶᱛᱮ ᱛᱮᱦᱮᱧᱟᱜ ᱟᱠᱷᱲᱟ ᱨᱤᱱᱤᱡ ᱯᱟᱨᱥᱮᱛ ᱢᱟᱱᱚᱛᱟᱱ ᱥᱚᱨᱳᱡᱽ ᱠᱩᱢᱟᱨ ᱥᱚᱨᱮᱱ, ᱚᱱᱚᱞᱤᱭᱟᱹ ᱜᱟᱶᱛᱟ ᱨᱤᱱᱤᱡ ᱥᱩᱛᱨᱮᱛ ᱜᱚᱢᱠᱮ ᱥᱟᱶᱛᱮ ᱱᱚᱣᱟ ᱟᱠᱷᱲᱟ ᱨᱮ ᱟᱛᱟᱝ ᱫᱟᱨᱟᱢ ᱠᱮᱫ ᱵᱚᱱ ᱢᱟᱱᱚᱛᱟᱱ ᱚᱨᱡᱩᱱ ᱢᱟᱨᱟᱱᱰᱤ, ᱮᱦᱚᱵ ᱥᱮᱨᱮᱧᱮ ᱟᱸᱡᱚᱢᱟᱫ ᱵᱚᱱ ᱵᱷᱚᱸᱡᱽ ᱠᱚᱭᱮᱞ ᱢᱟᱹᱱ ᱢᱚᱝᱜᱚᱞ ᱦᱟᱸᱥᱫᱟ, ᱟᱠᱷᱲᱟᱭ ᱩᱰᱷᱟᱹᱣ ᱠᱮᱫ ᱧᱩᱛᱩᱢᱟᱱ ᱚᱱᱚᱞᱤᱭᱟᱹ ᱰᱚᱠᱴᱚᱨ ᱜᱚᱝᱜᱟᱫᱷᱚᱨ ᱦᱟᱸᱥᱫᱟ, ᱢᱟᱹᱱᱟᱱ ᱯᱮᱲᱟ ᱟᱭᱥᱣᱟ ᱛᱟᱞᱢᱟ ᱠᱩᱢᱩᱴ ᱨᱤᱱᱤᱡ ᱢᱟᱬᱛᱮ ᱥᱩᱛᱨᱮᱛ ᱢᱟᱹᱱ ᱨᱚᱵᱤᱱᱫᱨᱚᱱᱟᱛᱷ ᱢᱩᱨᱢᱩ, ᱟᱹᱰᱤ ᱧᱩᱛᱩᱢᱟᱱ ᱚᱱᱚᱬᱦᱤᱭᱟᱹ ᱛᱮᱦᱮᱧ ᱨᱤᱱ ᱠᱟᱛᱷᱟ ᱵᱟᱰᱚᱦᱤ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱢᱟᱹᱱ ᱢᱚᱫᱚᱱ ᱢᱳᱦᱚᱱ ᱥᱚᱨᱮᱱ, ᱚᱱᱚᱞᱤᱭᱟᱹ ᱜᱟᱶᱛᱟ ᱨᱮᱱᱟᱜ ᱛᱟᱞᱢᱟ ᱠᱩᱢᱩᱴ, ᱳᱰᱤᱥᱟ ᱪᱟᱸᱜᱟ, ᱡᱷᱟᱲᱠᱷᱚᱸᱰ ᱪᱟᱸᱜᱟ, ᱳᱭᱮᱥᱴ ᱵᱮᱝᱜᱚᱞ ᱪᱟᱸᱜᱟ, ᱵᱤᱦᱟᱨ ᱪᱟᱸᱜᱟ, ᱫᱤᱞᱞᱤ ᱪᱟᱸᱜᱟ, ᱱᱚᱨᱛᱷ ᱵᱮᱝᱜᱚᱞ ᱡᱳᱱ ᱪᱟᱸᱜᱟ, ᱤᱥᱴ ᱥᱤᱝᱵᱷᱩᱢ ᱰᱤᱥᱴᱨᱤᱠᱴ ᱪᱟᱸᱜᱟ ᱠᱟᱹᱢᱤᱭᱟᱹ ᱠᱩᱢᱩᱴ, ᱥᱚᱦᱮᱫ ᱠᱚ ᱟᱨ ᱛᱮᱦᱮᱧᱟᱜ ᱱᱚᱣᱟ ᱜᱩᱜᱩᱞ ᱢᱤᱴ ᱨᱮ ᱧᱮᱞᱮᱫ ᱟᱨ ᱟᱸᱡᱚᱢᱮᱫ ᱠᱟᱱ ᱥᱟᱱᱟᱢ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮᱧ ᱪᱟᱞᱤᱧ ᱮᱢᱟ ᱯᱮ ᱠᱟᱱᱟ᱾ ᱛᱮᱦᱮᱧ ᱫᱚ 15 ᱡᱩᱞᱟᱭ, ᱠᱚᱭᱮᱞ ᱯᱚᱧᱪᱟᱱᱚᱱ ᱢᱟᱱᱰᱤᱭᱟᱜ ᱡᱟᱱᱟᱢ ᱢᱟᱦᱟ᱾ 98 ᱥᱮᱨᱢᱟ ᱯᱩᱨᱟᱹᱣ ᱠᱟᱛᱮ 99 ᱥᱮᱨᱢᱟ ᱨᱮᱭ ᱞᱮᱵᱮᱫ ᱠᱮᱫᱟ᱾ ᱟᱡᱟᱜ ᱯᱟᱸᱡᱟ ᱯᱚᱨᱟᱭᱱᱤ ᱨᱮ ᱢᱟᱱᱚᱛ ᱜᱚᱰ ᱡᱚᱦᱟᱨ ᱪᱟᱞ ᱠᱟᱛᱮ ᱤᱧᱟᱹᱜ ᱢᱤᱫ ᱵᱟᱨ ᱠᱟᱛᱷᱟᱧ ᱥᱚᱫᱚᱨ ᱮᱫᱟ᱾ ᱠᱚᱭᱮᱞ ᱯᱚᱧᱪᱟᱱᱚᱱ ᱟᱡᱟᱜ ᱡᱟᱱᱟᱢ ᱢᱟᱦᱟ ᱫᱚ ᱦᱩᱭᱩᱜ ᱠᱟᱱᱟ 15 ᱡᱩᱞᱟᱭ 1923 ᱥᱟᱞ᱾ ᱛᱮᱦᱮᱧᱟᱜ ᱢᱟᱹᱦᱤᱛ ᱨᱮᱜᱮ ᱚᱱᱚᱬᱦᱤᱭᱟᱹ ᱜᱳᱨᱟᱪᱟᱸᱫᱽ ᱴᱩᱰᱩᱣᱟᱜ ᱦᱚᱸ ᱡᱟᱱᱟᱢ ᱦᱩᱭ ᱞᱮᱱᱟ᱾ ᱰᱚᱠᱴᱚᱨ ᱫᱚᱢᱚᱭᱚᱱᱛᱤ ᱵᱮᱥᱨᱟ ᱟᱡᱟᱜ ᱯᱚᱛᱚᱵ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱯᱚᱧᱪᱟᱱᱚᱱᱟᱜ ᱡᱟᱱᱟᱢ ᱢᱟᱦᱟ ᱫᱚ 15 ᱡᱟᱱᱩᱣᱟᱨᱤ 1923 ᱢᱮᱱᱛᱮ ᱵᱷᱩᱞ ᱛᱮ ᱪᱷᱟᱯᱟ ᱟᱠᱟᱱᱟ᱾ ᱟᱯᱟᱛ ᱧᱩᱛᱩᱢ ᱫᱚ ᱥᱚᱞᱮ ᱢᱟᱨᱰᱤ ᱟᱨ ᱮᱸᱜᱟᱛᱟᱜ ᱧᱩᱛᱩᱢ ᱫᱚ ᱡᱟᱹᱣᱱᱟᱹ ᱢᱟᱨᱰᱤ ᱛᱟᱦᱮᱸ ᱠᱟᱱᱟ᱾ ᱥᱚᱞᱮ ᱢᱟᱨᱰᱤ ᱫᱚ ᱮᱜᱽᱰᱟᱲ ᱟᱹᱛᱩ ᱨᱤᱱᱤᱡ ᱢᱟᱹᱡᱷᱤ ᱦᱚᱸᱭ ᱛᱟᱦᱮᱸ ᱠᱟᱱᱟ᱾ ᱡᱟᱱᱟᱢ ᱟᱹᱛᱩ ᱫᱚ ᱮᱜᱽᱰᱟᱲ, ᱯᱳᱥᱴ ᱚᱯᱷᱤᱥ ᱨᱟᱭᱦᱚᱨᱤ, ᱵᱷᱟᱭᱟ ᱵᱤᱡᱮᱛᱟᱲᱟ, ᱡᱮᱞᱟ ᱢᱚᱭᱩᱨᱵᱷᱚᱸᱡᱽ, ᱳᱰᱤᱥᱟ᱾ ᱯᱚᱧᱪᱟᱱᱚᱱᱟᱜ ᱪᱷᱟᱹᱴᱭᱟᱹᱨ ᱧᱩᱛᱩᱢ ᱫᱚ ᱛᱟᱦᱮᱸ ᱠᱟᱱᱟ ᱯᱤᱛᱷᱚ᱾ ᱵᱷᱩᱲᱵᱮᱲᱟ ᱯᱨᱟᱭᱢᱟᱨᱤ ᱥᱠᱩᱞ ᱨᱮ ᱵᱷᱩᱨᱛᱤᱭᱮᱱ ᱚᱠᱛᱚ ᱫᱤᱠᱩ ᱢᱟᱥᱴᱚᱨ ᱟᱡᱟᱜ ᱧᱩᱛᱩᱢ ᱫᱚ ᱵᱚᱫᱚᱞ ᱠᱟᱛᱮ ᱯᱚᱧᱪᱟᱱᱚᱱ ᱢᱮᱱᱛᱮ ᱠᱚ ᱚᱞ ᱠᱮᱫᱟ᱾ ᱟᱭ ᱩᱢᱟᱹᱱᱚᱜ ᱠᱟᱱᱟ 8-9 ᱩᱢᱮᱨ ᱨᱮᱭ ᱵᱷᱩᱨᱛᱤ ᱞᱮᱱᱟ᱾ ᱮᱜᱽᱰᱟᱲ ᱟᱨ ᱵᱷᱩᱲᱵᱮᱲᱟ ᱟᱹᱛᱩ ᱛᱟᱞᱟᱨᱮ ᱢᱮᱱᱟᱜᱼᱟ ᱵᱟᱸᱠᱵᱚᱲ ᱜᱟᱰᱟ᱾ ᱚᱱᱟ ᱜᱟᱰᱟ ᱯᱟᱨᱚᱢ ᱠᱟᱛᱮ ᱥᱠᱩᱞ ᱪᱟᱞᱟᱣ ᱦᱩᱭᱩᱜ ᱠᱟᱱ ᱛᱟᱦᱮᱸᱫ᱾ ᱡᱟᱹᱯᱩᱫ ᱫᱤᱱ ᱜᱟᱰᱟ ᱵᱟᱱ ᱞᱮᱱᱠᱷᱟᱱ ᱥᱠᱩᱞ ᱥᱮᱱᱚᱜ ᱦᱚᱸ ᱵᱟᱝ ᱜᱟᱱᱚᱜᱼᱟ, ᱵᱟᱱᱚᱜ ᱠᱟᱱ ᱛᱟᱦᱮᱸᱫ᱾ ᱟᱨ ᱵᱟᱸᱠᱵᱚᱲ ᱜᱟᱰᱟ ᱨᱮ 1975-77 ᱥᱟᱞ ᱨᱮ ᱢᱤᱫ ᱦᱩᱰᱤᱧ ᱢᱟᱪᱷᱟ ᱰᱮᱢ ᱛᱚᱞ ᱟᱠᱟᱱᱟ᱾ ᱚᱱᱟ ᱰᱮᱢ ᱨᱮ ᱛᱮᱞᱴᱟᱹᱝᱜᱤᱭᱟᱹ ᱟᱹᱛᱩ ᱩᱱᱩᱢ ᱟᱠᱟᱱᱟ᱾ 19 ᱜᱚᱴᱟᱝ ᱟᱹᱛᱩ ᱨᱮᱱᱟᱜ ᱦᱟᱥᱟ ᱪᱮ ᱵᱟᱹᱫᱽ ᱵᱟᱹᱭᱦᱟᱹᱲ ᱠᱚ ᱩᱱᱩᱢ ᱟᱠᱟᱱᱟ᱾ ᱡᱚᱛᱚ ᱠᱷᱚᱱ ᱰᱷᱮᱨ ᱦᱟᱥᱟ ᱫᱚ ᱪᱟᱞᱟᱣ ᱟᱠᱟᱱᱟ ᱮᱜᱽᱰᱟᱲ ᱟᱹᱛᱩ ᱨᱮᱱᱟᱜ 118 ᱮᱠᱚᱨ, ᱚᱱᱟ ᱛᱟᱭᱚᱢ ᱨᱟᱭᱦᱩᱨᱤ ᱟᱹᱛᱩ ᱨᱮᱱᱟᱜ 113 ᱮᱠᱚᱨ᱾ ᱵᱷᱩᱲᱵᱮᱲᱟ ᱥᱠᱩᱞ ᱨᱮ ᱞᱳᱭᱟᱨ ᱯᱨᱟᱭᱢᱟᱨᱤ ᱯᱟᱥ ᱠᱟᱛᱮ ᱵᱚᱲᱚ ᱟᱢᱛᱟᱲᱤ ᱟᱯᱟᱨ ᱯᱨᱟᱭᱢᱟᱨᱤ ᱥᱠᱩᱞ ᱨᱮᱭ ᱵᱷᱚᱨᱛᱤᱭᱮᱱᱟ᱾ ᱥᱟᱞ ᱫᱚ ᱛᱟᱦᱮᱸ ᱠᱟᱱᱟ ᱟᱭ ᱩᱢᱟᱹᱱ 1934-1936 ᱥᱟᱞ᱾ ᱤᱱᱟᱹ ᱚᱠᱛᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱥᱠᱩᱞ ᱨᱮ ᱢᱟᱪᱮᱛ ᱮ ᱛᱟᱦᱮᱸ ᱠᱟᱱᱟ᱾ ᱵᱚᱰᱟᱱᱛᱟᱲᱤᱭᱟᱹ UP school ᱨᱮ ᱯᱟᱥ ᱠᱟᱛᱮ ᱨᱟᱭᱨᱚᱝᱯᱩᱨ ME school ᱨᱮ ᱯᱟᱲᱦᱟᱣ ᱮᱱᱟ᱾ ᱵᱚᱰᱟᱱᱛᱟᱲᱤ ᱟᱨ ᱨᱟᱭᱨᱚᱝᱯᱩᱨ ᱨᱮᱫᱚ ᱦᱳᱥᱴᱮᱞ ᱵᱮᱵᱚᱥᱛᱷᱟ ᱦᱚᱸ ᱛᱟᱦᱮᱸ ᱠᱟᱱᱟ᱾ ᱚᱱᱟ ᱛᱟᱭᱚᱢ ᱵᱟᱨᱤᱯᱚᱫᱟ MKC ᱦᱟᱭ ᱥᱠᱩᱞ ᱨᱮ ᱯᱟᱲᱦᱟᱣ ᱠᱟᱛᱮ 1942 ᱥᱟᱞ ᱨᱮ ᱢᱮᱴᱨᱤᱠ ᱮ ᱯᱟᱥ ᱞᱮᱫᱟ᱾ ᱠᱷᱚᱱᱛᱚᱯᱤᱲ ᱨᱮ ᱥᱟᱱᱛᱟᱲ ᱠᱚ ᱢᱩᱫᱽᱨᱮ ᱱᱩᱭ ᱫᱚ ᱠᱚᱭᱮᱞ ᱯᱚᱧᱪᱟ ᱫᱚ ᱦᱩᱭᱩᱜ ᱠᱟᱱᱟ ᱯᱩᱭᱞᱩ ᱢᱮᱴᱨᱤᱠᱩᱞᱮᱴ᱾ ᱵᱤᱡᱮᱛᱟᱲᱟ ᱨᱤᱱᱤᱡ ᱢᱟᱱ ᱨᱟᱢᱪᱚᱸᱫᱽᱨᱚ ᱵᱟᱥᱠᱮ ᱫᱚ ᱫᱚᱥᱟᱨ ᱢᱮᱴᱨᱤᱠᱩᱞᱮᱴ᱾ ᱵᱟᱞᱮᱥᱚᱨ ᱨᱮᱱᱟᱜ ᱛᱩᱲᱤᱜᱚᱲᱤᱭᱟ ᱵᱮᱥᱤᱠ ᱴᱨᱮᱱᱤᱝ ᱥᱠᱩᱞ ᱠᱷᱚᱱ CT ᱯᱟᱥ ᱞᱮᱫᱟ᱾ ᱚᱱᱟ ᱛᱟᱭᱚᱢ ᱵᱟᱞᱮᱥᱚᱨ ᱞᱮᱵᱚᱨ ᱚᱯᱷᱤᱥ ᱨᱮ ᱟᱥᱤᱥᱴᱮᱱᱴ ᱞᱮᱵᱚᱨ ᱚᱯᱷᱤᱥᱟᱨ ᱞᱮᱠᱟᱛᱮᱭ ᱪᱟᱹᱠᱨᱤ ᱞᱮᱫᱟ᱾ ᱠᱚᱱᱴᱨᱟᱠᱴᱚᱨ ᱠᱚ ᱥᱟᱶ ᱮ ᱱᱮᱭᱟᱣ ᱮᱱᱟ, ᱪᱮᱫᱟᱜ ᱥᱮ ᱥᱚᱨᱠᱟᱨᱤ ᱨᱮᱴ ᱠᱷᱚᱱ ᱠᱚᱢ ᱠᱩᱲᱟᱹᱭ ᱛᱮ ᱟᱹᱫᱤᱵᱟᱹᱥᱤ ᱠᱚ ᱠᱷᱟᱴᱟᱣ ᱠᱚ ᱛᱟᱦᱮᱸ ᱠᱟᱱᱟ᱾ ᱚᱱᱟ ᱚᱱᱭᱟᱭ ᱫᱚ ᱯᱚᱧᱪᱟᱱᱚᱱ ᱵᱟᱭ ᱧᱮᱞ ᱥᱟᱦᱟᱣ ᱞᱮᱫᱟ᱾ ᱪᱚᱱᱫᱨᱚ ᱢᱳᱦᱚᱱ ᱥᱤᱝ ᱟᱜ ᱞᱩᱛᱩᱨ ᱨᱮ ᱚᱱᱟ ᱠᱟᱛᱷᱟ ᱪᱟᱞᱟᱣ ᱮᱱᱟ᱾ ᱪᱚᱱᱫᱨᱚ ᱢᱳᱦᱚᱱ ᱥᱤᱝ ᱫᱚ ᱯᱚᱧᱪᱟᱱᱚᱱ ᱟᱡ ᱵᱟᱵᱟ ᱥᱚᱞᱮ ᱱᱚᱣᱟ ᱠᱟᱛᱷᱟᱭ ᱢᱮᱛᱟᱫ ᱫᱮᱭᱟ, ᱦᱚᱯᱚᱱ ᱯᱚᱧᱪᱟᱱᱚᱱ ᱫᱚ ᱪᱟᱹᱠᱨᱤ ᱵᱟᱹᱜᱤ ᱢᱟ, ᱵᱟᱝᱠᱷᱟᱱ ᱵᱩᱜᱤ ᱫᱚ ᱵᱟᱝ ᱦᱩᱭᱩᱜᱼᱟ᱾ ᱟᱹᱰᱤᱜᱟᱱ ᱚᱥᱩᱵᱤᱫᱷᱟ ᱦᱩᱭ ᱫᱟᱲᱮᱭᱟᱜᱼᱟ, ᱫᱟᱞ ᱫᱟᱯᱟᱞ ᱦᱩᱭ ᱫᱟᱲᱮᱭᱟᱜᱼᱟ᱾ ᱛᱤᱱᱟᱹᱜ ᱫᱤᱱ ᱛᱟᱭᱚᱢ ᱠᱷᱟᱱ ᱜᱮ ᱯᱚᱧᱪᱟᱱᱚᱱ ᱪᱟᱹᱠᱨᱤ ᱵᱟᱹᱜᱤᱭᱟᱫᱟ ᱟᱨ ᱮ ᱨᱩᱣᱟᱹᱲ ᱮᱱᱟ ᱟᱡᱟᱜ ᱟᱹᱛᱩ ᱛᱮ᱾ ᱪᱚᱱᱫᱨᱚ ᱢᱳᱦᱚᱱ ᱥᱤᱝ ᱫᱚ ᱵᱟᱫᱟᱢ ᱯᱟᱦᱟᱲ ᱨᱤᱱᱤᱡ ᱠᱟᱱᱟᱭ᱾ 1977 ᱥᱟᱞ ᱨᱮ ᱡᱚᱱᱛᱟ ᱜᱚᱵᱷᱢᱮᱱᱴ ᱚᱢᱚᱞ ᱨᱮ ᱢᱚᱭᱩᱨᱵᱷᱚᱸᱡᱽ ᱨᱤᱱᱤᱡ MP ᱦᱚᱸ ᱛᱟᱦᱮᱸ ᱠᱟᱱᱟ᱾ ᱚᱱᱟ ᱛᱟᱭᱚᱢ ᱜᱚᱢᱦᱟᱨᱤᱭᱟᱹ UP school ᱨᱮ ᱢᱟᱪᱮᱛ ᱞᱮᱠᱟᱛᱮ ᱵᱟᱦᱟᱞᱤᱭᱮᱱᱟ᱾ ᱚᱸᱰᱮ ᱠᱷᱚᱱ ᱵᱟᱫᱟᱢ ᱯᱟᱦᱟᱲ ME school ᱨᱮᱭ ᱪᱟᱹᱠᱨᱤ ᱠᱮᱫᱟ᱾ ᱚᱱᱟ ᱵᱟᱫᱟᱢ ᱯᱟᱦᱟᱲ ME school ᱫᱚ ᱴᱟᱴᱟ ᱠᱳᱢᱯᱟᱱᱤᱭᱟᱜ ᱛᱟᱦᱮᱸ ᱠᱟᱱᱟ᱾ ᱚᱱᱟ ᱛᱟᱭᱚᱢ ᱡᱚᱰᱟ ME school ᱨᱮ ᱢᱟᱥᱴᱚᱨ ᱮᱱᱟ᱾ ᱚᱱᱟ ᱦᱚᱸ ᱴᱟᱴᱟ ᱠᱳᱢᱯᱟᱱᱤᱭᱟᱜ ᱥᱠᱩᱞ ᱠᱟᱱᱟ᱾ 1961 ᱮᱯᱨᱤᱞ ᱢᱮ ᱫᱷᱟᱹᱵᱤᱡ᱾ 1961 ᱥᱟᱞ ᱨᱮᱱᱟᱜ ᱢᱟᱨᱪ ᱢᱮ ᱫᱚ ᱢᱩᱦᱤᱢ ᱚᱠᱛᱚ ᱜᱮ ᱛᱟᱦᱮᱸ ᱠᱟᱱᱟ᱾ ᱟᱡᱤᱡ ᱮᱨᱟ ᱫᱩᱞᱤᱭᱟᱜ ᱦᱚᱲᱢᱚ ᱚᱥᱩᱠ ᱛᱮ ᱟᱡᱛᱮ ᱟᱹᱛᱩ ᱛᱮᱭ ᱨᱩᱣᱟᱹᱲ ᱮᱱᱟ᱾ ᱟᱹᱛᱩ ᱨᱮᱜᱮ, ᱢᱟᱱᱮ ᱮᱠᱴᱟᱲ ᱨᱮᱜᱮ ᱦᱮᱢᱵᱨᱚᱢ ᱚᱲᱟᱜ ᱨᱮ ᱱᱟᱹᱭᱦᱟᱹᱨ ᱛᱟᱭ ᱛᱟᱦᱮᱸ ᱠᱟᱱᱟ᱾ ᱢᱟᱨᱟᱝ ᱦᱚᱯᱚᱱ ᱮᱨᱟ ᱡᱟᱹᱣᱱᱟᱹ ᱫᱚ ᱟᱥᱮᱠᱟ ᱯᱷᱟᱣᱩᱱᱰᱟᱨ ᱡᱮᱱᱟᱨᱮᱞ ᱥᱮᱠᱨᱮᱴᱟᱨᱤ ᱢᱟᱱᱥᱤᱝ ᱢᱩᱨᱢᱩ ᱴᱷᱮᱱ ᱠᱚ ᱡᱟᱶᱟᱭ ᱞᱮᱫᱮᱭᱟ᱾ ᱩᱱ ᱚᱠᱛᱚ ᱩᱱᱤ ᱦᱚᱯᱚᱱ ᱮᱨᱟ ᱦᱚᱸ ᱚᱥᱩᱠ ᱨᱮ ᱯᱟᱲᱟᱣ ᱞᱮᱱ ᱛᱟᱦᱮᱸ ᱠᱟᱱᱟ᱾ ᱦᱚᱯᱚᱱ ᱱᱤᱛᱭᱟᱱᱚᱱᱫᱚ ᱟᱨ ᱵᱮᱬᱩᱫᱷᱚᱨ ᱫᱚ ᱠᱟᱹᱴᱤᱡ ᱜᱮᱠᱤᱱ ᱛᱟᱦᱮᱸ ᱠᱟᱱᱟ᱾ ᱱᱤᱛᱚᱜ ᱱᱤᱛᱭᱟᱱᱚᱱᱫᱚ ᱟᱹᱛᱩ ᱨᱮᱜᱮ ᱢᱮᱱᱟᱭᱟ, ᱚᱲᱟᱜ ᱨᱮᱱᱟᱜ ᱠᱟᱹᱢᱤ ᱠᱚ ᱧᱮᱞ ᱥᱟᱢᱴᱟᱣ ᱮᱫᱟ᱾ ᱟᱨ ᱵᱮᱬᱩᱫᱷᱚᱨ ᱫᱚ ᱵᱤᱥᱩᱭ ᱨᱮ ᱴᱮᱞᱚᱨᱤᱝ ᱫᱚᱠᱟᱱ ᱛᱟᱭ ᱢᱮᱱᱟᱜᱼᱟ᱾ ᱮᱨᱟᱛ ᱟᱨ ᱦᱚᱯᱚᱱ ᱮᱨᱟ ᱟᱜ ᱨᱩᱣᱟᱹ ᱵᱟᱹᱲᱛᱤ ᱤᱫᱤᱭᱮᱱᱟ᱾ ᱢᱩᱪᱟᱹᱫ ᱨᱮ ᱢᱤᱫ ᱫᱤᱱ ᱫᱚ ᱵᱟᱱᱟ ᱦᱚᱲ ᱠᱤᱱ ᱵᱚᱸᱜᱟ ᱫᱤᱥᱚᱢ ᱮᱱᱟ, ᱚᱱᱟ ᱦᱚᱸ ᱢᱤᱫ ᱫᱤᱱ ᱛᱮ᱾ ᱚᱱᱟ ᱪᱟᱹᱠᱨᱤ ᱡᱚᱰᱟ ᱨᱮᱱᱟᱜ ᱢᱟᱥᱴᱚᱨ ᱪᱟᱹᱠᱨᱤ ᱵᱟᱹᱜᱤᱭᱟᱫᱟ᱾ ᱫᱚᱢᱮ ᱢᱚᱱᱮ ᱵᱟᱹᱲᱤᱡ ᱮᱱᱟ, ᱦᱚᱲᱢᱚ ᱰᱷᱤᱞᱟᱹᱣ ᱮᱱᱟ᱾ ᱡᱟᱹᱛᱤ, ᱫᱷᱚᱨᱚᱢ, ᱞᱟᱠᱪᱟᱨ, ᱥᱟᱶᱦᱮᱫ ᱤᱫᱤ ᱠᱟᱛᱮ ᱥᱤᱧ ᱧᱤᱫᱟᱹᱭ ᱩᱭᱦᱟᱹᱨ ᱵᱷᱟᱵᱽᱱᱟ ᱨᱮ ᱯᱟᱲᱟᱣ ᱮᱱᱟ᱾ ᱜᱚᱴᱟ ᱥᱩᱨ ᱥᱩᱯᱩᱨ ᱟᱹᱛᱩ ᱠᱚ ᱫᱟᱬᱟ ᱠᱟᱛᱮ ᱥᱮᱨᱮᱧ ᱠᱮᱫᱟ᱾ ᱢᱩᱪᱟᱹᱫ ᱨᱮ ᱚᱱᱟ ᱮᱠᱰᱟᱲ ᱟᱹᱛᱩ ᱥᱩᱨ ᱨᱮ ᱵᱟᱜᱰᱮᱜᱟ ᱟᱹᱛᱩ ᱢᱮᱱᱟᱜᱼᱟ᱾ ᱵᱟᱜᱰᱮᱜᱟ ᱨᱮᱫᱚ ᱦᱚᱯᱚᱱ ᱢᱟᱹᱭ ᱠᱚ ᱜᱚᱝ ᱞᱮᱫᱮᱭᱟ᱾ ᱚᱸᱰᱮ ᱜᱮ 25/6/1963 ᱥᱟᱞ ᱨᱮ 40 ᱵᱚᱪᱷᱚᱨ ᱩᱢᱮᱨ ᱨᱮ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ ᱡᱟᱭᱡᱩᱜᱽ ᱞᱟᱹᱜᱤᱫ ᱢᱟᱱᱚᱛᱟᱱ ᱯᱚᱧᱪᱟᱱᱚᱱ ᱫᱚ᱾ ᱠᱚᱭᱮᱞ ᱯᱚᱧᱪᱟᱱᱚᱱ ᱢᱟᱱᱰᱤᱭᱟᱜ ᱫᱷᱚᱨᱚᱢ ᱫᱟᱲᱮ ᱛᱟᱦᱮᱸ ᱠᱟᱱᱟ᱾ ᱛᱤᱱᱟᱹᱜ ᱜᱟᱱ ᱜᱷᱚᱴᱚᱱ ᱠᱷᱚᱱ ᱱᱚᱣᱟ ᱨᱮᱱᱟᱜ ᱯᱨᱚᱢᱟᱱ ᱫᱚ ᱧᱟᱢᱚᱜᱼᱟ᱾ ᱢᱤᱫ ᱫᱷᱟᱣ ᱵᱤᱡᱮᱛᱟᱲᱟ ᱦᱟᱴ ᱨᱮ ᱢᱤᱫᱴᱟᱝ ᱩᱞ ᱫᱟᱨᱮ ᱵᱩᱴᱟᱹ ᱨᱮ ᱟᱡᱟᱜ ᱢᱟᱨᱮ ᱥᱟᱭᱠᱮᱞ ᱜᱤᱛᱤᱡ ᱦᱚᱴᱚ ᱠᱟᱛᱮ ᱦᱟᱴ ᱫᱟᱬᱟᱱᱮ ᱪᱟᱞᱟᱣ ᱞᱮᱱᱟ᱾ ᱪᱟᱹᱵᱤ ᱦᱚᱸ ᱵᱟᱝ ᱛᱟᱦᱮᱸ ᱠᱟᱱᱟ᱾ ᱛᱤᱱᱟᱹᱜ ᱜᱟᱱ ᱠᱚᱲᱟ ᱠᱚ ᱧᱮᱞ ᱪᱟᱹᱨᱤᱛ ᱠᱮᱫᱮᱭᱟ᱾ ᱟᱡ ᱚᱥᱩᱵᱤᱫᱷᱟ ᱨᱮ ᱜᱤᱰᱤᱭᱮ ᱞᱟᱹᱜᱤᱫ ᱥᱟᱭᱠᱮᱞ ᱫᱚ ᱮᱴᱟᱜ ᱥᱮᱫ ᱠᱚ ᱩᱠᱩ ᱞᱟᱹᱜᱤᱫ ᱠᱚ ᱠᱩᱨᱩᱢᱩᱴᱩ ᱠᱮᱫᱟ, ᱢᱮᱱᱠᱷᱟᱱ ᱥᱟᱭᱠᱮᱞ ᱫᱚ ᱵᱟᱠᱚ ᱛᱩᱞ ᱨᱟᱠᱟᱵ ᱫᱟᱲᱮᱭᱟᱫᱟ᱾ ᱱᱚᱣᱟ ᱫᱚ ᱟᱹᱰᱤ ᱦᱟᱦᱟᱲᱟ ᱨᱮᱱᱟᱜ ᱠᱟᱛᱷᱟ᱾ ᱢᱮ ᱪᱟᱸᱫᱚ ᱨᱮᱱᱟᱜ 1962 ᱨᱮᱱᱟᱜ ᱠᱟᱛᱷᱟ᱾ ᱵᱤᱡᱮᱛᱟᱲᱟ ᱦᱟᱴ ᱨᱮ ᱩᱞ ᱵᱟᱜᱽᱣᱟᱱ ᱨᱮ ᱢᱤᱫᱴᱟᱝ ᱢᱟᱨᱟᱝ ᱢᱤᱴᱤᱝ ᱥᱟᱱᱛᱟᱲ ᱠᱚᱣᱟᱜ ᱦᱩᱭ ᱞᱮᱱᱟ᱾ ᱚᱸᱰᱮ ᱠᱚᱭᱮᱞ ᱯᱚᱧᱪᱟᱱᱚᱱ ᱫᱚ ᱢᱤᱫ ᱡᱟᱸᱜᱟ ᱛᱮ ᱛᱤᱸᱜᱩ ᱠᱟᱛᱮ ᱥᱮᱛᱟᱜ 8ᱴᱟ ᱠᱷᱚᱱ ᱟᱹᱭᱩᱵ 7ᱴᱟ ᱫᱷᱟᱹᱵᱤᱡ ᱮ ᱛᱤᱸᱜᱩ ᱞᱮᱱᱟ᱾ ᱱᱚᱣᱟ ᱫᱚ ᱫᱷᱚᱨᱚᱢ ᱫᱟᱲᱮ ᱵᱟᱝᱠᱷᱟᱱ ᱪᱮᱫ ᱵᱚ ᱢᱮᱛᱟᱜᱼᱟ? ᱠᱚᱭᱮᱞ ᱯᱚᱧᱪᱟᱱᱚᱱ ᱫᱚ ᱥᱠᱩᱞ ᱨᱮ ᱚᱞᱚᱜ ᱚᱠᱛᱚ ᱠᱷᱚᱱ ᱜᱮ ᱟᱵᱚᱣᱟᱜ ᱫᱚᱝ, ᱞᱟᱜᱽᱬᱮ, ᱰᱟᱱᱴᱟ, ᱨᱤᱸᱡᱟᱹ, ᱵᱟᱦᱟ ᱮᱢᱟᱱ ᱠᱚ ᱥᱮᱨᱮᱧ ᱮ ᱜᱟᱵᱟᱱ ᱞᱮᱫᱟ ᱪᱮ ᱚᱞ ᱞᱮᱫᱟ᱾ ᱟᱡᱟᱜ ᱞᱤᱴᱷᱩᱨ ᱨᱟᱦᱟ ᱛᱮ ᱥᱮᱨᱮᱧᱮᱫ ᱛᱟᱦᱮᱸ ᱠᱟᱱᱟ᱾ ᱚᱱᱟᱛᱮ ᱫᱤᱥᱚᱢ ᱦᱚᱲ ᱠᱚᱭᱮᱞ ᱩᱯᱟᱫᱷᱤ ᱠᱚ ᱮᱢᱟᱫᱮ ᱛᱟᱦᱮᱸᱫ᱾ ᱟᱡᱟᱜ ᱚᱞ ᱟᱨ ᱪᱷᱟᱯᱟ ᱟᱠᱟᱱ ᱵᱩᱠᱞᱮᱴ ᱠᱚᱫᱚ ᱦᱩᱭᱩᱜ ᱠᱟᱱᱟ ᱨᱟᱱ ᱟᱸᱫᱳᱲ, ᱮᱛᱠᱟ ᱯᱚᱴᱚᱢ, ᱥᱮᱨᱮᱧ ᱤᱛᱟᱹ, ᱯᱩᱭᱞᱩ ᱦᱟᱹᱴᱤᱧ, ᱥᱮᱨᱮᱧ ᱤᱛᱟᱹ, ᱫᱚᱥᱟᱨ ᱦᱟᱹᱴᱤᱧ, ᱫᱷᱚᱨᱚᱢ ᱟᱲᱟᱝ, ᱱᱟᱞᱦᱟ ᱛᱩᱢᱟᱹᱞ, ᱦᱟᱭ ᱨᱮ ᱥᱟᱱᱛᱟᱲ ᱡᱟᱹᱛᱤ, ᱥᱟᱢᱠᱟ ᱥᱤᱴᱤ ᱟᱨ ᱜᱟᱛᱮ ᱟᱲᱟᱝ᱾ ᱨᱟᱜ ᱟᱸᱫᱳᱲ, ᱮᱛᱠᱟ ᱯᱚᱴᱚᱢ ᱟᱨ ᱥᱮᱨᱮᱧ ᱤᱛᱟᱹ ᱯᱩᱭᱞᱩ ᱦᱟᱹᱴᱤᱧ ᱫᱚ ᱵᱟᱝ ᱧᱟᱢᱚᱜ ᱠᱟᱱᱟ᱾ ᱥᱮᱨᱮᱧ ᱤᱛᱟᱹ ᱯᱩᱭᱞᱩ ᱦᱟᱹᱴᱤᱧ ᱫᱚ ᱪᱮᱞᱮᱱ 1945 ᱥᱟᱞ ᱨᱮ ᱪᱷᱟᱯᱟ ᱞᱮᱱᱟ ᱵᱟᱝᱞᱟ ᱞᱤᱯᱤ ᱛᱮ᱾ ᱱᱚᱣᱟ ᱠᱟᱛᱷᱟ ᱫᱚ ᱠᱟᱱᱟ ᱥᱟᱱᱛᱟᱲᱤ ᱥᱟᱦᱤᱛᱭᱚ ᱤᱛᱤᱦᱟᱥ ᱯᱚᱛᱚᱵ ᱨᱮ᱾ ᱯᱚᱧᱪᱟᱱᱚᱱᱟᱜ ᱴᱷᱤᱠᱱᱟᱹ ᱚᱸᱰᱮ ᱫᱚ ᱵᱟᱝ ᱚᱞ ᱟᱠᱟᱱᱟ᱾ ᱵᱷᱤᱢᱯᱩᱨ ᱨᱮ ᱚᱞ ᱯᱟᱲᱦᱟᱣ ᱞᱮᱱᱟ ᱢᱮᱱᱛᱮ ᱚᱞ ᱟᱠᱟᱱᱟ, ᱚᱱᱟ ᱫᱚ ᱵᱷᱩᱞ ᱜᱮᱭᱟ᱾ ᱥᱮᱨᱮᱧ ᱤᱛᱟᱹ, ᱫᱷᱚᱨᱚᱢ ᱟᱲᱟᱝ, ᱱᱟᱞᱦᱟ ᱛᱩᱢᱟᱹᱞ, ᱦᱟᱭ ᱨᱮ ᱥᱟᱱᱛᱟᱲ ᱡᱟᱹᱛᱤ, ᱥᱟᱢᱠᱟ ᱥᱤᱴᱤ ᱮᱢᱟᱱ ᱫᱚ ᱦᱩᱰᱤᱧ ᱦᱩᱰᱤᱧ ᱵᱩᱠᱞᱮᱴ ᱠᱟᱱᱟ᱾ ᱜᱟᱛᱮ ᱟᱲᱟᱝ ᱫᱚ ᱢᱤᱫ ᱱᱟᱥᱮ ᱢᱟᱨᱟᱝ ᱵᱩᱠᱞᱮᱴ ᱠᱟᱱᱟ᱾ ᱯᱚᱛᱚᱵ ᱞᱮᱠᱟ ᱫᱚ ᱞᱮᱠᱷᱟ ᱵᱟᱝ ᱜᱟᱱᱚᱜᱼᱟ᱾ ᱠᱚᱭᱮᱞ ᱯᱚᱧᱪᱟᱱᱚᱱᱟᱜ ᱱᱚᱣᱟ ᱵᱩᱠᱞᱮᱴ ᱠᱚᱨᱮ ᱫᱚ ᱡᱟᱹᱛᱤ, ᱥᱟᱶᱛᱟ, ᱫᱷᱚᱨᱚᱢ, ᱞᱟᱠᱪᱟᱨ, ᱟᱹᱥᱩᱞᱚᱜ ᱰᱟᱦᱟᱨ ᱮᱢᱟᱱ ᱥᱟᱛᱟᱢ ᱟᱛᱮ ᱟᱹᱰᱤ ᱱᱟᱯᱟᱭ ᱜᱟᱜ ᱜᱟᱵᱟᱱ ᱟᱠᱟᱱᱟ᱾ ᱢᱚᱱᱮ ᱡᱤᱣᱤ ᱡᱷᱟᱜ ᱜᱚᱫᱟ᱾ ᱥᱮᱨᱮᱧ ᱟᱨ ᱚᱱᱚᱬᱦᱮ ᱛᱟᱞᱟᱛᱮ ᱥᱮᱨᱮᱧ ᱟᱨ ᱚᱱᱚᱬᱦᱮ ᱛᱟᱞᱟᱨᱮ ᱟᱹᱰᱤ ᱥᱩᱨ ᱥᱟᱹᱜᱟᱹᱭ ᱢᱮᱱᱟᱜᱼᱟ᱾ ᱱᱚᱣᱟ ᱠᱤᱱ ᱫᱚ ᱮᱠᱟᱞ ᱵᱟᱝ ᱢᱤᱫ ᱩᱛᱟᱹᱨᱟ᱾ ᱦᱚᱲ ᱥᱮᱨᱮᱧ, ᱞᱳᱠᱜᱤᱛ ᱧᱮᱞ ᱞᱮᱠᱷᱟᱱ ᱵᱟᱰᱟᱭᱚᱜᱼᱟ, ᱱᱚᱣᱟ ᱫᱚ ᱢᱤᱫ ᱠᱷᱚᱫ ᱵᱟᱝᱠᱷᱟᱱ ᱯᱮ ᱯᱩᱱ ᱠᱷᱚᱫ ᱵᱷᱤᱛᱨᱤ ᱨᱮ ᱜᱟᱵᱟᱱ ᱠᱚᱜᱼᱟ᱾ ᱯᱚᱧᱪᱟᱱᱚᱱᱟᱜ ᱜᱟᱵᱟᱱ ᱫᱚ ᱚᱱᱟ ᱠᱷᱚᱱ ᱰᱷᱮᱨ ᱠᱷᱚᱫ ᱟᱛᱮ ᱧᱮᱞᱚᱜᱼᱟ, ᱨᱟᱦᱟ ᱟᱛᱮ ᱥᱮᱨᱮᱧᱚᱜᱼᱟ᱾ ᱱᱚᱣᱟ ᱫᱚᱠᱚ ᱢᱮᱛᱟᱜ ᱠᱟᱱᱟ ᱥᱮᱨᱮᱧ ᱚᱱᱚᱬᱦᱮ, ᱜᱤᱛᱤ ᱠᱚᱵᱤᱛᱟ᱾ ᱚᱱᱠᱟᱜᱮ ᱜᱟᱛᱮ ᱟᱲᱟᱝ ᱫᱚ ᱥᱮᱨᱮᱧ ᱚᱱᱚᱬᱦᱮ, ᱜᱤᱛᱤ ᱠᱟᱵᱽᱭᱚ ᱢᱮᱱᱛᱮ ᱵᱚᱱ ᱢᱮᱱ ᱫᱟᱲᱮᱭᱟᱜᱼᱟ᱾ ᱜᱟᱛᱮ ᱟᱲᱟᱝ ᱫᱚ ᱯᱟᱹᱨᱭᱟᱹ ᱥᱮ ᱯᱟᱞᱟ ᱞᱮᱠᱟᱛᱮ ᱯᱟᱹᱨᱭᱟᱹ ᱨᱩᱥᱤᱠᱟ ᱠᱚ ᱟᱭᱢᱟ ᱡᱟᱭᱜᱟ ᱨᱮᱠᱚ ᱩᱫᱩᱜ ᱟᱠᱟᱫᱟ᱾ ᱵᱤᱡᱮᱛᱟᱲᱟ ᱟᱹᱛᱩ ᱨᱮ ᱯᱟᱹᱨᱭᱟᱹ ᱨᱮᱱᱟᱜ ᱡᱟᱱᱟᱢ ᱫᱚ᱾ ᱵᱤᱡᱮᱛᱟᱲᱟ ᱨᱮ ᱯᱟᱹᱨᱭᱟᱹ ᱫᱚᱞ ᱱᱮᱛᱟᱨ ᱦᱚᱸ ᱢᱮᱱᱟᱜᱼᱟ᱾ ᱨᱟᱢᱪᱚᱸᱫᱽᱨᱚ ᱵᱟᱥᱠᱮ, ᱢᱟᱱᱥᱤᱝ ᱢᱩᱨᱢᱩ, ᱫᱚᱥᱨᱚᱛᱷ ᱢᱩᱨᱢᱩ, ᱥᱮᱞᱩ ᱢᱩᱨᱢᱩ, ᱵᱨᱚᱡᱚ ᱢᱩᱨᱢᱩ, ᱥᱩᱱᱟᱹ ᱢᱩᱨᱢᱩ, ᱚᱯᱚᱨᱱᱟ ᱢᱩᱨᱢᱩ, ᱟᱹᱨᱥᱩ ᱢᱩᱨᱢᱩ ᱮᱢᱟᱱ ᱠᱚ ᱥᱮᱞᱮᱫ ᱞᱮᱱᱟ᱾ ᱱᱚᱰᱮ ᱵᱚᱱ ᱧᱮᱞᱟ, ᱩᱱᱠᱩ ᱟᱨᱦᱚᱸ ᱟᱭᱢᱟ ᱨᱩᱥᱤᱠᱟ ᱠᱚ ᱥᱮᱞᱮᱫ ᱞᱮᱱ ᱛᱟᱦᱮᱸᱜᱼᱟ᱾ ᱱᱩᱠᱩ ᱠᱚ ᱢᱩᱫᱽᱨᱮ ᱵᱟᱨ ᱦᱚᱲ ᱜᱮ ᱱᱤᱛ ᱫᱷᱟᱹᱨᱤᱡ ᱵᱟᱧᱪᱟᱣ ᱢᱮᱱᱟᱜ ᱠᱤᱱᱟ᱾ ᱩᱱᱠᱤᱱ ᱫᱚᱠᱤᱱ ᱦᱩᱭᱩᱜ ᱠᱟᱱᱟ ᱨᱟᱢᱪᱚᱸᱫᱽᱨᱚ ᱵᱟᱥᱠᱮ ᱟᱨ ᱚᱯᱚᱨᱱᱟ ᱢᱩᱨᱢᱩ᱾ ᱚᱯᱚᱨᱱᱟ ᱢᱩᱨᱢᱩ ᱫᱚ ᱢᱟᱱᱥᱤᱝ ᱢᱩᱨᱢᱩ ᱮᱨᱟ ᱠᱟᱱᱟᱭ᱾ ᱯᱩᱭᱞᱩ ᱢᱩᱸᱰᱟᱹ ᱴᱷᱟᱹᱠᱨᱟᱹ ᱟᱹᱛᱩ ᱨᱮ ᱯᱟᱹᱨᱭᱟᱹ ᱠᱚ ᱩᱫᱩᱜ ᱞᱮᱫᱟ 1962 ᱥᱟᱞ ᱨᱮ᱾ ᱚᱱᱟ ᱛᱟᱭᱚᱢ ᱵᱷᱩᱛᱲᱤ ᱟᱹᱛᱩ ᱨᱮ, ᱨᱟᱭᱨᱚᱝᱯᱩᱨ ᱟᱥᱮᱠᱟ ᱚᱯᱷᱤᱥ ᱨᱮ, ᱥᱚᱨᱚᱛ, ᱠᱚᱨᱚᱧᱡᱤᱭᱟᱹ, ᱵᱟᱨᱤᱯᱚᱫᱟ, ᱵᱮᱛᱱᱚᱴᱤ, ᱨᱚᱨᱩᱣᱟ, ᱰᱟᱸᱰᱵᱳᱥ, ᱵᱚᱦᱚᱲᱫᱟ, ᱡᱷᱚᱨᱟᱰᱤ, ᱛᱤᱨᱤᱝ ᱮᱢᱟᱱ ᱡᱟᱭᱜᱟ ᱠᱚᱨᱮ ᱳᱰᱤᱥᱟ ᱨᱮᱠᱚ ᱩᱫᱩᱜ ᱞᱮᱫᱟ᱾ ᱚᱱᱠᱟᱜᱮ ᱵᱤᱦᱟᱨ ᱢᱮᱱᱮᱫ ᱱᱤᱛᱚᱜᱟᱜ ᱡᱷᱟᱲᱠᱷᱚᱸᱰ ᱨᱮ ᱠᱚᱨᱚᱱᱰᱤ, ᱴᱟᱴᱟᱱᱚᱜᱚᱨ, ᱫᱟᱢᱯᱟᱲᱟ ᱮᱢᱟᱱ ᱡᱟᱭᱜᱟ ᱠᱚᱨᱮ ᱠᱚ ᱩᱫᱩᱜ ᱟᱠᱟᱫᱟ᱾ ᱚᱱᱠᱟᱜᱮ ᱯᱚᱪᱷᱤᱢ ᱵᱟᱝᱞᱟ ᱨᱮᱱᱟᱜ ᱵᱮᱛᱠᱩᱸᱫᱽᱨᱤ, ᱡᱷᱟᱲᱜᱨᱟᱢ, ᱨᱟᱱᱟᱨᱟᱱᱤ, ᱜᱳᱣᱟᱞᱛᱳᱲ ᱥᱩᱨ ᱨᱮ ᱢᱮᱱᱟᱜ ᱥᱤᱨᱤᱥᱵᱩᱱᱤ ᱮᱢᱟᱱ ᱟᱹᱛᱩ ᱨᱮ ᱠᱚ ᱩᱫᱩᱜ ᱞᱮᱫᱟ ᱱᱚᱣᱟ ᱯᱟᱹᱨᱭᱟᱹ ᱫᱚ᱾ ᱟᱨ ᱚᱱᱟ ᱠᱚᱨᱮ ᱠᱷᱚᱱ ᱟᱭᱢᱟ ᱫᱤᱥᱚᱢ ᱦᱚᱲ ᱠᱚ ᱠᱩᱥᱤᱭᱟᱜ ᱛᱟᱦᱮᱸ ᱠᱟᱱᱟ᱾ ᱱᱤᱛᱚᱜ ᱵᱤᱡᱮᱛᱟᱲᱟ ᱨᱮ ᱵᱟᱨᱭᱟ ᱯᱟᱹᱨᱭᱟᱹ ᱫᱚᱞ ᱢᱮᱱᱟᱜᱼᱟ᱾ ᱢᱤᱫᱴᱟᱝ ᱫᱚ ᱢᱟᱹᱱᱤᱡ ᱵᱮᱞᱚᱢᱚᱬᱤ ᱢᱩᱨᱢᱩᱣᱟᱜ ᱫᱚᱞ, ᱡᱟᱦᱟᱸ ᱨᱮᱫᱚ ᱮᱠᱮᱱ ᱛᱤᱨᱞᱟᱹ ᱟᱛᱮ ᱵᱮᱱᱟᱣ ᱟᱠᱟᱱᱟ, ᱟᱨ ᱢᱤᱫᱴᱟᱝ ᱫᱚ ᱠᱚᱲᱟ ᱟᱛᱮ ᱚᱱᱟ ᱫᱚᱞ ᱵᱮᱱᱟᱣ ᱟᱠᱟᱱᱟ᱾ ᱥᱩᱞᱟᱹᱭᱯᱟᱲ ᱥᱩᱨ ᱠᱤᱛᱟᱹᱵᱮᱲᱟ ᱟᱹᱛᱩ ᱨᱮᱦᱚᱸ ᱯᱟᱹᱨᱭᱟᱹ ᱫᱚᱞ ᱢᱮᱱᱟᱜᱼᱟ᱾ ᱟᱨ ᱵᱟᱨ ᱥᱮᱨᱢᱟ ᱛᱟᱭᱚᱢ ᱠᱷᱟᱱ ᱠᱚᱭᱮᱞ ᱯᱚᱧᱪᱟᱱᱚᱱᱟᱜ 100 ᱥᱮᱨᱢᱟ ᱡᱟᱱᱟᱢ ᱢᱟᱦᱟ ᱵᱚ ᱢᱟᱱᱟᱣᱟ᱾ ᱚᱱᱟ ᱫᱚᱵᱚ ᱢᱮᱛᱟᱜ ᱠᱟᱱ ᱥᱮᱱᱴᱮᱱᱟᱨᱤ᱾ ᱟᱨ ᱟᱥᱟᱧ ᱫᱚᱦᱚᱭᱟ ᱥᱟᱦᱤᱛᱛᱚ ᱮᱠᱟᱰᱮᱢᱤ ᱠᱷᱚᱱ ᱱᱚᱣᱟ ᱥᱮᱱᱴᱮᱱᱟᱨᱤ ᱫᱚ ᱢᱟᱦᱟ ᱫᱚᱵᱚ ᱥᱮᱱᱴᱮᱱᱟᱨᱤ ᱵᱚᱱ ᱢᱟᱱᱟᱣᱟ᱾ ᱠᱚᱭᱮᱞ ᱯᱚᱧᱪᱟᱱᱚᱱᱟᱜ ᱡᱤᱭᱚᱱ ᱪᱩᱨᱤᱛ ᱵᱟᱵᱚᱛ ᱢᱟᱱᱚᱛᱟᱱ ᱡᱚᱜᱚᱱᱱᱟᱛᱷ ᱢᱩᱨᱢᱩ ᱟᱨ ᱟᱡᱟᱜ ᱯᱩᱛᱷᱤ ᱠᱚᱭᱮᱞ ᱯᱚᱧᱪᱟᱱᱚᱱ ᱢᱟᱨᱰᱤ ᱭᱟᱜ ᱜᱚᱲᱚ ᱟᱭᱢᱟᱧ ᱧᱟᱢ ᱟᱠᱟᱫᱟ᱾ ᱯᱷᱳᱱ ᱛᱮᱦᱚᱸ ᱠᱩᱞᱤ ᱠᱟᱛᱮ ᱟᱡᱟᱜ ᱫᱤᱥ ᱦᱩᱫᱤᱥᱤᱧ ᱧᱟᱢ ᱟᱠᱟᱫᱟ᱾ ᱯᱩᱛᱨᱟᱹ ᱵᱤᱠᱨᱚᱢ ᱵᱮᱥᱨᱟ ᱜᱚᱲᱚ ᱦᱚᱸ ᱧᱟᱢ ᱟᱠᱟᱫᱟ᱾ ᱚᱱᱟ ᱠᱷᱟᱹᱛᱤᱨ ᱩᱱᱠᱤᱱ ᱵᱟᱱᱟ ᱦᱚᱲᱤᱧ ᱥᱟᱨᱦᱟᱣᱮᱫ ᱠᱤᱱᱟ᱾ ᱟᱥᱣᱟ ᱩᱲᱤᱥᱥᱟ ᱪᱟᱸᱜᱟ ᱨᱤᱱᱤᱡ ᱥᱩᱛᱨᱮᱛ ᱢᱟᱱᱚᱛᱟᱱ ᱚᱨᱡᱩᱱ ᱢᱟᱨᱟᱱᱰᱤ, ᱥᱟᱦᱤᱛᱛᱚ ᱮᱠᱟᱰᱮᱢᱤ ᱨᱮ ᱱᱤᱛ ᱫᱷᱟᱹᱨᱤᱡ ᱡᱟᱦᱟᱸᱭ ᱠᱚ ᱠᱚᱱᱵᱷᱮᱱᱚᱨ ᱠᱚ ᱛᱟᱦᱮᱸ ᱞᱮᱱ ᱟᱨ ᱢᱮᱱᱟᱜ ᱞᱮ, ᱩᱱᱠᱩ ᱟᱛᱮ ᱜᱟᱞᱢᱟᱨᱟᱣ ᱛᱮᱦᱮᱧᱟᱜ ᱟᱠᱷᱲᱟ ᱫᱚ ᱥᱟᱯᱲᱟᱣ ᱟᱠᱟᱫᱟ᱾ ᱚᱱᱟ ᱞᱟᱹᱜᱤᱫ ᱥᱟᱨᱦᱟᱣ ᱤᱧ ᱮᱢᱟᱭ ᱠᱟᱱᱟ᱾ ᱠᱚᱭᱮᱞ ᱯᱚᱧᱪᱟᱱᱚᱱᱟᱜ ᱥᱟᱶᱦᱮᱫ ᱥᱤᱨᱡᱚᱱ ᱵᱟᱵᱚᱛ ᱚᱲᱮ ᱚᱲᱯᱟᱛ ᱜᱟᱞᱢᱟᱨᱟᱣ ᱞᱟᱹᱜᱤᱫ ᱢᱮᱱᱟᱜ ᱠᱤᱱᱟ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱟᱨ ᱢᱚᱫᱚᱱ ᱢᱳᱦᱚᱱ ᱥᱚᱨᱮᱱ᱾ ᱩᱱᱠᱤᱱᱟᱜ ᱫᱟᱢᱟᱱᱟᱜ ᱜᱟᱞᱚᱪ ᱵᱚ ᱟᱸᱡᱚᱢᱟ᱾ ᱤᱱᱟᱹ ᱢᱮᱱ ᱠᱟᱛᱮ ᱤᱧᱟᱹᱜ ᱜᱟᱞᱚᱪ ᱫᱩᱧ ᱢᱩᱪᱟᱹᱫ ᱠᱮᱫᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ, ᱟᱹᱰᱤ ᱟᱹᱰᱤ ᱥᱟᱨᱦᱟᱣ ᱡᱚᱫᱩᱢᱚᱬᱤ ᱜᱚᱢᱠᱮ, ᱱᱤᱥᱴᱟᱹ ᱯᱩᱥᱴᱟᱹ ᱫᱷᱟᱹᱨᱤᱡ ᱞᱮᱠᱟᱛᱮ ᱠᱚᱭᱮᱞ ᱯᱚᱧᱪᱟᱱᱚᱱ ᱛᱤᱠᱤᱱᱟᱜ ᱡᱤᱵᱚᱱ ᱪᱩᱨᱤᱛ ᱵᱤᱱ ᱞᱟᱹᱭ ᱥᱟᱰᱮᱭᱟᱫ ᱵᱚᱱᱟ᱾ ᱯᱟᱞᱮᱱ ᱡᱚᱛᱚ ᱠᱚᱵᱚ ᱟᱸᱡᱚᱢ ᱥᱟᱰᱮ ᱠᱮᱜᱼᱟ᱾ ᱱᱤᱛᱚᱜ ᱫᱚ ᱥᱟᱛᱟᱢ ᱪᱮᱛᱟᱱ ᱛᱮᱵᱚ ᱪᱟᱞᱟᱜᱼᱟ᱾ ᱱᱤᱛᱚᱜ ᱥᱟᱛᱟᱢ ᱯᱟᱲᱦᱟᱣ ᱞᱟᱹᱜᱤᱫ ᱰᱚᱠᱴᱚᱨ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱛᱤᱠᱤᱱᱤᱧ ᱱᱮᱦᱚᱨᱮᱫ ᱠᱤᱱᱟ᱾ ᱟᱹᱠᱤᱱᱟᱜ ᱠᱚᱭᱮᱞ ᱯᱚᱧᱪᱟᱱᱚᱱ ᱢᱟᱹᱨᱰᱤ ᱛᱤᱠᱤᱱᱟᱜ ᱥᱮᱨᱮᱧ ᱪᱮᱛᱟᱱ ᱨᱮ ᱟᱹᱠᱤᱱᱟᱜ ᱥᱟᱛᱟᱢ ᱠᱤᱱ ᱞᱟᱹᱭ ᱟᱸᱡᱚᱢ ᱟᱵᱚᱱᱟ᱾ ᱥᱟᱨᱦᱟᱣ ᱜᱮ ᱜᱚᱢᱠᱮ᱾ ᱡᱚᱦᱟᱨ᱾ ᱡᱚᱦᱟᱨ ᱜᱮ᱾ ᱡᱟᱹᱛᱤ ᱫᱷᱚᱨᱚᱢ ᱫᱩᱞᱟᱹᱲᱤᱭᱟᱹ, ᱯᱟᱹᱨᱥᱤ ᱫᱚᱨᱚᱫᱤᱭᱟᱹ, ᱥᱟᱶᱛᱟ ᱥᱩᱥᱟᱹᱨᱤᱭᱟᱹ, ᱵᱚᱸᱜᱟ ᱛᱟᱞᱟ ᱟᱠᱟᱱ ᱠᱚᱭᱮᱞ ᱯᱚᱧᱪᱟᱱᱚᱱ ᱢᱟᱱᱰᱤᱭᱟᱜ ᱯᱟᱸᱡᱟ ᱯᱚᱨᱟᱭᱱᱤ ᱨᱮ ᱤᱧᱟᱹᱜ ᱜᱚᱰ ᱡᱚᱦᱟᱨᱤᱧ ᱪᱟᱞᱮᱜᱼᱟ᱾ ᱛᱮᱦᱮᱧ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱠᱷᱚᱱ ᱣᱮᱵ ᱞᱟᱭᱤᱱ ᱛᱮ ᱥᱟᱯᱲᱟᱣ ᱟᱠᱟᱱ ᱠᱚᱭᱮᱞ ᱯᱚᱧᱪᱟᱱᱚᱱ ᱢᱟᱱᱰᱤᱭᱟᱜ 99 ᱥᱮᱨᱢᱟ ᱯᱩᱨᱟᱹᱣ ᱡᱟᱱᱟᱢ ᱢᱟᱦᱟ ᱢᱟᱱᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱚᱨᱳᱡᱽ ᱠᱩᱢᱟᱨ ᱥᱚᱨᱮᱱ ᱜᱚᱢᱠᱮ, ᱟᱛᱟᱝ ᱫᱟᱨᱟᱢ ᱥᱮᱨᱮᱧ ᱟᱹᱲᱛᱤᱭᱟᱫ ᱵᱚᱱ ᱵᱷᱚᱸᱡᱽ ᱠᱚᱭᱮᱞ ᱢᱚᱝᱜᱚᱞ ᱦᱟᱸᱥᱫᱟ ᱜᱚᱢᱠᱮ, ᱥᱩᱛᱨᱮᱛ ᱚᱨᱡᱩᱱ ᱵᱟᱹᱵᱩ ᱡᱟᱦᱟᱸᱭ ᱟᱛᱟᱝ ᱫᱟᱨᱟᱢ ᱠᱟᱛᱷᱟᱭ ᱟᱹᱲᱛᱤᱭᱟᱫ ᱵᱚᱱᱟ, ᱛᱮᱦᱮᱧᱟᱜ ᱟᱠᱷᱲᱟ ᱩᱰᱷᱟᱹᱣᱤᱭᱟᱹ ᱢᱟᱱᱚᱛᱟᱱ ᱰᱚᱠᱴᱚᱨ ᱜᱚᱝᱜᱟᱫᱷᱚᱨ ᱦᱟᱸᱥᱫᱟ ᱜᱚᱢᱠᱮ, ᱛᱮᱦᱮᱧ ᱨᱤᱱ ᱢᱟᱹᱱᱟᱱ ᱯᱮᱲᱟ ᱢᱟᱹᱱ ᱨᱚᱵᱤᱱᱫᱨᱚᱱᱟᱛᱷ ᱢᱩᱨᱢᱩ, ᱢᱟᱬᱛᱮ ᱥᱩᱛᱨᱮᱛ, ᱢᱩᱬᱩᱫ ᱚᱯᱷᱤᱥ ᱟᱭᱥᱣᱟ ᱨᱤᱱ᱾ ᱟᱨ ᱤᱛᱟᱹ ᱜᱟᱞᱚᱪ ᱦᱟᱹᱴᱤᱧ ᱠᱮᱫᱤᱡ ᱢᱟᱹᱱ ᱡᱚᱫᱩᱢᱟᱹᱬᱤ ᱵᱮᱥᱨᱟ ᱜᱚᱢᱠᱮ᱾ ᱟᱨ ᱛᱮᱦᱮᱧᱤᱡ ᱜᱟᱞᱚᱪᱤᱭᱟᱹ ᱡᱟᱦᱟᱸᱭ ᱜᱟᱛᱮ ᱟᱲᱟᱝ ᱯᱟᱹᱨᱭᱟᱹᱭ ᱜᱟᱞᱚᱪ ᱟᱵᱚᱱᱟ, ᱢᱟᱹᱱ ᱢᱚᱫᱚᱱ ᱢᱳᱦᱚᱱ ᱥᱚᱨᱮᱱ ᱜᱚᱢᱠᱮ, ᱠᱚᱱᱵᱷᱮᱱᱟᱨ ᱥᱟᱦᱤᱛᱭᱚ ᱮᱠᱟᱰᱮᱢᱤ, ᱩᱲᱤᱥᱥᱟ ᱪᱟᱸᱜᱟ ᱨᱤᱱ ᱡᱚᱜᱚ ᱥᱩᱛᱨᱮᱛ ᱢᱟᱹᱱ ᱢᱚᱦᱮᱥᱚᱨ ᱥᱚᱨᱮᱱ ᱵᱟᱹᱵᱩ, ᱡᱟᱦᱟᱸᱭ ᱱᱟᱦᱟᱜ ᱛᱮᱦᱮᱧ ᱥᱟᱨᱦᱟᱣ ᱮ ᱪᱟᱞ ᱟᱵᱚᱱᱟ᱾ ᱟᱨ ᱥᱟᱱᱟᱢ ᱟᱸᱡᱚᱢᱤᱭᱟᱹ ᱠᱚ ᱱᱚᱣᱟ ᱣᱮᱵ ᱞᱟᱭᱤᱱ ᱨᱮ ᱡᱚᱲᱟᱣ ᱟᱠᱟᱱ ᱡᱚᱛᱚ ᱦᱚᱲ ᱜᱮ ᱢᱟᱨᱟᱝ ᱠᱚᱫᱚ ᱤᱧᱟᱹᱜ ᱜᱚᱰ ᱡᱚᱦᱟᱨᱤᱧ ᱪᱟᱞ ᱟᱯᱮ ᱠᱟᱱᱟ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱯᱮ ᱠᱟᱱᱟ᱾ ᱛᱚᱵᱮ ᱛᱮᱦᱮᱧ ᱡᱟᱦᱟᱸ ᱜᱟᱯᱟᱞᱢᱟᱨᱟᱣ ᱵᱚ ᱫᱚᱦᱚ ᱟᱠᱟᱜᱼᱟ, ᱡᱚᱛᱚ ᱦᱚᱲ ᱵᱚ ᱟᱸᱡᱚᱢ ᱠᱮᱜᱼᱟ᱾ ᱩᱰᱷᱟᱹᱣ ᱟᱠᱷᱲᱟ ᱨᱮ ᱰᱚᱠᱴᱚᱨ ᱜᱚᱝᱜᱟᱫᱷᱚᱨ ᱦᱟᱸᱥᱫᱟ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱚᱠᱟ ᱞᱮᱠᱟᱱ ᱛᱷᱤᱛᱤ ᱨᱮ ᱛᱟᱦᱮᱸ ᱠᱟᱱ ᱡᱚᱠᱷᱟᱱ ᱱᱚᱝᱠᱟᱱ ᱚᱱᱚᱬᱦᱮ ᱠᱚ ᱮᱦᱚᱵ ᱟᱠᱟᱱᱟ, ᱪᱮ ᱥᱮᱨᱮᱧ ᱚᱱᱚᱬᱦᱮ ᱠᱚ ᱮᱦᱚᱵ ᱟᱠᱟᱱᱟ᱾ ᱟᱨ ᱤᱛᱟᱹ ᱜᱟᱞᱚᱪ ᱡᱟᱦᱟᱸᱭ ᱠᱤᱱ ᱫᱚᱦᱚ ᱠᱮᱜᱼᱟ, ᱩᱱᱠᱤᱱ ᱠᱚᱭᱮᱞ ᱯᱚᱧᱪᱟᱱᱚᱱ ᱢᱟᱱᱰᱤ ᱛᱤᱠᱤᱱᱟᱜ, ᱟᱹᱠᱤᱱᱟᱜ ᱡᱤᱭᱚᱱ ᱠᱟᱹᱦᱱᱤ, ᱪᱮᱫ ᱞᱮᱠᱟ ᱟᱹᱠᱤᱱ ᱴᱷᱮᱱ ᱫᱷᱚᱨᱚᱢ ᱫᱟᱲᱮ ᱛᱟᱦᱮᱸ ᱠᱟᱱᱟ, ᱪᱮᱫ ᱠᱚ ᱯᱩᱛᱷᱤ ᱠᱚᱠᱤᱱ ᱚᱞ ᱟᱠᱟᱫᱼᱟ, ᱡᱩᱫᱤ ᱵᱟ ᱚᱱᱟ ᱯᱩᱛᱷᱤ ᱢᱮᱱᱛᱮ ᱵᱟᱵᱚ ᱢᱮᱱ ᱫᱟᱲᱮᱭᱟᱜᱼᱟ, ᱮᱱᱠᱷᱟᱱ ᱯᱩᱛᱷᱤ ᱠᱷᱚᱱ ᱦᱚᱸ ᱚᱱᱟ ᱡᱮ ᱵᱩᱠᱞᱮᱴ ᱢᱮᱱᱛᱮ ᱠᱤᱱ ᱢᱮᱱ ᱠᱮᱜᱼᱟ, ᱚᱱᱟ ᱨᱮᱫᱚ ᱟᱹᱰᱤ ᱫᱟᱢᱟᱱ ᱠᱟᱛᱷᱟ ᱜᱮ ᱢᱮᱱᱟᱜᱼᱟ᱾ ᱞᱟᱹᱭ ᱢᱟ ᱟᱹᱰᱤ ᱰᱷᱮᱨ ᱠᱟᱛᱷᱟ ᱜᱮ ᱞᱟᱹᱭ ᱥᱟᱱᱟᱧ ᱠᱟᱱᱟ, ᱤᱠᱷᱟᱹᱱ ᱚᱠᱛᱚ ᱯᱟᱞᱮ ᱛᱚ ᱩᱱᱟᱹᱜ ᱫᱚ ᱵᱟᱭ ᱠᱩᱲᱟᱹᱣᱟᱹᱧᱟ᱾ ᱛᱚᱵᱮ ᱨᱮᱦᱚᱸ ᱚᱱᱟ ᱛᱟᱞᱟᱨᱮ, ᱟᱹᱠᱤᱱᱟᱜ ᱚᱞ ᱛᱟᱞᱟᱨᱮ ᱡᱟᱦᱟᱸ ᱠᱚ ᱢᱮᱱᱟᱜᱼᱟ, ᱨᱟᱜ ᱟᱸᱫᱳᱲ, ᱮᱛᱠᱟ ᱯᱚᱴᱚᱢ ᱟᱨ ᱥᱮᱨᱮᱧ ᱤᱛᱟᱹ ᱢᱟᱲᱟᱝ ᱦᱟᱹᱴᱤᱧ ᱢᱟ ᱵᱟᱹᱱᱩᱜ ᱟᱹᱱᱤᱡ, ᱛᱚᱵᱮ ᱥᱮᱨᱮᱧ ᱤᱛᱟᱹ ᱫᱚᱥᱟᱨ ᱦᱟᱹᱴᱤᱧ ᱢᱮᱱᱟᱜᱼᱟ᱾ ᱟᱨ ᱦᱟᱭᱨᱮ ᱥᱟᱱᱛᱟᱲ ᱡᱟᱹᱛᱤ, ᱱᱟᱞᱦᱟ ᱛᱩᱢᱟᱹᱞ, ᱥᱟᱢᱠᱟ ᱥᱟᱹᱴᱤ, ᱫᱷᱚᱨᱚᱢ ᱟᱲᱟᱝ ᱨᱮ ᱡᱟᱦᱟᱸ ᱡᱟᱦᱟᱸ ᱠᱟᱛᱷᱟ ᱠᱚ ᱢᱮᱱᱟᱜᱼᱟ, ᱤᱱᱟᱹ ᱠᱟᱛᱷᱟ ᱠᱚᱜᱮᱧ ᱞᱟᱹᱭ ᱟᱸᱡᱚᱢ ᱟᱵᱚᱱ ᱦᱟᱸᱜ, ᱞᱟᱹᱭ ᱟᱸᱡᱚᱢ ᱟᱵᱚᱱ ᱠᱟᱱᱟ᱾ ᱛᱚᱵᱮ ᱡᱟᱦᱟᱸ ᱛᱤᱱ ᱨᱮ ᱱᱚᱣᱟ ᱚᱛᱮᱛ ᱨᱮ ᱢᱟᱹᱱᱢᱤ ᱪᱮᱛᱟᱱ ᱨᱮ ᱱᱟᱦᱟᱪᱟᱨ ᱠᱚᱪᱞᱚᱱ ᱦᱩᱭ ᱟᱠᱟᱱᱟ, ᱥᱮ ᱥᱟᱱᱛᱟᱲ ᱠᱚ ᱞᱟᱦᱟ ᱦᱚᱨᱛᱮ ᱛᱟᱲᱟᱢ ᱡᱚᱦᱚᱜ ᱫᱤᱥᱟᱹ ᱠᱚ ᱟᱫ ᱟᱠᱟᱫᱼᱟ, ᱩᱱ ᱨᱮᱜᱮ ᱢᱟᱨᱟᱝ ᱵᱩᱨᱩ ᱩᱱᱠᱩ ᱫᱩᱜ ᱫᱚᱦᱚ ᱠᱚ ᱞᱟᱹᱜᱤᱫ ᱟᱨ ᱵᱩᱜᱤ ᱦᱚᱨ ᱰᱟᱦᱟᱨ ᱩᱫᱩᱜ ᱟᱠᱚ ᱞᱟᱹᱜᱤᱫ ᱫᱮᱵ ᱜᱩᱱᱟᱱ ᱢᱟᱹᱱᱢᱤ ᱫᱚᱭ ᱵᱷᱮᱡᱟ ᱟᱠᱟᱫ ᱠᱚᱜᱮᱭᱟ ᱱᱚᱣᱟ ᱢᱚᱧᱪᱚᱯᱩᱨᱤ ᱛᱮ᱾ ᱚᱱᱠᱟᱱ ᱢᱟᱹᱱᱢᱤ ᱜᱮ ᱟᱬᱜᱚ ᱞᱮᱱᱟ ᱪᱮ ᱢᱟᱨᱟᱝ ᱵᱩᱨᱩ ᱚᱱᱠᱟᱱ ᱢᱟᱹᱱᱢᱤ ᱜᱮ ᱵᱷᱮᱡᱟ ᱞᱮᱫᱮᱭᱟᱭ ᱵᱷᱚᱸᱡᱽ ᱫᱤᱥᱚᱢ ᱨᱮᱭᱟᱜ ᱠᱷᱚᱱᱛᱚᱯᱤᱲ ᱮᱠᱰᱟᱲ ᱟᱹᱛᱩ ᱥᱚᱞᱮ ᱢᱟᱹᱡᱷᱤ ᱚᱲᱟᱜ ᱨᱮ ᱦᱟᱱᱮ 1923 ᱥᱟᱞᱮ ᱨᱮ᱾ ᱡᱚᱫᱩᱢᱚᱬᱤ ᱜᱚᱢᱠᱮ ᱛᱤᱠᱤᱱ ᱠᱤᱱ ᱞᱟᱹᱭ ᱠᱮᱜᱼᱟ 1923 ᱫᱚ ᱵᱷᱩᱞ ᱜᱮᱭᱟ ᱢᱮᱱᱛᱮ, ᱛᱚᱵᱮ ᱴᱷᱤᱠ ᱱᱟᱦᱟᱜ ᱛᱟᱵᱚ ᱚᱠᱟ, ᱚᱱᱟ ᱫᱚᱵᱚ ᱠᱷᱚᱸᱫᱽᱨᱚᱸᱫᱽ ᱧᱟᱢᱟ᱾ ᱱᱚᱝᱠᱟ ᱡᱟᱦᱟᱸ ᱱᱟᱦᱟᱜ ᱧᱟᱢ ᱟᱠᱟᱱᱟ, ᱤᱧ ᱡᱟᱦᱟᱸ ᱛᱤᱱᱟᱹᱜ ᱤᱧ ᱧᱟᱢ ᱟᱠᱟᱫᱼᱟ, 1923 ᱠᱷᱚᱱ 1963 ᱦᱩᱭᱩᱜ ᱠᱟᱱᱟ ᱟᱹᱠᱤᱱᱟᱜ ᱡᱤᱵᱚᱱ ᱠᱟᱞ ᱫᱚ᱾ ᱱᱚᱜᱼᱚᱭ ᱡᱮ 82 ᱥᱮᱨᱢᱟ ᱫᱚ 40 ᱵᱚᱨᱥᱚ ᱵᱷᱤᱛᱤᱨ ᱨᱮ ᱤᱱᱟᱹᱜ ᱠᱚᱢ ᱚᱠᱛᱚ ᱨᱮᱜᱮ ᱟᱵᱚ ᱠᱷᱮᱨᱣᱟᱲ ᱠᱚ ᱞᱟᱹᱜᱤᱫ, ᱟᱵᱚ ᱥᱟᱱᱛᱟᱲ ᱡᱟᱹᱛᱤ ᱞᱟᱹᱜᱤᱫ ᱡᱟᱦᱟᱸ ᱞᱮᱠᱟ ᱟᱹᱠᱤᱱ ᱠᱤᱱ ᱪᱤᱨᱜᱟᱹᱞ ᱟᱠᱟᱫ ᱵᱚᱱᱟ, ᱥᱟᱹᱨᱤᱜᱮ ᱥᱟᱱᱛᱟᱲ ᱡᱟᱹᱛᱤ ᱱᱚᱣᱟ ᱫᱚ ᱛᱤᱥ ᱦᱚᱸ ᱵᱟᱭ ᱦᱤᱲᱤᱧ ᱫᱟᱲᱮᱭᱟᱜᱼᱟ᱾ ᱛᱚᱵᱮ ᱠᱷᱮᱨᱣᱟᱲ ᱠᱚ ᱵᱟᱠᱷᱨᱟ ᱪᱮ ᱟᱵᱚ ᱥᱟᱱᱛᱟᱲ ᱡᱟᱹᱛᱤ ᱞᱟᱹᱜᱤᱫ ᱛᱮ ᱠᱚᱭᱮᱞ ᱯᱚᱧᱪᱟᱱᱚᱱ ᱢᱟᱱᱰᱤᱭᱟᱜ ᱢᱚᱱᱮ ᱡᱤᱣᱤ ᱪᱮᱫᱟᱜ ᱮ ᱨᱟᱜ ᱞᱮᱜᱼᱟ? ᱪᱮᱫᱟᱜ ᱚᱲᱟᱜ ᱫᱩᱣᱟᱹᱨ ᱪᱟᱹᱠᱨᱤ ᱱᱩᱠᱨᱤ ᱵᱟᱹᱜᱤ ᱠᱟᱛᱮ ᱛᱤᱨᱮ ᱵᱟᱱᱟᱢ ᱟᱛᱮ ᱜᱚᱴᱟ ᱵᱷᱚᱸᱡᱽ ᱫᱤᱥᱚᱢᱮ ᱫᱟᱬᱟ ᱟᱹᱪᱩᱨ ᱞᱮᱜᱼᱟ? ᱚᱱᱟ ᱯᱟᱱᱛᱮ ᱞᱟᱹᱜᱤᱫ ᱜᱮ ᱱᱟᱦᱟᱜ ᱛᱮᱦᱮᱧᱟᱜ ᱱᱚᱣᱟ ᱥᱟᱛᱟᱢ ᱫᱚ᱾ ᱪᱮᱠᱟᱛᱮ ᱡᱟᱦᱟᱸ ᱜᱮ ᱱᱟᱞᱦᱟ ᱛᱩᱢᱟᱹᱞ ᱦᱩᱭᱮᱱ, ᱥᱟᱢᱠᱟ ᱥᱟᱹᱴᱤ ᱦᱩᱭᱮᱱ, ᱟᱨ ᱵᱟᱝ ᱱᱚᱣᱟ ᱦᱟᱭᱨᱮ ᱥᱟᱱᱛᱟᱲ ᱡᱟᱹᱛᱤ ᱦᱩᱭᱮᱱ, ᱡᱚᱛᱚ ᱜᱮ ᱨᱟᱜ ᱦᱚᱢᱚᱨ ᱛᱮᱜᱮ ᱚᱱᱟ ᱠᱚᱫᱚ ᱠᱤᱱ ᱥᱮᱨᱮᱧ ᱟᱠᱟᱜᱼᱟ᱾ ᱵᱷᱚᱸᱡᱽ ᱠᱚᱭᱮᱞ ᱢᱚᱝᱜᱚᱞ ᱵᱟᱹᱵᱩ ᱛᱟᱹᱠᱤᱱ ᱡᱟᱦᱟᱸ ᱞᱮᱠᱟ ᱠᱤᱱ ᱥᱮᱨᱮᱧ ᱠᱮᱜᱼᱟ, ᱚᱱᱠᱟ ᱜᱮ ᱩᱱᱠᱤᱱᱟᱜ ᱟᱲᱟᱝ ᱦᱚᱸ ᱟᱹᱰᱤ ᱪᱮᱦᱨᱟ ᱛᱟᱦᱮᱸ ᱠᱟᱱᱟ, ᱟᱲᱟᱝ ᱦᱚᱸ ᱟᱹᱰᱤ ᱪᱮᱦᱨᱟ ᱛᱟᱦᱮᱸ ᱠᱟᱱᱟ, ᱦᱮᱲᱮᱢ ᱟᱲᱟᱝ ᱛᱟᱦᱮᱸ ᱠᱟᱱᱟ, ᱚᱱᱟᱛᱮ ᱦᱚᱲ ᱠᱚ ᱟᱸᱡᱚᱢᱮᱫ ᱛᱟᱦᱮᱸ ᱫᱚ᱾ ᱛᱚᱵᱮ ᱚᱱᱟ ᱜᱮᱵᱚ ᱛᱚᱞᱟᱥᱟ᱾ ᱟᱨ ᱚᱱᱟ ᱨᱮᱱᱟᱜ ᱡᱩᱫᱤ ᱛᱮᱫ ᱛᱮᱫ ᱟᱵᱚ ᱵᱚ ᱧᱮᱞᱟ, ᱪᱮ ᱚᱱᱟ ᱞᱟᱹᱜᱤᱫ ᱠᱷᱟᱱ ᱫᱚ ᱟᱵᱚ ᱧᱮᱞᱛᱮ ᱦᱩᱭ ᱟᱵᱚᱱᱟ ᱪᱮᱫ, ᱡᱮ ᱯᱚᱧᱪᱟᱱᱚᱱ ᱢᱟᱱᱰᱤ ᱜᱚᱢᱠᱮ ᱛᱤᱠᱤᱱ ᱡᱟᱦᱟᱸ ᱛᱤᱥ ᱠᱤᱱ ᱡᱟᱱᱟᱢ ᱞᱮᱱᱟ, ᱚᱱᱟ ᱡᱟᱱᱟᱢ ᱢᱟᱲᱟᱝ ᱨᱮᱭᱟᱜ ᱛᱷᱤᱛᱤ ᱪᱮᱫ ᱛᱟᱦᱮᱸ ᱠᱟᱱᱟ, ᱩᱱᱠᱤᱱ ᱡᱟᱱᱟᱢ ᱛᱟᱭᱚᱢ ᱨᱮᱱᱟᱝ ᱛᱷᱤᱛᱤ ᱪᱮᱫ ᱛᱟᱦᱮᱸ ᱠᱟᱱᱟ, ᱥᱟᱶᱛᱮ ᱱᱚᱣᱟ ᱵᱷᱟᱨᱚᱛ ᱫᱤᱥᱚᱢ ᱯᱷᱩᱨᱜᱟᱹᱞ ᱢᱟᱲᱟᱝ ᱨᱮ ᱟᱵᱚ ᱥᱟᱱᱛᱟᱲ ᱠᱚᱣᱟᱜ, ᱠᱷᱮᱨᱣᱟᱲ ᱠᱚᱣᱟᱜ ᱥᱛᱷᱤᱛᱤ ᱠᱷᱟᱹᱞᱤ ᱵᱷᱚᱸᱡᱽ ᱫᱤᱥᱚᱢ ᱥᱩᱢᱩᱝ ᱨᱮᱫᱚ ᱵᱟᱝᱟ, ᱜᱚᱴᱟ ᱯᱟᱲᱟ ᱜᱮ ᱩᱱᱠᱩᱣᱟᱜ ᱛᱷᱤᱛᱤ ᱪᱮᱫ ᱞᱮᱠᱟ ᱛᱟᱦᱮᱸ ᱠᱟᱱᱟ ᱟᱨ ᱫᱤᱥᱚᱢ ᱯᱷᱩᱨᱜᱟᱹᱞ ᱛᱟᱭᱚᱢ ᱩᱱᱠᱩᱣᱟᱜ ᱛᱷᱤᱛᱤ ᱪᱮᱫ ᱞᱮᱠᱟ ᱛᱟᱦᱮᱸ ᱠᱟᱱᱟ᱾ ᱟᱨ ᱫᱤᱥᱚᱢ ᱯᱷᱩᱨᱜᱟᱹᱞ ᱛᱟᱭᱚᱢ ᱡᱟᱦᱟᱸ ᱟᱹᱱ ᱟᱹᱨᱤ ᱠᱚ ᱵᱮᱱᱟᱣ ᱮᱱᱟ, ᱥᱟᱶᱛᱟ ᱟᱹᱨᱤ ᱦᱩᱭᱮᱱ, ᱪᱮ ᱠᱟᱹᱣᱰᱤ ᱟᱹᱨᱤ ᱦᱩᱭᱮᱱ, ᱪᱮ ᱥᱮᱪᱮᱫ ᱟᱹᱨᱤ ᱦᱩᱭᱮᱱ, ᱚᱱᱟ ᱠᱚ ᱥᱟᱞᱟᱜ ᱛᱮᱦᱚᱸ ᱟᱵᱚ ᱠᱷᱮᱨᱣᱟᱲ ᱠᱚᱣᱟᱜ ᱡᱤᱭᱚᱱ ᱫᱚ ᱡᱚᱲᱟᱣ ᱛᱟᱦᱮᱱ ᱠᱟᱱ ᱜᱮᱭᱟ᱾ ᱛᱚᱵᱮ ᱯᱚᱧᱪᱟᱱᱚᱱ ᱢᱟᱱᱰᱤ ᱡᱟᱱᱟᱢ ᱢᱟᱲᱟᱝ ᱨᱮ ᱵᱷᱚᱸᱡᱽ ᱫᱤᱥᱚᱢ, ᱱᱚᱣᱟ ᱫᱚ ᱵᱷᱚᱸᱡᱽ ᱫᱤᱥᱚᱢ ᱢᱮᱱᱛᱮ ᱡᱚᱛᱚ ᱦᱚᱲ ᱵᱷᱚᱸᱡᱽ ᱫᱤᱥᱚᱢ ᱵᱚ ᱢᱮᱛᱟᱜ ᱠᱟᱱᱟ᱾ ᱚᱱᱟ ᱠᱷᱟᱹᱛᱤᱨ ᱪᱤᱠᱟᱹᱛᱮ ᱱᱚᱣᱟ ᱫᱚ ᱢᱟᱲᱟᱝ ᱫᱚ ᱫᱤᱥᱚᱢ ᱜᱮ ᱛᱟᱦᱮᱸ ᱠᱟᱱᱟ, ᱥᱴᱮᱴ ᱛᱟᱦᱮᱸ ᱠᱟᱱᱟ, ᱚᱱᱟ ᱠᱷᱟᱹᱛᱤᱨ ᱟᱵᱚ ᱵᱷᱚᱸᱡᱽ ᱫᱤᱥᱚᱢ ᱵᱚ ᱢᱮᱛᱟᱜ ᱠᱟᱱᱟ᱾ ᱟᱨ ᱚᱱᱟ ᱠᱷᱟᱹᱛᱤᱨ ᱛᱮᱜᱮ ᱱᱟᱦᱟᱜ ᱚᱱᱟᱨᱮ, ᱚᱱᱟ ᱵᱷᱚᱸᱡᱽ ᱫᱤᱥᱚᱢ ᱨᱮᱱ ᱥᱟᱱᱛᱟᱲ ᱠᱚ ᱪᱮᱛᱟᱱ ᱨᱮ ᱩᱱ ᱡᱚᱠᱷᱟᱱ ᱫᱚ, ᱩᱱ ᱚᱠᱛᱚ ᱨᱮ ᱟᱹᱰᱤ ᱜᱟᱱ ᱱᱟᱦᱟᱪᱟᱨ ᱠᱚᱪᱞᱚᱱ ᱦᱩᱭ ᱟᱠᱟᱱᱟ᱾ ᱟᱨ ᱚᱱᱟ ᱚᱠᱛᱚ ᱨᱮᱜᱮ ᱡᱮᱜᱮᱛ ᱡᱟᱠ ᱨᱮ ᱟᱹᱰᱤ ᱜᱟᱱ ᱞᱟᱹᱲᱦᱟᱹᱭ ᱦᱩᱭ ᱟᱠᱟᱱᱟ, ᱨᱮᱨᱟᱲ ᱦᱩᱭ ᱟᱠᱟᱱᱟ᱾ ᱚᱱᱟ ᱥᱟᱶᱛᱮ ᱮᱴᱟᱜ ᱡᱟᱹᱛᱤ ᱠᱚ ᱫᱚ ᱟᱠᱚᱣᱟᱜ ᱩᱛᱱᱟᱹᱣ ᱦᱚᱨ ᱰᱟᱦᱟᱨ ᱠᱚ ᱯᱟᱱᱛᱮ ᱡᱚᱝ ᱠᱟᱱ ᱛᱟᱦᱮᱸᱫ, ᱠᱤᱱᱛᱩ ᱤᱠᱷᱟᱹᱱ ᱟᱵᱚᱨᱮᱱ ᱦᱚᱲ ᱠᱚᱫᱚ ᱚᱱᱠᱟ ᱱᱟᱦᱟᱪᱟᱨ ᱠᱚᱪᱞᱚᱱ ᱨᱮᱜᱮ ᱠᱚ ᱛᱟᱦᱮᱸ ᱠᱟᱱᱟ᱾ ᱚᱱᱟ ᱨᱮᱱᱟᱝ ᱠᱟᱨᱚᱱ ᱢᱟ ᱚᱱᱮ ᱜᱚᱢᱠᱮ ᱠᱚᱠᱚ ᱞᱟᱹᱭ ᱠᱮᱫ ᱜᱮᱭᱟ ᱡᱮ ᱵᱷᱟᱨᱚᱛ ᱫᱤᱥᱚᱢ ᱤᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱᱟ ᱟᱨ ᱵᱷᱚᱸᱡᱽ ᱫᱤᱥᱚᱢ ᱫᱚ ᱨᱟᱡᱟ ᱠᱚᱣᱟᱜ ᱜᱚᱵᱚᱞ ᱨᱮ ᱛᱟᱦᱮᱸ ᱠᱟᱱᱟ᱾ ᱤᱝᱨᱮᱡᱽ ᱠᱚ ᱫᱚ ᱨᱟᱡᱟ ᱠᱚ ᱦᱩᱠᱩᱢ ᱟᱠᱚ ᱠᱟᱱ ᱛᱟᱦᱮᱸ ᱫᱚ ᱟᱨ ᱨᱟᱡᱟ ᱠᱚᱫᱚ ᱯᱚᱨᱡᱟ ᱠᱚ ᱦᱩᱠᱩᱢ ᱟᱠᱚ ᱠᱟᱱ ᱛᱟᱦᱮᱸ ᱫᱚ᱾ ᱟᱨ ᱱᱚᱰᱮᱱ ᱠᱚ ᱡᱟᱦᱟᱸ ᱯᱚᱨᱡᱟ ᱠᱚ ᱛᱟᱦᱮᱸ ᱠᱟᱱᱟ, ᱩᱱᱠᱩ ᱠᱚᱫᱚ ᱨᱟᱡᱟ ᱫᱚ ᱟᱹᱰᱤ ᱜᱟᱱ ᱜᱮ ᱱᱟᱦᱟᱪᱟᱨᱮ ᱮᱢ ᱟᱠᱟᱫ ᱠᱚᱣᱟ᱾ ᱪᱤᱠᱟᱹᱛᱮ? ᱩᱱᱠᱩ ᱫᱚ ᱵᱮᱴᱷᱤ ᱠᱷᱟᱴᱟᱣᱮᱫ ᱠᱚ ᱛᱟᱦᱮᱸ ᱫᱚ, ᱩᱱᱠᱩ ᱢᱟᱱᱮ ᱠᱚᱨᱚ ᱠᱚ ᱟᱫᱟᱭᱮᱫ ᱠᱚ ᱛᱟᱦᱮᱸ ᱫᱚ᱾ ᱚᱱᱠᱟ ᱦᱚᱸ ᱠᱟᱛᱷᱟ ᱢᱮᱱᱟᱜᱼᱟ, ᱡᱟᱦᱟᱸ ᱴᱮᱠᱥ ᱞᱮᱠᱟᱛᱮ ᱠᱚ ᱟᱹᱜᱩᱭᱮᱫ ᱛᱟᱦᱮᱸ ᱫᱚ ᱵᱟᱨᱤᱯᱚᱫᱟ ᱛᱮ, ᱚᱱᱟ ᱫᱚ ᱠᱟᱨᱦᱟ ᱠᱟᱛᱮ ᱠᱚ ᱟᱹᱜᱩᱭᱮᱫ ᱛᱟᱦᱮᱸ ᱫᱚ, ᱚᱱᱠᱟ ᱦᱚᱸ ᱠᱟᱛᱷᱟ ᱢᱮᱱᱟᱜᱼᱟ᱾ ᱚᱱᱟ ᱥᱟᱶᱛᱮ ᱚᱱᱟ ᱱᱟᱦᱟᱪᱟᱨ ᱠᱚᱪᱞᱚᱱ ᱢᱟ ᱛᱟᱦᱮᱸ ᱠᱟᱱᱟ, ᱚᱱᱟ ᱥᱟᱶᱛᱮ ᱪᱮᱫ ᱛᱟᱦᱮᱸ ᱠᱟᱱᱟ ᱩᱱ ᱡᱚᱠᱷᱟᱱ? ᱦᱟᱱᱮ ᱞᱤᱞᱤ ᱵᱤᱪᱷᱤ ᱜᱟᱲ ᱵᱚ ᱵᱟᱹᱜᱤᱭᱟᱫᱼᱟ, ᱥᱚᱱᱟ ᱞᱮᱠᱟᱱ ᱦᱟᱥᱟ ᱵᱚ ᱵᱟᱹᱜᱤᱭᱟᱫᱼᱟ, ᱚᱛ ᱦᱟᱥᱟ᱾ ᱦᱟᱱᱮ ᱛᱩᱲᱩᱠ ᱠᱚ ᱵᱚᱛᱚᱨ ᱛᱮ ᱡᱟᱦᱟᱸ ᱛᱤᱥᱚᱜ ᱵᱚ ᱫᱟᱹᱲ ᱠᱮᱜᱼᱟ, ᱡᱟᱦᱟᱸ ᱛᱤᱥᱚᱜ ᱵᱚ ᱵᱤᱫᱽᱨᱟᱹᱣ ᱮᱱᱟ, ᱯᱟᱞᱮ ᱛᱚ ᱟᱵᱚᱨᱮᱱ ᱦᱟᱯᱲᱟᱢ ᱠᱚ ᱛᱤᱥ ᱪᱚ ᱛᱩᱲᱩᱠ ᱠᱚ ᱥᱟᱞᱟᱜ ᱥᱟᱹᱜᱟᱹᱭ ᱫᱚᱠᱚ ᱡᱚᱲᱟᱣ ᱞᱮᱫ ᱜᱮᱭᱟ᱾ ᱚᱱᱟ ᱛᱮᱜᱮ ᱥᱮᱨᱮᱧ ᱨᱮ ᱢᱮᱱᱟᱜᱼᱟ, ᱥᱤᱧ ᱩᱰᱩᱠ ᱫᱩᱲᱩᱠ, ᱧᱤᱫᱟᱹ ᱩᱰᱩᱠ ᱫᱷᱩᱲᱩᱠ, ᱵᱟᱹᱞᱟᱹᱧ ᱛᱩᱲᱩᱠ ᱡᱟᱭ ᱫᱩᱲᱩᱵ ᱟᱠᱟᱱ᱾ ᱟᱨ ᱚᱱᱟ ᱥᱟᱶᱛᱮ ᱚᱱᱮ ᱡᱮ ᱦᱩᱞ ᱦᱩᱭ ᱞᱮᱱᱟ, ᱦᱩᱞ ᱛᱟᱭᱚᱢ ᱦᱩᱞ ᱦᱩᱭ ᱠᱟᱛᱮ ᱟᱵᱚᱨᱮᱱ ᱦᱟᱯᱲᱟᱢ ᱠᱚᱣᱟᱜ ᱰᱟᱸᱰᱟ ᱰᱷᱚᱨᱟ ᱠᱚ ᱡᱚᱛᱚ ᱰᱷᱤᱞ ᱪᱟᱵᱟ ᱞᱮᱱᱟ, ᱢᱚᱱᱮ ᱡᱤᱣᱤ ᱠᱚ ᱛᱟᱠᱚ ᱨᱟᱹᱯᱩᱫ ᱪᱟᱵᱟ ᱞᱮᱱᱟ, ᱡᱩᱢᱤᱫ ᱦᱚᱸ ᱩᱱ ᱡᱚᱠᱷᱟᱱ ᱫᱚ ᱢᱚᱥᱨᱟ ᱞᱮᱱᱟ᱾ ᱪᱮᱫ ᱠᱷᱟᱹᱛᱤᱨ? ᱟᱵᱚ ᱚᱸᱰᱮ ᱠᱷᱚᱱ ᱡᱮ ᱦᱟᱱᱛᱮ ᱱᱟᱛᱮ ᱵᱚ ᱛᱟᱦᱮᱸᱭᱮᱱᱟ, ᱛᱟᱦᱟᱲ ᱵᱤᱦᱟᱹᱲ ᱵᱚ ᱛᱟᱦᱮᱸᱭᱮᱱᱟ, ᱚᱱᱟᱛᱮ ᱟᱵᱚ ᱵᱷᱤᱛᱨᱤ ᱨᱮ ᱡᱩᱢᱤᱫ ᱫᱚ ᱵᱟᱭ ᱛᱟᱦᱮᱸ ᱠᱟᱱᱟ᱾ ᱮᱱ ᱨᱮᱦᱚᱸ ᱛᱚ ᱱᱚᱜᱼᱚᱭ ᱟᱵᱚ ᱡᱟᱹᱛᱤ ᱨᱮᱱᱟᱝ ᱟᱵᱚ ᱫᱷᱚᱨᱚᱢ ᱵᱚ ᱥᱮᱵᱟᱭᱮᱫᱼᱟ ᱢᱮᱱᱛᱮ, ᱵᱚᱸᱜᱟ ᱵᱩᱨᱩ ᱵᱚ ᱥᱮᱵᱟᱭᱮᱫ ᱠᱚᱣᱟ ᱢᱮᱱᱛᱮ ᱱᱤᱛ ᱫᱷᱟᱹᱵᱤᱡ ᱦᱚᱸ ᱱᱚᱜᱼᱚᱭ ᱟᱵᱚ ᱫᱚ ᱴᱩᱰᱟᱹᱝ ᱨᱟᱠᱟᱵ ᱟᱠᱟᱱ ᱜᱮᱭᱟ ᱵᱚ ᱟᱨ ᱱᱚᱜᱼᱚᱭ ᱱᱚᱰᱮ ᱱᱟᱜ ᱵᱚ ᱥᱮᱴᱮᱨ ᱟᱠᱟᱱ ᱜᱮᱭᱟ᱾ ᱟᱫᱚ ᱵᱷᱟᱨᱚᱛ ᱫᱤᱥᱚᱢ ᱥᱟᱹᱫᱷᱤᱱ ᱮᱱᱟ, ᱵᱷᱟᱨᱚᱛ ᱫᱤᱥᱚᱢ ᱥᱟᱹᱫᱷᱤᱱ ᱮᱱ ᱛᱟᱭᱚᱢ ᱱᱚᱣᱟ ᱢᱚᱭᱩᱨᱵᱷᱚᱸᱡᱽ ᱦᱚᱸ ᱳᱰᱤᱥᱟ ᱨᱮ ᱢᱮᱥᱟᱭᱮᱱᱟ, ᱦᱟᱥᱟ ᱨᱮ ᱢᱮᱥᱟᱭᱮᱱ ᱠᱷᱟᱱ ᱟᱵᱚᱨᱮᱱ ᱦᱚᱲ ᱠᱚ ᱟᱨᱦᱚᱸ ᱟᱹᱰᱤ ᱠᱚ ᱦᱚᱞᱚ ᱠᱚᱪᱚᱭᱮᱱᱟ᱾ ᱚᱠᱟ ᱥᱮᱫᱚᱜᱼᱟ ᱠᱚ, ᱪᱮ ᱵᱤᱦᱟᱨ ᱥᱮᱫ ᱠᱚ ᱪᱟᱞᱟᱜᱼᱟ, ᱪᱮ ᱳᱰᱤᱥᱟ ᱨᱮᱠᱚ ᱢᱮᱥᱟᱜᱼᱟ, ᱱᱚᱝᱠᱟ ᱟᱹᱰᱤ ᱠᱚ ᱟᱸᱜᱟᱜ ᱛᱟᱣᱟᱜ ᱮᱱᱟ᱾ ᱟᱨ ᱱᱚᱝᱠᱟ ᱛᱮᱜᱮ ᱡᱟᱱᱟᱢ ᱞᱮᱱ ᱛᱟᱦᱮᱸ ᱫᱚ ᱜᱩᱸᱰᱩᱨᱤᱭᱟᱹ ᱜᱩᱞᱤᱠᱟᱸᱰ ᱫᱚ᱾ ᱚᱱᱟ ᱜᱩᱸᱰᱩᱨᱤᱭᱟᱹ ᱜᱩᱞᱤᱠᱟᱸᱰ ᱛᱟᱭᱚᱢ ᱦᱚᱸ ᱟᱨᱦᱚᱸ ᱥᱟᱱᱛᱟᱲ ᱠᱚᱣᱟᱜ ᱡᱟᱦᱟᱸ ᱦᱟᱞᱟᱛ, ᱚᱱᱟ ᱫᱚ ᱟᱨᱦᱚᱸ ᱰᱷᱮᱨ ᱛᱮᱫ ᱜᱮ ᱵᱟᱹᱲᱤᱡ ᱮᱱᱟ᱾ ᱟᱨ ᱱᱚᱣᱟ ᱫᱚ, ᱱᱚᱜᱼᱚ ᱱᱚᱣᱟ ᱡᱤᱱᱤᱥ ᱠᱚ ᱯᱚᱧᱪᱟᱱᱚᱱ ᱢᱟᱱᱰᱤ ᱜᱚᱢᱠᱮ ᱛᱤᱠᱤᱱ ᱟᱹᱠᱤᱱᱟᱜ ᱢᱮᱫ ᱥᱟᱢᱟᱝ ᱨᱮᱠᱤᱱ ᱧᱮᱞ ᱞᱮᱜᱼᱟ᱾ ᱟᱨ ᱱᱚᱣᱟ ᱠᱤᱱ ᱧᱮᱞ ᱞᱮᱜᱼᱟ ᱡᱮ ᱟᱵᱚᱨᱮᱱ ᱥᱟᱱᱛᱟᱲ ᱠᱚᱫᱚ ᱛᱤᱥ ᱨᱮᱦᱚᱸ ᱫᱩᱠ ᱛᱟᱦᱮᱸ ᱠᱟᱱᱟ, ᱫᱤᱱ ᱜᱮ ᱟᱵᱚᱣᱟᱜ ᱦᱚᱠ ᱞᱟᱹᱜᱤᱫ ᱫᱚ ᱟᱵᱚ ᱫᱚ ᱞᱟᱹᱲᱦᱟᱹᱭ ᱛᱮᱜᱮ ᱦᱩᱭ ᱟᱵᱚᱱ ᱠᱟᱱᱟ᱾ ᱟᱨ ᱫᱤᱥᱚᱢ ᱯᱷᱩᱨᱜᱟᱹᱞ ᱞᱮᱱ ᱛᱟᱭᱚᱢ ᱦᱚᱸ ᱟᱵᱚ ᱫᱚ ᱱᱤᱫᱷᱟᱹᱱ ᱱᱟᱪᱟᱨ ᱨᱮᱸᱜᱮᱡ ᱦᱚᱲ ᱞᱮᱠᱟ ᱜᱮᱵᱚ ᱛᱟᱦᱮᱸ ᱠᱟᱱᱟ᱾ ᱚᱠᱚᱭ ᱫᱚ ᱢᱞᱮᱪᱷᱚᱭ ᱢᱮᱛᱟᱫ ᱵᱚᱱᱟ, ᱚᱠᱚᱭ ᱫᱚ ᱚᱱᱟᱨᱡᱚᱭ ᱢᱮᱛᱟᱫ ᱵᱚᱱᱟ, ᱚᱠᱚᱭ ᱟᱵᱚᱣᱟᱜ ᱨᱚᱲ ᱫᱚ ᱛᱟᱵᱚ ᱴᱷᱟᱨᱚᱭ ᱢᱮᱛᱟᱫᱼᱟ, ᱚᱠᱚᱭ ᱟᱵᱚᱣᱟᱜ ᱫᱷᱚᱨᱚᱢ ᱫᱚ ᱟᱸᱫᱷᱟ ᱯᱟᱹᱛᱭᱟᱹᱣ ᱢᱮᱱᱛᱮ ᱢᱮᱛᱟᱫᱼᱟᱭ᱾ ᱱᱚᱝᱠᱟ ᱟᱵᱚ ᱦᱚᱸ ᱥᱤᱠᱠᱷᱤᱛ ᱦᱚᱲ ᱩᱱᱟᱹᱜ ᱵᱟᱠᱚ ᱛᱟᱦᱮᱸ ᱠᱟᱱᱛᱮ ᱩᱱ ᱡᱚᱠᱷᱟᱱ ᱟᱵᱚ ᱵᱷᱤᱛᱤᱨ ᱨᱮ ᱟᱸᱫᱷᱟ ᱯᱟᱹᱛᱭᱟᱹᱣ ᱦᱚᱸ ᱛᱟᱦᱮᱸ ᱠᱟᱱ ᱜᱮᱭᱟ᱾ ᱩᱱᱟᱹᱜ ᱨᱮᱸᱜᱮᱡ ᱵᱚ ᱛᱟᱦᱮᱸ ᱠᱟᱱᱟ ᱡᱮ ᱞᱩᱜᱽᱲᱤ ᱞᱟᱯᱚ ᱪᱮ ᱴᱟᱠᱟ ᱯᱩᱭᱥᱟᱹ, ᱥᱩᱱᱩᱢ ᱵᱩᱞᱩᱝ ᱡᱚᱛᱚᱣᱟᱜ ᱨᱮᱱᱟᱝ ᱟᱱᱟᱴ ᱟᱵᱚ ᱴᱷᱮᱱ ᱛᱟᱦᱮᱸ ᱠᱟᱱᱟ᱾ ᱟᱨ ᱱᱚᱣᱟ ᱠᱚ ᱧᱮᱞ ᱠᱟᱛᱮ ᱜᱮ ᱱᱟᱦᱟᱜ ᱠᱚᱭᱮᱞ ᱯᱚᱧᱪᱟᱱᱚᱱ ᱢᱟᱱᱰᱤ ᱛᱤᱠᱤᱱ ᱫᱚ ᱟᱹᱠᱤᱱ ᱨᱟᱜ ᱨᱟᱦᱟ ᱛᱮ ᱜᱚᱴᱟ ᱵᱷᱚᱸᱡᱽ ᱫᱤᱥᱚᱢ ᱠᱤᱱ ᱥᱮᱨᱮᱧ ᱞᱮᱫ ᱛᱟᱦᱮᱸ ᱫᱚ᱾ ᱟᱫᱚ ᱠᱷᱟᱹᱞᱤ ᱟᱹᱠᱤᱱ ᱥᱩᱢᱩᱝ ᱫᱚ ᱵᱟᱝᱟ, ᱚᱱᱟ ᱚᱠᱛᱚ ᱨᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱦᱚᱸ ᱱᱚᱝᱠᱟᱱ ᱠᱟᱛᱷᱟ ᱠᱤᱱ ᱞᱟᱹᱭ ᱟᱠᱟᱫᱼᱟ᱾ ᱥᱟᱶᱛᱮ ᱩᱱᱠᱩ ᱠᱚ ᱡᱟᱦᱟᱸᱭ ᱠᱚᱠᱚ ᱛᱟᱦᱮᱸ ᱠᱟᱱᱟ, ᱥᱩᱱᱟᱹᱨᱟᱢ ᱥᱚᱨᱮᱱ ᱜᱚᱢᱠᱮ ᱛᱤᱠᱤᱱ ᱠᱤᱱ ᱛᱟᱦᱮᱸ ᱠᱟᱱᱟ, ᱞᱟᱞᱢᱳᱦᱚᱱ ᱥᱚᱨᱮᱱ ᱛᱤᱠᱤᱱ ᱠᱤᱱ ᱛᱟᱦᱮᱸ ᱠᱟᱱᱟ, ᱠᱚᱨᱩᱬᱟᱠᱚᱨᱚᱱ ᱦᱮᱢᱵᱨᱚᱢ ᱛᱤᱠᱤᱱ ᱠᱤᱱ ᱛᱟᱦᱮᱸ ᱠᱟᱱᱟ᱾ ᱟᱨ ᱱᱩᱠᱩ ᱠᱚ ᱡᱚᱛᱚ ᱟᱵᱚ ᱥᱟᱶᱛᱟ ᱞᱟᱹᱜᱤᱫ ᱫᱚ ᱩᱱ ᱡᱚᱠᱷᱟᱱ ᱠᱚ ᱩᱭᱦᱟᱹᱨ ᱞᱮᱫ ᱜᱮᱭᱟ᱾ ᱛᱚᱵᱮ ᱠᱚᱭᱮᱞ ᱯᱚᱧᱪᱟᱱᱚᱱ ᱛᱤᱠᱤᱱ ᱴᱷᱮᱱ ᱫᱚ ᱚᱱᱟ ᱡᱟᱹᱛᱤ ᱨᱮᱱᱟᱝ, ᱫᱷᱚᱨᱚᱢ ᱨᱮᱱᱟᱝ ᱨᱚᱲ ᱵᱟᱠᱷᱨᱟ, ᱚᱱᱟ ᱠᱚ ᱟᱹᱠᱤᱱᱟᱜ ᱢᱚᱱᱮ ᱡᱤᱣᱤ ᱨᱮ ᱜᱷᱟᱱᱮ ᱜᱷᱟᱱᱮ ᱜᱮ ᱟᱸᱫᱳᱲᱚᱜ ᱠᱟᱱ ᱛᱟᱦᱮᱸ ᱫᱚ, ᱩᱱᱠᱤᱱ ᱴᱷᱮᱱ ᱱᱚᱣᱟ ᱫᱚ ᱰᱷᱮᱨ ᱜᱮ ᱧᱮᱞᱚᱜᱼᱟ᱾ ᱛᱚᱵᱮ ᱱᱩᱱᱟᱹᱜ ᱫᱩᱠ ᱦᱟᱨᱠᱮᱛ ᱛᱩᱞᱩᱡ ᱦᱚᱸ ᱟᱵᱚ ᱠᱷᱮᱨᱣᱟᱲ ᱦᱚᱯᱚᱱ ᱮᱱᱮᱡ ᱥᱮᱨᱮᱧ ᱫᱚ ᱵᱟᱠᱚ ᱵᱟᱹᱜᱤ ᱞᱮᱫ ᱛᱟᱦᱮᱸ ᱫᱚ᱾ ᱚᱱᱟ ᱮᱱᱮᱡ ᱥᱮᱨᱮᱧ ᱛᱮ ᱢᱚᱱᱮ ᱡᱤᱣᱤ ᱠᱚ ᱦᱩᱞᱟᱹᱥᱮᱫ ᱛᱟᱦᱮᱸ ᱫᱚ, ᱟᱨ ᱚᱱᱟ ᱮᱱᱮᱡ ᱥᱮᱨᱮᱧ ᱛᱟᱞᱟ ᱛᱮᱜᱮ ᱟᱵᱚᱣᱟᱜ ᱞᱮᱠᱪᱟᱨ ᱦᱚᱸ ᱩᱱ ᱡᱚᱠᱷᱟᱱ ᱫᱚ ᱞᱟᱠᱪᱟᱨ ᱛᱟᱵᱚ ᱛᱟᱦᱮᱸ ᱦᱮᱡ ᱟᱠᱟᱱᱟ᱾ ᱟᱫᱚ ᱡᱟᱦᱟᱸ ᱚᱱᱮ ᱡᱚ ᱮᱢᱠᱮᱥᱤ ᱦᱟᱭ ᱥᱠᱩᱞ ᱨᱮ ᱡᱟᱦᱟᱸ ᱛᱤᱥᱚᱜ ᱠᱤᱱ ᱚᱞᱚᱜ ᱠᱟᱱ ᱛᱟᱦᱮᱸ ᱫᱚ ᱯᱚᱧᱪᱟᱱᱚᱱ ᱜᱚᱢᱠᱮ ᱛᱤᱠᱤᱱ, ᱩᱱ ᱡᱚᱦᱚᱜ ᱪᱷᱩᱴᱤ ᱠᱚᱨᱮ ᱚᱲᱟᱜ ᱛᱮᱠᱤᱱ ᱪᱟᱞᱟᱜ ᱠᱟᱱ ᱛᱟᱦᱮᱸ ᱫᱚ, ᱟᱨ ᱠᱤᱱ ᱧᱮᱞ ᱠᱚᱣᱟ ᱡᱮ ᱵᱟᱝᱟ, ᱮᱱᱮᱡ ᱟᱠᱷᱲᱟ ᱠᱚᱨᱮ ᱫᱤᱠᱩ ᱛᱮᱠᱚ ᱥᱮᱨᱮᱧᱮᱜᱼᱟ᱾ ᱱᱚᱜᱼᱚᱭ ᱡᱮ ᱫᱤᱠᱩ ᱛᱮᱠᱚ ᱥᱮᱨᱮᱧᱟ, ᱮᱱᱠᱷᱟᱱ ᱫᱚ ᱟᱹᱠᱤᱱ ᱵᱮᱥ ᱵᱟᱹᱠᱤᱱ ᱵᱩᱡᱷᱟᱹᱣᱟ᱾ ᱚᱱᱟ ᱡᱟᱦᱟᱸ ᱫᱤᱠᱩ ᱛᱮᱠᱚ ᱥᱮᱨᱮᱧᱟ, ᱚᱱᱟ ᱫᱚ ᱥᱟᱱᱛᱟᱲ ᱛᱮᱠᱤᱱ ᱞᱟᱹᱭᱟ᱾ ᱟᱨ ᱩᱱᱠᱤᱱ ᱜᱮ ᱟᱵᱚ ᱦᱚᱲᱟᱜ ᱢᱚᱱᱮᱨᱮ ᱢᱤᱫᱴᱤᱡ ᱯᱟᱹᱛᱭᱟᱹᱣ ᱠᱤᱱ ᱟᱹᱜᱩ ᱠᱮᱜᱼᱟ ᱡᱮ ᱵᱟᱝᱟ, ᱟᱵᱚ ᱨᱚᱲ ᱛᱮᱦᱚᱸ ᱥᱮᱨᱮᱧ ᱫᱚ ᱦᱩᱭ ᱫᱟᱲᱮᱭᱟᱜ ᱜᱮᱭᱟ ᱢᱮᱱᱛᱮ᱾ ᱟᱨ ᱱᱚᱜᱼᱚ ᱩᱱᱠᱤᱱ ᱥᱮᱨᱮᱧ ᱨᱩᱥᱤᱠᱤᱭᱟᱹ ᱦᱚᱸᱠᱤᱱ ᱛᱟᱦᱮᱸ ᱠᱟᱱᱟ᱾ ᱟᱨ ᱱᱚᱝᱠᱟ ᱛᱮᱜᱮ ᱱᱟᱦᱟᱜ ᱚᱱᱟ ᱡᱚ ᱥᱮᱨᱮᱧ ᱤᱛᱟᱹ ᱛᱮᱜᱮ ᱵᱮᱱᱟᱣ ᱮᱱᱟ᱾ ᱟᱨ ᱚᱱᱟ ᱥᱮᱨᱮᱧ ᱤᱛᱟᱹ ᱨᱮᱫᱚ ᱨᱤᱸᱡᱟᱹ ᱥᱮᱨᱮᱧ ᱢᱮᱱᱟᱜᱼᱟ, ᱰᱟᱱᱴᱟ ᱥᱮᱨᱮᱧ ᱢᱮᱱᱟᱜᱼᱟ, ᱴᱩᱦᱩᱨ ᱞᱟᱜᱽᱬᱮ, ᱱᱟᱦᱟᱜ ᱞᱟᱜᱽᱬᱮ, ᱵᱟᱯᱞᱟ ᱢᱟᱲᱟᱝ ᱨᱮᱭᱟᱜ ᱫᱚᱝ ᱥᱮᱨᱮᱧ, ᱵᱟᱯᱞᱟ ᱛᱟᱭᱚᱢ ᱨᱮᱭᱟᱜ ᱥᱮᱨᱮᱧ, ᱵᱟᱯᱞᱟ ᱛᱟᱭᱚᱢ ᱡᱟᱶᱟᱭ ᱠᱚᱲᱟ ᱵᱟᱭ ᱛᱟᱦᱮᱱ ᱡᱚᱠᱷᱟ ᱵᱟᱹᱦᱩ ᱠᱩᱲᱤᱭᱟᱜ ᱫᱚᱝ ᱥᱮᱨᱮᱧ, ᱵᱟᱦᱟ ᱥᱮᱨᱮᱧ, ᱡᱟᱹᱛᱩᱨ ᱮᱱᱮᱡ ᱡᱚᱠᱷᱟ ᱵᱟᱦᱟ ᱥᱮᱨᱮᱧ, ᱫᱚᱝ, ᱵᱟᱯᱞᱟ ᱡᱚᱦᱚᱜ ᱨᱮᱭᱟᱜ ᱞᱟᱜᱽᱬᱮ, ᱞᱟᱜᱽᱬᱮ ᱯᱟᱛᱟ, ᱞᱚᱠᱟ ᱞᱟᱜᱽᱬᱮ, ᱱᱚᱝᱠᱟ ᱥᱮᱨᱮᱧ ᱠᱚ ᱢᱮᱱᱟᱜᱼᱟ᱾ ᱚᱱᱟ ᱥᱮᱨᱮᱧ ᱠᱚ ᱵᱷᱤᱛᱤᱨ ᱨᱮ ᱟᱹᱰᱤ ᱜᱟᱱ ᱠᱟᱛᱷᱟ ᱢᱮᱱᱟᱜᱼᱟ, ᱩᱱᱟᱹᱜ ᱢᱟ ᱵᱤᱥᱲᱤ ᱞᱟᱹᱜᱤᱫ ᱚᱠᱛᱚ ᱵᱟᱭ ᱦᱩᱭᱩᱜᱼᱟ, ᱚᱱᱟᱛᱮ ᱠᱷᱟᱹᱞᱤ ᱱᱤᱱᱟᱹᱜ ᱤᱧ ᱞᱟᱹᱭᱮᱜᱼᱟ᱾ ᱚᱱᱟ ᱡᱟᱦᱟᱸ ᱥᱮᱨᱮᱧ ᱠᱚ ᱢᱮᱱᱟᱜᱼᱟ, ᱚᱱᱟ ᱥᱮᱨᱮᱧ ᱠᱚ ᱛᱟᱞᱟ ᱨᱮᱜᱮ ᱢᱟᱹᱱᱢᱤᱭᱟᱜ ᱡᱤᱭᱚᱱ ᱠᱟᱛᱷᱟ, ᱟᱡᱟᱜ ᱥᱩᱠ ᱫᱩᱠ ᱨᱮᱱᱟᱝ ᱠᱟᱛᱷᱟ, ᱨᱟᱹᱥᱠᱟᱹ ᱨᱚᱢᱚᱡᱽ ᱨᱮᱱᱟᱝ ᱠᱟᱛᱷᱟ, ᱟᱨ ᱡᱟᱦᱮᱨ ᱵᱚᱸᱜᱟ ᱠᱚ ᱪᱮᱫ ᱞᱮᱠᱟ ᱵᱚ ᱥᱮᱵᱟ ᱫᱮᱵᱟ ᱠᱚᱣᱟ, ᱚᱱᱟ ᱠᱟᱛᱷᱟ ᱥᱮᱨᱮᱧ ᱛᱟᱞᱟ ᱛᱮᱠᱤᱱ ᱞᱟᱹᱭ ᱟᱠᱟᱜᱼᱟ᱾ ᱵᱤᱨ ᱵᱟᱱᱴᱟ ᱠᱚᱣᱟᱜ ᱥᱮᱨᱮᱧ ᱦᱚᱸ ᱚᱱᱟ ᱛᱟᱞᱟᱨᱮ ᱥᱮᱨᱮᱧ ᱠᱟᱛᱮᱫ ᱠᱤᱱ ᱞᱟᱹᱭ ᱟᱠᱟᱜᱼᱟ᱾ ᱟᱫᱚ ᱱᱚᱣᱟ ᱠᱚᱜᱮ ᱱᱟᱦᱟᱜ ᱱᱟᱯᱟᱭ ᱥᱟᱺᱦᱤᱡ ᱛᱮ ᱚᱱᱟ ᱥᱮᱨᱮᱧ ᱤᱛᱟᱹ ᱥᱚᱫᱚᱨ ᱟᱠᱟᱜᱼᱟ, ᱡᱟᱦᱟᱸ ᱥᱮᱨᱮᱧ ᱤᱛᱟᱹ ᱵᱚ ᱢᱮᱱᱮᱜᱼᱟ, ᱡᱟᱦᱟᱸ ᱥᱮᱨᱮᱧ ᱨᱟᱦᱟ ᱛᱮᱠᱤᱱ ᱞᱟᱹᱭ ᱟᱠᱟᱜᱼᱟ᱾ ᱚᱱᱟ ᱛᱟᱭᱚᱢ ᱫᱚᱵᱚ ᱧᱮᱞᱟ ᱡᱮ ᱦᱟᱭᱨᱮ ᱥᱟᱱᱛᱟᱲ ᱡᱟᱹᱛᱤ, ᱦᱟᱭᱨᱮ ᱥᱟᱱᱛᱟᱲ ᱡᱟᱹᱛᱤ ᱫᱚ ᱪᱮᱫ ᱠᱷᱟᱹᱛᱤᱨ ᱠᱤᱱ ᱚᱞ ᱠᱮᱜᱼᱟ? ᱚᱱᱟ ᱫᱚ ᱯᱷᱩᱨᱜᱟᱹᱞ ᱛᱟᱭᱚᱢ ᱨᱮᱱᱟᱜ ᱠᱟᱛᱷᱟ᱾ ᱫᱤᱥᱚᱢ ᱯᱷᱩᱨᱜᱟᱹᱞ ᱮᱱᱟ, ᱤᱝᱨᱮᱡᱽ ᱠᱚ ᱡᱚᱛᱚ ᱠᱚ ᱪᱟᱞᱟᱣ ᱪᱟᱵᱟᱭᱮᱱᱟ, ᱨᱩᱣᱟᱹᱲ ᱮᱱᱟ ᱠᱚ, ᱵᱟᱹᱠᱤ ᱵᱟᱹᱜᱤ ᱦᱚᱴᱚᱣᱟᱫ ᱟᱠᱚ ᱟᱠᱚᱣᱟᱜ ᱥᱟᱥᱚᱱ ᱡᱟᱹᱨᱤ ᱨᱮᱱᱟᱝ ᱡᱟᱦᱟᱸ ᱱᱚᱠᱚᱞ ᱛᱮᱫ, ᱡᱟᱦᱟᱸ ᱡᱷᱚᱞᱚᱠ ᱛᱮᱫ, ᱚᱱᱟ ᱫᱚ ᱠᱚ ᱵᱟᱹᱜᱤ ᱦᱚᱴᱚᱣᱟᱫᱼᱟ᱾ ᱳᱰᱤᱥᱟ ᱦᱚᱸ ᱯᱚᱱᱚᱛ ᱦᱩᱭᱮᱱᱟ, ᱫᱤᱠᱩ ᱠᱚ ᱠᱩᱨᱩᱢᱩᱴᱩ ᱠᱚ ᱪᱷᱩᱴᱟᱹᱣ ᱮᱱᱟ, ᱟᱠᱚᱣᱟᱜ ᱨᱚᱲ, ᱟᱠᱚᱣᱟᱜ ᱯᱟᱹᱨᱥᱤ, ᱟᱠᱚ ᱪᱮᱫ ᱞᱮᱠᱟ ᱛᱮᱠᱚ ᱩᱛᱱᱟᱹᱣᱟ, ᱯᱩᱛᱷᱤ ᱯᱟᱛᱷᱟᱢ ᱪᱮᱫ ᱞᱮᱠᱟ ᱠᱚ ᱪᱷᱟᱯᱟᱭᱟ, ᱚᱱᱟ ᱠᱚ ᱡᱚᱛᱚ ᱦᱚᱲ ᱠᱚ ᱪᱷᱩᱴᱟᱹᱣ ᱮᱱᱟ᱾ ᱤᱠᱷᱟᱹᱡ ᱟᱵᱚ ᱫᱚ ᱚᱠᱚᱭ ᱦᱚᱸ ᱵᱟᱠᱚ ᱯᱨᱚᱪᱟᱨ ᱞᱮᱫ ᱵᱚᱱᱟ ᱫᱤᱥᱚᱢ ᱯᱷᱩᱨᱜᱟᱹᱞ ᱮᱱ ᱛᱟᱭᱚᱢ ᱦᱚᱸ᱾ ᱟᱨ ᱟᱵᱚᱣᱟᱜ ᱨᱚᱲ ᱫᱚ ᱨᱚᱲ ᱢᱮᱱᱛᱮ ᱦᱚᱸ ᱵᱟᱭ ᱞᱮᱠᱷᱟ ᱞᱮᱱᱟ᱾ ᱟᱵᱚ ᱜᱮ ᱵᱷᱟᱨᱚᱛ ᱨᱮᱱ ᱢᱩᱬᱩᱛ ᱦᱚᱲ ᱠᱟᱱᱟ ᱵᱚ, ᱤᱠᱷᱟᱹᱱ ᱟᱵᱚ ᱜᱮ ᱡᱚᱛᱚ ᱠᱷᱚᱱ, ᱡᱚᱛᱚ ᱥᱩᱵᱤᱫᱷᱟ ᱠᱷᱚᱱ ᱟᱵᱚ ᱵᱚ ᱥᱟᱦᱟ ᱠᱟᱜ ᱵᱚᱱᱟ ᱠᱚ᱾ ᱟᱨ ᱥᱮᱪᱮᱫ ᱦᱚᱸ ᱵᱟᱵᱚ ᱧᱟᱢ ᱞᱮᱜᱼᱟ ᱩᱱ ᱡᱚᱠᱷᱟᱱ ᱫᱚ, ᱟᱵᱚᱣᱟᱜ ᱨᱚᱲ ᱵᱷᱮᱜᱟᱨ ᱠᱷᱟᱹᱛᱤᱨ᱾ ᱚᱱᱮ ᱨᱚᱲ ᱵᱟᱵᱚ ᱵᱟᱰᱟᱭ ᱠᱷᱟᱹᱛᱤᱨ ᱜᱮ ᱥᱠᱩᱞ ᱮᱢ ᱥᱮᱱ ᱞᱮᱱᱠᱷᱟᱱ ᱮᱛᱚᱦᱚᱵ ᱢᱟ ᱧᱩᱛᱩᱢᱮ ᱵᱚᱫᱚᱞ ᱢᱮᱭᱟ᱾ ᱚᱱᱮ ᱱᱩᱠᱤᱱᱟᱜ ᱧᱩᱛᱩᱢ ᱯᱤᱛᱷᱚ ᱛᱟᱦᱮᱸ ᱠᱟᱱᱟ, ᱯᱚᱧᱪᱟᱱᱚᱱ ᱠᱮᱫ ᱠᱤᱱᱟ ᱠᱚ᱾ ᱚᱱᱠᱟᱜᱮ ᱢᱚᱜᱚᱱ ᱦᱮᱢᱵᱨᱚᱢ ᱧᱩᱛᱩᱢ ᱠᱚ ᱟᱫᱤᱛᱭᱚ ᱢᱤᱛᱨᱚ ᱠᱮᱜᱼᱟ᱾ ᱠᱷᱟᱹᱞᱤ ᱳᱰᱤᱥᱟ ᱨᱮᱱᱟᱜ ᱠᱟᱛᱷᱟ ᱫᱚ ᱵᱟᱝᱟ, ᱵᱤᱦᱟᱨ ᱨᱮᱦᱚᱸ ᱚᱱᱠᱟ ᱜᱮ ᱦᱩᱭᱩᱜ ᱠᱟᱱ ᱛᱟᱦᱮᱸ ᱫᱚ᱾ ᱟᱨ ᱡᱟᱱᱟᱢ ᱨᱚᱲ ᱵᱟᱹᱜᱤ ᱠᱟᱛᱮ ᱟᱵᱚ ᱮᱴᱟᱜ ᱨᱚᱲ ᱪᱮᱫ ᱛᱮ ᱦᱩᱭᱟᱫ ᱵᱚᱱᱟ? ᱛᱤᱱᱟᱹᱜ ᱠᱚᱥᱴᱚ ᱛᱮ ᱦᱩᱱᱟᱹᱝ ᱚᱱᱟ ᱨᱚᱲ ᱩᱱ ᱡᱚᱠᱷᱟᱱ ᱵᱚ ᱪᱮᱫ ᱟᱠᱟᱫᱼᱟ᱾ ᱟᱨ ᱯᱚᱧᱪᱟᱱᱚᱱ ᱜᱚᱢᱠᱮ ᱛᱤᱠᱤᱱ ᱦᱩᱱᱟᱹᱝ ᱟᱹᱠᱤᱱ ᱡᱟᱦᱟᱸ ᱛᱤᱨᱮ ᱱᱚᱰᱮ MKC ᱦᱟᱭ ᱥᱠᱩᱞ ᱨᱮᱠᱤᱱ ᱥᱮᱪᱮᱫ ᱟᱠᱟᱱᱟ, ᱩᱱ ᱡᱚᱠᱷᱟᱱ ᱠᱤᱱ ᱧᱮᱞ ᱟᱠᱟᱫᱼᱟ ᱱᱚᱝᱠᱟᱱ ᱨᱚᱲ ᱤᱫᱤ ᱠᱟᱛᱮ, ᱯᱟᱹᱨᱥᱤ ᱠᱟᱛᱮ, ᱵᱟᱝᱢᱟ ᱵᱷᱟᱥᱟ ᱤᱫᱤ ᱠᱟᱛᱮ ᱮᱴᱟᱜ ᱡᱟᱹᱛ ᱨᱮᱱ ᱚᱱᱚᱞᱤᱭᱟᱹ ᱠᱚ ᱟᱹᱰᱤ ᱜᱟᱱ ᱠᱟᱛᱷᱟ ᱠᱚ ᱚᱞ ᱟᱠᱟᱫᱼᱟ᱾ ᱟᱹᱠᱤᱱ ᱩᱱ ᱡᱚᱠᱷᱟᱱ ᱦᱩᱱᱟᱹᱝ ᱠᱤᱱ ᱯᱟᱲᱦᱟᱣ ᱟᱠᱟᱫᱼᱟ, ᱞᱚᱠᱷᱢᱚᱱ ᱥᱮᱱᱟᱯᱚᱛᱤ ᱡᱟᱦᱟᱸᱭ ᱞᱟᱹᱭ ᱟᱠᱟᱫᱼᱟ, "ଭାଷା ହିଁ ଜୀବନୀ ଶକ୍ତି ଜାତିମାନଙ୍କର, ଯେଉଁ ଜାତି ଭାଷାହୀନ ସେ ଜାତି ବର୍ବର।" ᱟᱨ ᱚᱱᱟ ᱞᱮᱠᱟᱛᱮ ᱟᱹᱠᱤᱱ ᱦᱚᱸᱠᱤᱱ ᱚᱞ ᱠᱮᱜᱼᱟ ᱡᱮ ᱫᱷᱚᱨᱚᱢ ᱰᱟᱦᱟᱨ ᱯᱟᱸᱡᱟ ᱠᱟᱛᱮ ᱨᱚᱲ ᱵᱚ ᱪᱟᱨᱪᱟᱭ ᱜᱮᱭᱟ, ᱨᱚᱲ ᱛᱮ ᱮᱱᱟᱝ ᱨᱟᱠᱟᱵ ᱦᱚᱨ ᱫᱚ ᱧᱟᱢᱚᱜᱼᱟ, ᱨᱚᱲ ᱵᱟᱹᱱᱩᱜ ᱟᱱ ᱦᱚᱲᱟᱜ ᱡᱟᱹᱛᱤ ᱢᱟᱞᱚᱴᱚᱜᱼᱟ, ᱨᱚᱲ ᱛᱮ ᱮᱱᱟᱝ ᱡᱟᱹᱛᱤ ᱡᱤᱣᱤᱫ ᱠᱚᱜᱼᱟ᱾ ᱥᱟᱹᱨᱤᱜᱮ ᱨᱚᱲ ᱛᱟᱦᱮᱱ ᱠᱷᱟᱱ, ᱡᱟᱹᱛᱤ ᱨᱮᱱᱟᱝ ᱨᱚᱲ ᱛᱟᱦᱮᱱᱟ, ᱮᱱᱠᱷᱟᱱ ᱡᱟᱹᱛᱤ ᱫᱚ ᱡᱤᱣᱤᱫ ᱛᱟᱦᱮᱱᱟ᱾ ᱚᱱᱟ ᱨᱮᱱᱟᱝ ᱯᱨᱚᱢᱟᱬ ᱫᱚ ᱦᱩᱭᱩᱜ ᱠᱟᱱᱟ ᱵᱚ ᱟᱵᱚ ᱜᱮ᱾ ᱚᱱᱟᱛᱮ ᱡᱟᱱᱟᱢ ᱨᱚᱲ ᱛᱮᱜᱮ ᱡᱚᱛᱚ ᱦᱚᱲ ᱵᱚᱱ ᱨᱚᱲᱟ᱾ ᱱᱚᱣᱟ ᱠᱟᱛᱷᱟ ᱜᱮ, ᱡᱟᱱᱟᱢ ᱨᱚᱲ ᱛᱮ ᱡᱚᱛᱚ ᱦᱚᱲ ᱵᱚ ᱨᱚᱲᱟ, ᱡᱟᱱᱟᱢ ᱨᱚᱲ ᱵᱚ ᱫᱩᱞᱟᱹᱲᱟ᱾ ᱱᱚᱣᱟ ᱠᱟᱛᱷᱟ ᱜᱮ, ᱡᱟᱹᱛᱤ ᱦᱚᱲ ᱠᱚ ᱦᱟᱭ ᱨᱮ ᱥᱟᱱᱛᱟᱲ ᱡᱟᱹᱛᱤ ᱫᱚ ᱱᱟᱦᱟᱜ ᱠᱤᱱ ᱥᱮᱨᱮᱧ ᱞᱮᱜᱼᱟ, ᱡᱟᱦᱟᱸ ᱵᱚ ᱪᱷᱟᱯᱟ ᱟᱠᱟᱜᱼᱟ ᱱᱤᱛᱚᱜ ᱫᱚ᱾ ᱚᱱᱟ ᱫᱚ ᱵᱩᱦᱤ ᱢᱮᱱᱛᱮ ᱵᱟᱵᱚ ᱢᱮᱱ ᱫᱟᱲᱮᱭᱟᱜ ᱨᱮᱦᱚᱸ, ᱤᱧ ᱫᱩᱧ ᱢᱮᱱᱟ ᱚᱱᱟᱨᱮ ᱡᱟᱦᱟᱸ ᱫᱟᱢᱟᱱᱟᱜ ᱠᱟᱛᱷᱟ ᱢᱮᱱᱟᱜᱼᱟ, ᱱᱚᱝᱠᱟᱱᱟᱜ ᱠᱟᱛᱷᱟ ᱫᱚ ᱱᱚᱣᱟ ᱚᱱᱚᱬᱦᱮ ᱞᱮᱠᱟᱛᱮ ᱱᱚᱣᱟ ᱫᱚ ᱟᱵᱚ ᱵᱚ ᱥᱩᱠᱟᱹᱨ ᱫᱟᱲᱮᱭᱟᱜᱼᱟ᱾ ᱟᱨ ᱱᱚᱣᱟ ᱦᱟᱭ ᱨᱮ ᱥᱟᱱᱛᱟᱲ ᱡᱟᱹᱛᱤ ᱨᱮᱜᱮ ᱮᱦᱚᱵ ᱨᱮᱜᱮ ᱚᱸᱰᱮ ᱠᱤᱱ ᱞᱟᱹᱭᱮᱜᱼᱟ, ᱡᱮ ᱪᱮᱫ ᱠᱤᱱ ᱢᱮᱱᱮᱜᱼᱟ? ᱫᱤᱥᱚᱢ ᱦᱚᱲ ᱯᱮ ᱠᱩᱞᱤᱭᱤᱧᱟ, ᱤᱧ ᱫᱩᱧ ᱚᱠᱚᱭ ᱠᱟᱱᱟ? ᱪᱮᱠᱟᱛᱮ ᱨᱟᱜ ᱟᱛᱤᱧ ᱥᱮᱨᱮᱧᱮᱜᱼᱟ? ᱤᱧ ᱫᱚ ᱵᱟᱹᱯᱲᱩᱡ ᱜᱩᱛᱤ ᱧᱩᱛᱩᱢ ᱯᱚᱧᱪᱟ ᱢᱟᱱᱰᱤ, ᱡᱟᱹᱛᱤ ᱟᱫᱚᱜ ᱧᱮᱞᱛᱮ ᱡᱤᱣᱤ ᱛᱤᱧ ᱞᱚᱜᱼᱟ᱾ ᱚᱱᱮ ᱡᱮ ᱩᱱ ᱡᱚᱠᱷᱟᱱ ᱡᱩᱫᱤ ᱨᱚᱲ ᱢᱟᱞᱚᱴᱚᱜᱼᱟ, ᱮᱱᱠᱷᱟᱱ ᱡᱟᱹᱛᱤ ᱢᱟᱞᱚᱴᱚᱜᱼᱟ, ᱚᱱᱟ ᱧᱮᱞᱛᱮ ᱟᱹᱠᱤᱱᱟᱜ ᱡᱤᱣᱤ ᱞᱚ ᱞᱮᱱᱟ᱾ ᱟᱨ ᱪᱮᱫ ᱞᱮᱠᱟᱛᱮ ᱱᱚᱣᱟ ᱡᱤᱣᱤ ᱡᱟᱹᱛᱤ ᱡᱤᱣᱤᱫ ᱛᱟᱦᱮᱱᱟ, ᱚᱱᱟ ᱡᱚᱥ ᱜᱮ ᱟᱹᱠᱤᱱ ᱫᱚᱠᱤᱱ ᱫᱚᱦᱚ ᱞᱮᱫ ᱛᱟᱦᱮᱸ ᱫᱚ᱾ ᱱᱚᱣᱟ ᱠᱚ ᱧᱮᱞ ᱠᱷᱟᱱ ᱢᱤᱢᱤᱫ ᱫᱷᱟᱣ ᱱᱚᱝᱠᱟ ᱟᱹᱭᱠᱟᱹᱣᱜᱼᱟ, ᱯᱟᱞᱮ ᱛᱚ ᱜᱩᱨᱩ ᱜᱚᱢᱠᱮ ᱛᱤᱠᱤᱱ ᱡᱟᱦᱟᱸ ᱫᱟᱬᱟ ᱠᱟᱛᱮ ᱜᱚᱴᱟ ᱠᱤᱱ ᱥᱮᱨᱮᱧ ᱞᱮᱜᱼᱟ, ᱚᱱᱟ ᱨᱮᱱᱟᱝ ᱚᱨᱥᱚᱝ ᱯᱚᱧᱪᱟᱱᱚᱱ ᱜᱚᱢᱠᱮ ᱛᱤᱠᱤᱱ ᱴᱷᱮᱱ ᱦᱚᱸ ᱚᱱᱟ ᱫᱚ ᱵᱟᱡᱟᱣ ᱟᱠᱟᱱ ᱜᱮᱭᱟ᱾ ᱚᱱᱟ ᱠᱷᱟᱹᱛᱤᱨ ᱜᱮ ᱱᱟᱦᱟᱜ ᱟᱹᱠᱤᱱ ᱴᱷᱮᱱ ᱚᱱᱟ ᱡᱟᱹᱛᱤ ᱫᱷᱚᱨᱚᱢ ᱫᱩᱞᱟᱹᱲ ᱫᱚ ᱰᱷᱮᱨ ᱛᱮᱫ ᱜᱮ ᱧᱮᱞᱚᱜᱼᱟ᱾ ᱚᱱᱟ ᱫᱚ ᱛᱮᱠᱤᱱ ᱞᱟᱹᱭᱮᱜᱼᱟ ᱡᱮ ᱯᱤᱲᱦᱤ ᱛᱟᱭᱚᱢ ᱯᱤᱲᱦᱤ ᱟᱨ ᱡᱩᱜᱽ ᱛᱟᱭᱚᱢ ᱡᱩᱜᱽ ᱱᱚᱝᱠᱟ ᱟᱹᱰᱤ ᱫᱤᱱ ᱫᱷᱟᱹᱵᱤᱡ ᱥᱟᱱᱛᱟᱲ ᱡᱟᱹᱛᱤᱭᱟᱜ ᱫᱷᱚᱨᱚᱢ ᱫᱚ ᱱᱟᱭ ᱜᱮ ᱛᱟᱦᱮᱸ ᱠᱟᱱᱟ᱾ ᱤᱠᱷᱟᱹᱱ ᱱᱤᱛᱚᱜ ᱱᱚᱝᱠᱟ ᱟᱹᱭᱠᱟᱹᱜ ᱠᱟᱱᱟ ᱯᱟᱪᱷᱮ ᱟᱵᱚᱣᱟᱜ ᱡᱟᱹᱛᱤ ᱫᱷᱚᱨᱚᱢ ᱟᱨ ᱨᱚᱲ ᱫᱚ ᱢᱟᱞᱚᱴᱚᱜᱼᱟ ᱪᱮ? ᱪᱤᱠᱟᱹᱛᱮ ᱢᱨᱤᱛᱛᱤᱠᱟ ᱨᱮ ᱱᱚᱝᱠᱟ ᱧᱮᱞ ᱟᱠᱟᱱᱟ, ᱛᱤᱱᱟᱹᱝ ᱛᱤᱱᱟᱹᱝ ᱡᱟᱹᱛᱤ ᱨᱚᱲ ᱛᱟᱠᱚ ᱵᱟᱹᱱᱩᱜ ᱟᱹᱱᱤᱡ ᱢᱮᱱᱛᱮ ᱩᱱᱠᱩ ᱠᱚ ᱢᱟᱞᱚᱴ ᱟᱠᱟᱱᱟ᱾ ᱚᱱᱟ ᱵᱚᱛᱚᱨ ᱜᱮ ᱟᱹᱠᱤᱱ ᱴᱷᱮᱱ ᱫᱚ ᱛᱟᱦᱮᱸ ᱠᱟᱱ ᱜᱮᱭᱟ᱾ ᱛᱚᱵᱮ ᱚᱱᱟ ᱛᱟᱞᱟ ᱨᱮᱦᱚᱸ ᱠᱤᱱ ᱢᱮᱱᱮᱜᱼᱟ ᱡᱮ ᱨᱚᱲ ᱫᱚ ᱡᱟᱹᱛᱤ ᱨᱮᱱᱟᱝ ᱩᱨᱩᱢ ᱠᱟᱱᱟ, ᱡᱟᱹᱛᱤ ᱨᱮᱱᱟᱝ ᱫᱟᱲᱮ ᱠᱟᱱᱟ, ᱟᱵᱚᱣᱟᱜ ᱨᱚᱲ ᱢᱮᱱᱟᱜᱼᱟ ᱢᱮᱱᱛᱮ ᱟᱵᱚ ᱢᱮᱱᱟᱜ ᱵᱚᱱᱟ, ᱚᱱᱟ ᱠᱷᱟᱹᱛᱤᱨ ᱡᱟᱱᱟᱢ ᱨᱚᱲ ᱫᱚ ᱥᱟᱹᱨᱤᱜᱮ ᱵᱟᱵᱚ ᱦᱤᱲᱤᱧᱟ, ᱚᱱᱟ ᱫᱚ ᱵᱟᱧᱪᱟᱣ ᱠᱟᱛᱮ ᱜᱮ ᱫᱚᱦᱚ ᱛᱮ ᱦᱩᱭ ᱟᱵᱚᱱᱟ᱾ ᱟᱨᱦᱚᱸ ᱠᱤᱱ ᱞᱟᱹᱭᱮᱜᱼᱟ, ᱫᱤᱥᱚᱢ ᱯᱷᱩᱨᱜᱟᱹᱞ ᱢᱟᱲᱟᱝ ᱫᱚ ᱟᱵᱚ ᱟᱹᱰᱤ ᱱᱟᱯᱟᱭ ᱛᱮᱵᱚ ᱛᱟᱦᱮᱸ ᱠᱟᱱᱟ᱾ ᱫᱤᱥᱚᱢ ᱡᱚᱠᱷᱚᱱ ᱯᱷᱩᱨᱜᱟᱹᱞ ᱮᱱᱟ, ᱩᱱ ᱡᱚᱠᱷᱚᱱ ᱫᱚ ᱦᱚᱲ ᱠᱚ ᱨᱤᱠᱟᱹ ᱠᱮᱜᱼᱟ, ᱮᱴᱟᱜ ᱦᱚᱲ ᱠᱚᱠᱚ ᱨᱤᱠᱟᱹ ᱠᱮᱜᱼᱟ, ᱟᱹᱫᱤᱵᱟᱹᱥᱤ ᱠᱚ ᱪᱮᱫ ᱞᱮᱠᱟ ᱛᱮᱠᱚ ᱢᱩᱪᱟᱹᱫᱚᱜᱼᱟ᱾ ᱚᱱᱟ ᱠᱷᱟᱹᱛᱤᱨ ᱜᱮ ᱟᱵᱚ ᱫᱚ ᱵᱮᱥᱮᱪᱮᱫ ᱠᱟᱛᱮ ᱵᱚ ᱛᱟᱦᱮᱸᱱᱟ᱾ ᱚᱱᱟᱜᱮ ᱥᱮᱨᱮᱧ ᱠᱟᱛᱮ ᱞᱟᱹᱭᱮᱜᱼᱟᱭ ᱡᱮ ᱚᱠᱟ ᱫᱟᱲᱮᱛᱮ ᱦᱟᱯᱲᱟᱢ ᱠᱚ ᱡᱟᱹᱛᱤ ᱠᱚ ᱛᱚᱞ ᱞᱮᱜᱼᱟ, ᱚᱱᱟ ᱡᱩᱢᱤᱫ ᱟᱵᱚᱣᱟᱜ ᱵᱟᱹᱱᱩᱜᱼᱟ᱾ ᱡᱩᱢᱤᱫ ᱵᱟᱝᱠᱷᱟᱱ ᱦᱚᱲᱟᱜ ᱫᱟᱲᱮ ᱵᱟᱭ ᱦᱟᱨᱟᱜᱼᱟ, ᱡᱩᱢᱤᱫ ᱵᱟᱝᱠᱷᱟᱱ ᱪᱮᱫ ᱦᱚᱸ ᱵᱟᱭ ᱜᱟᱱᱚᱜᱼᱟ᱾ ᱚᱱᱟᱜᱮ ᱟᱹᱰᱤ ᱫᱷᱟᱣ ᱛᱮᱠᱤᱱ ᱞᱟᱹᱭᱮᱜᱼᱟ ᱡᱮ ᱡᱩᱢᱤᱫ ᱵᱟᱝᱠᱷᱟᱱ ᱫᱚ ᱪᱮᱫ ᱦᱚᱸ ᱵᱟᱭ ᱜᱟᱱᱚᱜᱼᱟ᱾ ᱦᱟᱯᱲᱟᱢ ᱠᱚ ᱴᱷᱮᱱ ᱡᱩᱢᱤᱫ ᱛᱟᱦᱮᱸ ᱠᱟᱱᱟ, ᱟᱵᱚ ᱴᱷᱮᱱ ᱱᱤᱛᱚᱜ ᱡᱩᱢᱤᱫ ᱨᱟᱹᱯᱩᱫ ᱟᱠᱟᱱᱟ, ᱢᱚᱥᱨᱟ ᱟᱠᱟᱱᱟ᱾ ᱚᱱᱟ ᱥᱮᱫᱟᱭ ᱡᱩᱢᱤᱫ ᱫᱟᱲᱮ ᱛᱟᱦᱮᱸ ᱠᱟᱱ ᱠᱷᱟᱹᱛᱤᱨ ᱜᱮ ᱟᱠᱚ ᱫᱚ ᱱᱟᱯᱟᱭ ᱨᱮᱠᱚ ᱛᱟᱦᱮᱸ ᱠᱟᱱᱟ᱾ ᱤᱠᱷᱟᱹᱱ ᱟᱵᱚ ᱴᱷᱮᱱ ᱱᱤᱛᱚᱜ ᱡᱩᱢᱤᱫ ᱫᱟᱲᱮ ᱵᱟᱹᱱᱩᱜ ᱠᱷᱟᱹᱛᱤᱨ ᱟᱵᱚ ᱟᱵᱚ ᱛᱟᱞᱟᱨᱮ ᱮᱯᱮᱨᱦᱮᱸᱰᱮ ᱪᱟᱹᱞᱩᱜ ᱠᱟᱱᱟ, ᱚᱱᱠᱟ ᱪᱮ ᱜᱚᱡ ᱜᱚᱯᱚᱡ ᱫᱷᱟᱹᱵᱤᱡ ᱦᱚᱸ ᱠᱟᱛᱷᱟ ᱪᱟᱞᱟᱜ ᱠᱟᱱᱟ᱾ ᱟᱨ ᱟᱵᱚ ᱜᱮ ᱡᱩᱫᱤ ᱟᱵᱚᱣᱟᱜ ᱡᱟᱹᱛᱤ ᱞᱟᱹᱜᱤᱫ ᱱᱚᱝᱠᱟ ᱵᱚ ᱦᱩᱫᱤᱥᱟ, ᱵᱩᱱᱫᱤᱥᱟ ᱵᱚ, ᱛᱚᱵᱮ ᱚᱠᱚᱭ ᱚᱣᱟᱨ ᱵᱚᱱᱟ? ᱟᱨ ᱩᱱ ᱡᱚᱠᱷᱟᱱ ᱟᱹᱠᱤᱱ ᱡᱟᱦᱟᱸ ᱠᱤᱱ ᱧᱮᱞ ᱟᱠᱟᱫᱼᱟ, ᱚᱱᱟ ᱥᱟᱹᱨᱤᱭᱟᱜ ᱜᱮᱠᱤᱱ ᱞᱟᱹᱭ ᱟᱠᱟᱫᱼᱟ᱾ ᱴᱟᱠᱟ ᱯᱩᱭᱥᱟᱹ, ᱞᱟᱹᱰᱩ ᱢᱤᱴᱷᱟᱹᱭ, ᱦᱟᱺᱰᱤ ᱯᱟᱹᱨᱣᱟᱹ ᱛᱮ ᱟᱵᱚ ᱫᱚ ᱡᱟᱹᱛᱤ ᱵᱚᱱ ᱵᱮᱯᱟᱨᱮᱜᱼᱟ᱾ ᱡᱚᱛᱚᱣᱟᱜ ᱵᱟᱰᱟᱭ ᱛᱩᱞᱩᱡ ᱡᱩᱫᱤ ᱵᱟᱵᱚ ᱵᱩᱡᱷᱟᱹᱣᱟ, ᱮᱱᱠᱷᱟᱱ ᱟᱵᱚ ᱫᱚ ᱚᱠᱚᱭ ᱵᱩᱡᱷᱟᱹᱣ ᱵᱚᱱᱟ? ᱦᱚᱲ ᱵᱚᱱ ᱟᱹᱠᱷᱨᱤᱧᱚᱜ ᱠᱟᱱᱟ, ᱥᱮᱵᱮᱛᱚᱜ ᱠᱟᱱᱟ ᱵᱚ, ᱮᱴᱟᱜ ᱦᱚᱲᱟᱜ ᱡᱟᱹᱨᱤ ᱨᱮᱵᱚ ᱛᱟᱦᱮᱱ ᱠᱟᱱᱟ᱾ ᱱᱚᱝᱠᱟᱱ ᱛᱟᱦᱮᱱ ᱵᱟᱫᱟᱞ ᱫᱚ ᱜᱩᱡᱩᱜ ᱜᱮ ᱵᱩᱜᱤᱭᱟ ᱢᱮᱱᱛᱮ ᱯᱚᱧᱪᱟᱱᱚᱱ ᱜᱚᱢᱠᱮ ᱛᱤᱠᱤᱱ ᱠᱤᱱ ᱞᱟᱹᱭ ᱟᱠᱟᱫᱼᱟ᱾ ᱥᱮᱫᱟᱭᱟᱜ ᱱᱤᱨᱚᱲ ᱡᱟᱹᱛᱤ ᱱᱤᱛᱚᱜ ᱫᱚ ᱪᱮᱫ ᱞᱮᱠᱟ ᱥᱚᱞᱚᱜ ᱵᱚᱠᱚᱜ ᱪᱟᱵᱟᱭᱮᱱᱟ, ᱚᱱᱟ ᱠᱚ ᱟᱹᱠᱤᱱᱟᱜ ᱢᱮᱫ ᱛᱮᱠᱤᱱ ᱧᱮᱞ ᱟᱠᱟᱫᱼᱟ᱾ ᱱᱚᱝᱠᱟᱛᱮ ᱡᱟᱹᱛᱤ ᱫᱩᱞᱟᱹᱲ ᱠᱚᱢᱚᱜ ᱠᱟᱱᱟ᱾ ᱱᱤᱨᱚᱲ ᱦᱚᱲ ᱜᱮ ᱡᱟᱹᱛᱤ ᱫᱚᱭ ᱫᱩᱞᱟᱹᱲ ᱫᱟᱲᱮᱭᱟᱜᱼᱟ ᱢᱮᱱᱛᱮ ᱠᱤᱱ ᱞᱟᱹᱭᱮᱜᱼᱟ᱾ ᱚᱠᱚᱭ ᱦᱚᱲ ᱜᱮ ᱟᱡᱟᱜ ᱡᱟᱱᱟᱢ ᱡᱟᱹᱛᱤ ᱫᱩᱞᱟᱹᱲ ᱛᱟᱭᱟ, ᱩᱱᱤ ᱦᱚᱲ ᱜᱮ ᱱᱤᱨᱚᱲ, ᱵᱟᱰᱟᱭ ᱠᱟᱭ ᱢᱮ᱾ ᱚᱠᱚᱭ ᱦᱚᱲ ᱜᱮ ᱟᱡᱟᱜ ᱡᱟᱹᱛᱤ ᱵᱟᱭ ᱫᱩᱞᱟᱹᱲᱟ, ᱩᱱᱤ ᱜᱮ ᱡᱟᱹᱛ ᱡᱷᱟᱲᱟ ᱩᱨᱩᱢ ᱠᱟᱭ ᱢᱮ᱾ ᱴᱟᱠᱟ ᱯᱩᱭᱥᱟᱹ ᱫᱚ ᱟᱫ ᱞᱮᱱᱠᱷᱟᱱ ᱧᱟᱢ ᱨᱩᱣᱟᱹᱲᱚᱜᱼᱟ, ᱤᱠᱷᱟᱹᱱ ᱡᱟᱹᱛᱤ ᱫᱚ ᱟᱫ ᱞᱮᱱᱠᱷᱟᱱ ᱟᱨ ᱵᱟᱭ ᱧᱟᱢ ᱨᱩᱣᱟᱹᱲᱚᱜᱼᱟ᱾ ᱥᱟᱹᱨᱤᱜᱮ ᱡᱟᱹᱛᱤ ᱨᱮ ᱡᱟᱦᱟᱸ ᱫᱟᱲᱮ ᱢᱮᱱᱟᱜᱼᱟ, ᱡᱟᱹᱛᱤ ᱨᱮ ᱡᱟᱦᱟᱸ ᱩᱨᱩᱢ ᱢᱮᱱᱟᱜᱼᱟ, ᱟᱨ ᱢᱤᱫ ᱡᱟᱹᱛᱤ ᱨᱮ ᱛᱟᱦᱮᱸ ᱠᱟᱛᱮ ᱦᱚᱲ ᱡᱟᱦᱟᱸ ᱞᱮᱠᱟᱭ ᱵᱟᱧᱪᱟᱜᱼᱟ, ᱚᱱᱟ ᱵᱟᱧᱪᱟᱣ ᱫᱚ ᱟᱨ ᱵᱟᱭ ᱦᱩᱭ ᱫᱟᱲᱮᱭᱟᱜᱼᱟ ᱡᱟᱹᱛᱤ ᱵᱟᱝᱠᱷᱟᱱ᱾ ᱚᱱᱟ ᱛᱮᱜᱮ ᱠᱤᱱ ᱞᱟᱹᱭᱮᱜᱼᱟ ᱡᱮ ᱟᱵᱚ ᱵᱚ ᱥᱤᱠᱠᱷᱤᱛᱚᱜᱼᱟ, ᱥᱮᱬᱟᱜ ᱟᱵᱚ, ᱥᱮᱬᱟ ᱦᱩᱫᱟᱹ ᱨᱮᱵᱚ ᱛᱟᱦᱮᱱᱟ ᱟᱨ ᱡᱩᱢᱤᱫ ᱠᱟᱛᱮ ᱵᱚ ᱛᱟᱦᱮᱱᱟ ᱡᱚᱛᱚ ᱦᱚᱲ, ᱛᱚᱵᱮ ᱮᱱᱟᱝ ᱜᱮ ᱱᱚᱣᱟ ᱡᱟᱹᱛᱤ ᱫᱚ ᱛᱟᱵᱚ ᱡᱤᱣᱤᱫ ᱛᱟᱦᱮᱱᱟ᱾ ᱚᱱᱟ ᱛᱟᱭᱚᱢ ᱫᱚᱵᱚ ᱧᱮᱞᱟ ᱫᱷᱚᱨᱚᱢ ᱟᱲᱟᱝ, ᱫᱷᱚᱨᱚᱢ ᱫᱟᱲᱮ ᱢᱟ ᱟᱹᱠᱤᱱ ᱴᱷᱮᱱ ᱛᱟᱦᱮᱸ ᱠᱟᱱᱟ, ᱚᱱᱟ ᱢᱟᱠᱤᱱ ᱞᱟᱹᱭᱮᱜᱼᱟ, ᱫᱷᱚᱨᱚᱢ ᱨᱮᱱᱟᱝ ᱛᱮᱫ ᱮᱛᱮᱫ, ᱱᱚᱣᱟ ᱡᱤᱣᱤ ᱡᱤᱵᱚᱱ ᱨᱮᱱᱟᱝ ᱠᱟᱛᱷᱟ ᱫᱚ ᱫᱷᱚᱨᱚᱢ ᱟᱲᱟᱝ ᱨᱮ ᱢᱮᱱᱟᱜᱼᱟ᱾ ᱟᱨ ᱱᱚᱣᱟ ᱫᱷᱚᱨᱚᱢ ᱟᱲᱟᱝ ᱫᱚ, ᱫᱷᱚᱨᱚᱢ ᱡᱟᱦᱟᱸ ᱛᱤᱨᱮ ᱴᱚᱞᱚᱢᱚᱞᱚ, ᱟᱵᱚᱣᱟᱜ ᱫᱷᱚᱨᱚᱢ ᱴᱚᱞᱚᱢᱚᱞᱚ ᱠᱤᱱ ᱧᱮᱞ ᱟᱠᱟᱜᱼᱟ, ᱩᱱ ᱡᱚᱠᱷᱟᱱ ᱱᱚᱣᱟ ᱫᱚᱠᱤᱱ ᱚᱞ ᱟᱠᱟᱜᱼᱟ, ᱟᱹᱠᱤᱱᱟᱜ ᱢᱚᱱᱮ ᱨᱮ ᱫᱷᱟᱫᱚᱥ ᱦᱮᱡ ᱟᱠᱟᱱᱟ᱾ ᱚᱱᱟ ᱫᱚ ᱱᱚᱝᱠᱟ ᱡᱮ ᱡᱟᱦᱟᱸ ᱛᱤᱨᱮ ᱤᱝᱨᱮᱡᱽ ᱠᱚᱠᱚ ᱦᱮᱡ ᱮᱱᱟ, ᱯᱟᱫᱽᱨᱤ ᱠᱚᱠᱚ ᱦᱮᱡ ᱮᱱᱟ, ᱢᱤᱥᱚᱱᱟᱨᱤ ᱠᱚᱨᱮ ᱠᱷᱚᱱ ᱡᱟᱦᱟᱸ ᱠᱚ ᱵᱷᱮᱡᱟ ᱠᱮᱫ ᱠᱚᱣᱟ, ᱩᱱᱠᱩ ᱟᱵᱚᱨᱮᱱ ᱦᱚᱲ ᱠᱚ ᱠᱷᱨᱤᱥᱴᱟᱱ ᱫᱷᱚᱨᱚᱢ ᱛᱮᱠᱚ ᱵᱚᱫᱚᱞᱮᱫ ᱠᱚ ᱛᱟᱦᱮᱸ ᱫᱚ᱾ ᱠᱷᱨᱤᱥᱴᱟᱱ ᱫᱷᱚᱨᱚᱢ ᱛᱮᱠᱚ ᱵᱚᱫᱚᱞᱮᱫ ᱠᱚ ᱛᱟᱦᱮᱸᱫ, ᱩᱱᱠᱩ ᱩᱱᱟᱹᱜ ᱪᱟᱞᱟᱠ ᱠᱚ ᱛᱟᱦᱮᱸ ᱠᱟᱱᱟ᱾ ᱟᱵᱚᱨᱮᱱ ᱦᱚᱲ ᱠᱚ ᱡᱟᱦᱟᱸᱭ ᱨᱮᱸᱜᱮᱡ ᱱᱟᱪᱟᱨ ᱦᱚᱲ ᱠᱚ ᱛᱟᱦᱮᱸ ᱠᱟᱱᱟ, ᱡᱟᱦᱟᱸᱭ ᱠᱚᱠᱚ ᱨᱩᱣᱟᱹ ᱦᱟᱹᱥᱩᱜ ᱠᱟᱱ ᱛᱟᱦᱮᱸ ᱫᱚ, ᱫᱩᱠ ᱢᱩᱦᱤᱢ ᱨᱮᱠᱚ ᱯᱟᱲᱟᱜ ᱠᱟᱱ ᱛᱟᱦᱮᱸ ᱫᱚ, ᱩᱱᱠᱩ ᱴᱷᱮᱱ ᱠᱚ ᱥᱮᱴᱮᱨᱚᱜ ᱠᱟᱱ ᱛᱟᱦᱮᱸ ᱫᱚ, ᱴᱟᱠᱟ ᱯᱩᱭᱥᱟᱹ ᱨᱟᱱ ᱢᱩᱨᱜᱟᱹᱱ ᱠᱚ ᱮᱢᱟ ᱠᱚ ᱠᱟᱱ ᱛᱟᱦᱮᱸ ᱫᱚ, ᱩᱱᱠᱩ ᱠᱚ ᱵᱮᱥᱚᱜ ᱠᱟᱱ ᱛᱟᱦᱮᱸᱫ ᱟᱨ ᱦᱟᱱᱟ ᱫᱷᱚᱨᱚᱢ ᱛᱮᱠᱚ ᱩᱪᱟᱹᱲᱮᱫ ᱠᱚ ᱛᱟᱦᱮᱸ ᱫᱚ᱾ ᱱᱚᱣᱟ ᱠᱟᱛᱷᱟ ᱧᱮᱞ ᱠᱟᱛᱮ ᱜᱮ ᱱᱟᱦᱟᱜ ᱱᱚᱣᱟ ᱫᱷᱚᱨᱚᱢ ᱟᱲᱟᱝ ᱫᱚᱠᱤᱱ ᱚᱞ ᱟᱠᱟᱜᱼᱟ᱾ ᱟᱨ ᱠᱤᱱ ᱪᱮᱫ ᱞᱮᱠᱟ ᱞᱟᱹᱭᱮᱜᱼᱟ, ᱚᱱᱟ ᱧᱮᱞ ᱠᱟᱛᱮ ᱟᱹᱠᱤᱱᱟᱜ ᱡᱤᱣᱤ ᱪᱮᱫ ᱞᱮᱠᱟᱭ ᱨᱟᱜ ᱟᱠᱟᱜᱼᱟ᱾ ᱫᱤᱥᱟᱹ ᱛᱟᱵᱚᱱ ᱪᱟᱱᱚ ᱡᱟᱹᱛᱤ ᱫᱷᱚᱨᱚᱢ ᱰᱷᱚᱸᱜᱟ ᱩᱱᱩᱢᱚᱜ ᱠᱟᱱ, ᱦᱟᱭᱨᱮ ᱡᱟᱹᱛᱤ ᱛᱟᱵᱚᱱ, ᱦᱟᱭᱨᱮ ᱫᱷᱚᱨᱚᱢ ᱛᱟᱵᱚᱱ, ᱦᱟᱭᱨᱮ, ᱦᱟᱭᱨᱮ, ᱦᱟᱭᱨᱮ ᱢᱟᱞᱚᱴᱚᱜ ᱠᱟᱱ᱾ ᱥᱟᱹᱨᱤᱜᱮ ᱡᱩᱫᱤ ᱦᱟᱺᱰᱤ ᱵᱟᱝ ᱵᱚᱸᱜᱟ ᱠᱟᱛᱮ ᱢᱳᱢᱵᱟᱹᱛᱤ ᱵᱚ ᱡᱩᱞᱟ, ᱮᱱᱠᱷᱟᱱ ᱫᱚ, ᱪᱮ ᱵᱟᱠᱷᱟᱱ ᱢᱟᱲᱟᱝ ᱡᱟᱦᱟᱸ ᱠᱟᱛᱷᱟᱧ ᱧᱮᱞ ᱠᱮᱫᱟ, ᱛᱩᱲᱩᱠ ᱠᱚ ᱥᱟᱞᱟᱜ ᱡᱟᱦᱟᱸ ᱵᱚ ᱯᱮᱲᱟ ᱞᱮᱱᱟ, ᱩᱱᱠᱩ ᱡᱩᱫᱤ ᱚᱱᱟ ᱫᱷᱚᱨᱚᱢ ᱠᱚᱛᱮ ᱵᱚ ᱩᱪᱟᱹᱲᱚᱜᱼᱟ, ᱚᱱᱟ ᱦᱚᱸᱠᱤᱱ ᱞᱟᱹᱭ ᱟᱠᱟᱫᱼᱟ ᱚᱱᱟᱨᱮ, ᱮᱱᱠᱷᱟᱱ ᱱᱚᱢᱟᱡᱽ ᱠᱚᱵᱚ ᱯᱟᱲᱦᱟᱣᱟ, ᱮᱱᱠᱷᱟᱱ ᱥᱟᱱᱛᱟᱲ ᱫᱷᱚᱨᱚᱢ ᱢᱟ ᱢᱟᱞᱚᱴᱚᱜ ᱜᱮᱭᱟ᱾ ᱚᱱᱟᱛᱮ ᱟᱹᱠᱤᱱᱟᱜ ᱚᱱᱟ ᱵᱚᱛᱚᱨ ᱦᱮᱡ ᱟᱠᱟᱱᱟ, ᱚᱱᱟ ᱛᱮᱠᱤᱱ ᱞᱟᱹᱭᱮᱜᱼᱟ, ᱦᱟᱺᱰᱤ ᱫᱚ ᱟᱵᱚᱣᱟᱜ ᱫᱷᱚᱨᱚᱢ ᱨᱮᱭᱟᱜ ᱠᱟᱱᱟ, ᱢᱟᱨᱟᱝ ᱵᱩᱨᱩ ᱜᱮ ᱱᱚᱣᱟ ᱫᱚᱦᱚ ᱫᱚᱭ ᱪᱮᱫ ᱟᱠᱟᱫ ᱵᱚᱱᱟ᱾ ᱟᱨ ᱡᱩᱫᱤ ᱱᱚᱣᱟ ᱦᱟᱺᱰᱤ ᱢᱟᱞᱚᱴᱚᱜᱼᱟ, ᱮᱱᱠᱷᱟᱱ ᱫᱚ ᱥᱟᱱᱛᱟᱲ ᱡᱟᱹᱛᱤ ᱢᱟᱞᱚᱴᱚᱜᱼᱟ᱾ ᱛᱚᱵᱮ ᱱᱤᱛᱚᱜ ᱦᱚᱸ ᱧᱮᱞᱚᱜ ᱠᱟᱱ ᱜᱮᱭᱟ, ᱱᱚᱣᱟ ᱦᱟᱺᱰᱤ ᱢᱟᱞᱚᱴ ᱞᱟᱹᱜᱤᱫ ᱟᱵᱚ ᱵᱷᱤᱛᱤᱨ ᱨᱮ ᱡᱟᱦᱟᱸᱭ ᱡᱷᱟᱲᱟ ᱠᱚ ᱢᱮᱱᱟᱜ ᱠᱚᱣᱟ, ᱥᱟᱱᱛᱟᱲ ᱡᱷᱟᱲᱟ ᱠᱚ ᱢᱮᱱᱟᱜ ᱠᱚᱣᱟ, ᱩᱱᱠᱩ ᱦᱚᱸ ᱱᱤᱛ ᱠᱚ ᱨᱤᱠᱟᱹᱭᱮᱫ ᱜᱮᱭᱟ ᱪᱮᱫ ᱞᱮᱠᱟᱛᱮ ᱦᱟᱺᱰᱤ ᱫᱚ ᱢᱟᱞᱚᱴᱚᱜᱼᱟ ᱢᱮᱱᱛᱮ᱾ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ, ᱦᱟᱺᱰᱤ ᱢᱟᱞᱚᱴ ᱞᱮᱱᱠᱷᱟᱱ ᱫᱷᱚᱨᱚᱢ ᱢᱟᱞᱚᱴᱚᱜᱼᱟ, ᱫᱷᱚᱨᱚᱢ ᱢᱟᱞᱚᱴ ᱞᱮᱱᱠᱷᱟᱱ ᱡᱟᱹᱛᱤ ᱦᱚᱸᱭ ᱢᱟᱞᱚᱴᱚᱜᱼᱟ᱾ ᱟᱨ ᱩᱱᱠᱩ ᱡᱟᱹᱛᱤ ᱡᱷᱟᱲᱟ ᱡᱟᱦᱟᱸᱭ ᱠᱚ ᱢᱮᱱᱟᱜ ᱠᱚᱣᱟ, ᱚᱱᱟᱛᱮ ᱩᱱᱠᱩ ᱥᱩᱨ ᱫᱚ ᱠᱟᱹᱴᱤᱡ ᱦᱚᱸ ᱜᱮ ᱵᱟᱵᱚ ᱥᱮᱱᱚᱜᱼᱟ᱾ ᱩᱱᱠᱩ ᱟᱵᱚ ᱟᱵᱚ ᱵᱷᱤᱛᱤᱨ ᱨᱮ ᱦᱤᱥᱟᱹ ᱦᱤᱯᱤᱥᱟᱹ, ᱟᱨ ᱢᱟᱯᱟᱜ ᱜᱚᱯᱚᱡ ᱱᱚᱝᱠᱟ ᱠᱚ ᱥᱤᱨᱡᱟᱹᱣᱮᱫ ᱛᱮ ᱟᱵᱚᱣᱟᱜ ᱡᱩᱢᱤᱫ ᱫᱟᱲᱮ ᱛᱟᱵᱚ ᱠᱚᱢᱚᱜ ᱠᱟᱱᱟ᱾ ᱚᱱᱟ ᱠᱷᱟᱹᱛᱤᱨ ᱟᱵᱚ ᱦᱩᱸᱥᱤᱭᱟᱹᱨ ᱛᱟᱦᱮᱱ ᱛᱮ ᱦᱩᱭ ᱟᱵᱚᱱᱟ᱾ ᱩᱱᱤ ᱢᱟ ᱮᱱᱟᱝ ᱨᱮ ᱚᱞ ᱞᱮᱫ ᱛᱟᱦᱮᱸ ᱫᱚ, ᱤᱠᱷᱟᱹᱱ ᱱᱤᱛᱚᱜ ᱦᱚᱸ ᱚᱱᱟ ᱨᱮᱱᱟᱝ ᱡᱚᱛᱷᱟᱛ ᱛᱮᱫ ᱫᱚ ᱢᱮᱱᱟᱜ ᱜᱮᱭᱟ᱾ ᱟᱨ ᱡᱩᱢᱤᱫ ᱛᱟᱦᱮᱸ ᱞᱮᱱ ᱮᱱᱟᱝ ᱥᱩᱞᱩᱠ ᱨᱮᱵᱚ ᱛᱟᱦᱮᱸ ᱫᱟᱲᱮᱭᱟᱜᱼᱟ᱾ ᱡᱤᱣᱤ ᱦᱚᱲᱢᱚ ᱥᱩᱞᱩᱠ ᱨᱮ ᱛᱟᱦᱮᱸ ᱞᱮᱱ ᱮᱱᱟᱝ ᱫᱷᱚᱨᱚᱢ ᱵᱚ ᱥᱮᱵᱟ ᱫᱟᱲᱮᱭᱟᱜᱼᱟ᱾ ᱪᱤᱠᱟᱹᱛᱮ ᱱᱚᱣᱟ ᱡᱤᱵᱚᱱ ᱫᱚ ᱵᱟᱨᱥᱤᱧ ᱫᱤᱱ ᱟᱹᱨᱥᱤ ᱞᱮᱠᱟ, ᱟᱹᱨᱥᱤ ᱨᱟᱹᱯᱩᱫ ᱞᱮᱱᱠᱷᱟᱱ ᱡᱟᱦᱟᱸ ᱞᱮᱠᱟ ᱠᱷᱟᱭᱟ ᱠᱷᱩᱪᱨᱟᱹᱜᱼᱟ ᱟᱨ ᱵᱟᱭ ᱡᱩᱲᱟᱹᱭᱚᱜᱼᱟ᱾ ᱢᱟᱹᱱᱢᱤ ᱡᱤᱵᱚᱱ ᱫᱚ ᱟᱹᱰᱤ ᱫᱟᱢᱟᱱ ᱡᱤᱵᱚᱱ ᱠᱟᱱᱟ᱾ ᱢᱤᱫ ᱫᱷᱟᱣ ᱵᱚ ᱡᱟᱱᱟᱢᱚᱜᱼᱟ, ᱜᱩᱡᱩᱜ ᱟᱵᱚ, ᱤᱠᱷᱟᱹᱱ ᱡᱟᱱᱟᱢᱚᱜ ᱠᱷᱚᱱ ᱜᱩᱡᱩᱜ ᱵᱷᱤᱛᱤᱨ ᱨᱮ ᱡᱟᱦᱟᱸ ᱛᱤᱱ ᱫᱤᱱ ᱫᱷᱟᱹᱵᱤᱡ ᱟᱵᱚ ᱵᱟᱧᱪᱟᱣ ᱠᱟᱛᱮ ᱵᱚ ᱛᱟᱦᱮᱸ ᱠᱟᱱᱟ, ᱩᱱᱟᱹᱜ ᱫᱤᱱ ᱫᱷᱚᱨᱚᱢ ᱫᱚᱵᱚ ᱥᱮᱵᱟᱭ ᱜᱮᱭᱟ᱾ ᱫᱷᱚᱨᱚᱢ ᱫᱚ ᱵᱟᱭ ᱧᱮᱞᱚᱜᱼᱟ ᱢᱮᱱᱛᱮ ᱠᱤᱱ ᱞᱟᱹᱭᱮᱜᱼᱟ᱾ ᱫᱷᱚᱨᱚᱢ ᱫᱚ ᱵᱟᱭ ᱧᱮᱞᱚᱜᱼᱟ, ᱛᱚᱵᱮ ᱥᱮᱵᱟ ᱨᱮ ᱫᱷᱚᱨᱚᱢ ᱫᱚ ᱧᱮᱞ ᱧᱟᱢᱚᱜᱼᱟ᱾ ᱵᱚᱸᱜᱟ ᱵᱩᱨᱩ ᱥᱮᱵᱟ ᱫᱮᱵᱟ ᱨᱮ, ᱟᱵᱚᱨᱮᱱ ᱟᱭᱳ ᱵᱟᱵᱟ ᱥᱮᱵᱟ ᱫᱮᱵᱟ ᱨᱮ, ᱚᱱᱟ ᱡᱟᱦᱟᱸ ᱤᱝᱞᱤᱥ ᱛᱮᱠᱚ ᱢᱮᱱ ᱟᱠᱟᱜᱼᱟ, ᱵᱟᱝ ᱢᱟ ᱠᱚ ᱢᱮᱱᱮᱜᱼᱟ, ᱢᱟᱹᱱᱢᱤ ᱥᱮᱵᱟ ᱜᱮ ᱫᱷᱚᱨᱚᱢ ᱛᱮ ᱥᱮᱵᱟ, ᱟᱨ service to mankind is service to God, ᱚᱨᱛᱷᱟᱛ ᱢᱮᱱ ᱫᱚ ᱟᱵᱚ ᱥᱩᱞᱩᱠ ᱨᱮᱵᱚ ᱛᱟᱦᱮᱱᱟ, ᱱᱟᱯᱟᱭ ᱨᱮᱵᱚ ᱛᱟᱦᱮᱱᱟ᱾ ᱟᱨ ᱚᱠᱟ ᱚᱠᱟᱨᱮ ᱫᱷᱚᱨᱚᱢ ᱢᱮᱱᱟᱜᱼᱟ, ᱚᱱᱟ ᱠᱟᱛᱷᱟ ᱠᱤᱱ ᱞᱟᱹᱭᱮᱜᱼᱟ ᱡᱮ ᱡᱤᱭᱚᱱ ᱡᱤᱣᱤ ᱜᱮ ᱮᱸᱜᱟ ᱟᱯᱟ, ᱡᱤᱭᱚᱱ ᱡᱤᱣᱤ ᱜᱮ ᱵᱚᱸᱜᱟ, ᱡᱤᱭᱚᱱ ᱡᱤᱣᱤ ᱜᱮ ᱡᱩᱞ ᱥᱤᱸᱜᱮ ᱵᱚᱸᱜᱟ, ᱡᱤᱭᱚᱱ ᱡᱤᱣᱤ ᱠᱷᱚᱱᱟᱜ ᱡᱚᱛᱚ ᱡᱟᱱᱟᱢᱚᱜᱼᱟ, ᱡᱤᱭᱚᱱ ᱡᱤᱣᱤ ᱜᱮ ᱵᱚᱸᱜᱟ ᱠᱚᱨᱮᱱ ᱵᱚᱸᱜᱟ᱾ ᱛᱚᱵᱮ ᱱᱚᱣᱟ ᱵᱷᱤᱛᱤᱨ ᱨᱮᱜᱮ ᱱᱟᱦᱟᱜ ᱵᱚᱸᱜᱟ ᱫᱚ ᱢᱮᱱᱟᱜ ᱠᱚᱣᱟ, ᱱᱚᱰᱮ ᱵᱷᱤᱛᱤᱨ ᱨᱮᱜᱮ ᱫᱟᱲᱮ ᱫᱚ ᱢᱮᱱᱟᱜᱼᱟ᱾ ᱱᱚᱣᱟ ᱠᱟᱛᱷᱟ ᱠᱚᱦᱚᱸ ᱵᱟᱰᱟᱭ ᱛᱩᱞᱩᱡ ᱟᱵᱚ ᱫᱚ ᱫᱤᱱ ᱜᱮ ᱦᱤᱥᱟᱹ ᱦᱤᱯᱤᱥᱟᱹᱜ ᱠᱟᱱᱟ ᱵᱚ᱾ ᱚᱠᱚᱭ ᱤᱧ, ᱩᱱᱤ, ᱦᱟᱹᱱᱤ, ᱦᱟᱹᱱᱠᱩᱭᱤᱡ, ᱱᱚᱜᱼᱚ ᱱᱚᱝᱠᱟ ᱩᱭᱦᱟᱹᱨ ᱛᱮᱜᱮ ᱡᱤᱣᱤ ᱛᱟᱵᱚ ᱟᱸᱫᱟᱜ ᱛᱟᱣᱟᱜᱚᱜ ᱠᱟᱱᱟ᱾ ᱟᱨ ᱡᱤᱣᱤ ᱡᱤᱵᱚᱱ ᱨᱮ ᱡᱩᱫᱤ ᱥᱩᱞᱩᱠ ᱨᱮ ᱛᱟᱦᱮᱱ ᱥᱟᱱᱟᱭᱮᱫ ᱵᱚᱱᱟ, ᱮᱱᱠᱷᱟᱱ ᱫᱷᱚᱨᱚᱢ ᱥᱮᱵᱟ ᱫᱚ ᱟᱹᱰᱤ ᱛᱮᱫ ᱜᱮ ᱞᱟᱹᱠᱛᱤ ᱠᱟᱱᱟ᱾ ᱚᱱᱟ ᱫᱷᱚᱨᱚᱢ ᱵᱚ ᱥᱮᱵᱟ ᱞᱮ ᱮᱱᱟᱝ ᱜᱮ ᱟᱵᱚ ᱫᱚ ᱥᱩᱞᱩᱠ ᱨᱮᱵᱚ ᱛᱟᱦᱮᱱᱟ᱾ ᱞᱟᱹᱭᱮᱫᱼᱟ ᱠᱤᱱ, ᱟᱵᱚ ᱡᱮᱵᱚ ᱡᱟᱱᱟᱢᱚᱜ ᱠᱟᱱᱟ ᱟᱨ ᱵᱚ ᱜᱩᱡᱩᱜ ᱠᱟᱱᱟ, ᱜᱩᱡᱩᱜ ᱫᱚ ᱚᱠᱚᱭ ᱵᱟᱭ ᱵᱚᱛᱚᱨᱚᱜᱼᱟ? ᱜᱩᱡᱩᱜ ᱫᱚ ᱡᱚᱛᱚ ᱦᱚᱲ ᱜᱮᱵᱚ ᱵᱚᱛᱚᱨᱚᱜᱼᱟ᱾ ᱛᱚᱵᱮ ᱱᱚᱣᱟ ᱜᱩᱡᱩᱜ ᱠᱷᱚᱱ, ᱜᱩᱡᱩᱜ ᱵᱚᱛᱚᱨ ᱠᱷᱚᱱ ᱥᱟᱦᱟᱜ ᱞᱟᱹᱜᱤᱫ ᱛᱮᱠᱷᱟᱱ ᱫᱚ ᱟᱵᱚ ᱚᱱᱟ ᱮᱯᱮᱨᱦᱮᱸᱰᱮ ᱠᱷᱚᱱ ᱥᱟᱦᱟᱜ ᱛᱮ ᱦᱩᱭ ᱟᱵᱚᱱᱟ᱾ ᱟᱨ ᱫᱷᱚᱨᱚᱢᱟᱜ ᱯᱟᱸᱡᱟ ᱯᱚᱨᱟᱭᱱᱤ ᱨᱮ ᱟᱵᱚ ᱫᱚ ᱟᱥᱨᱟ ᱤᱫᱤ ᱛᱮ ᱦᱩᱭ ᱟᱵᱚᱱᱟ᱾ ᱚᱱᱮ ᱫᱤᱠᱩ ᱚᱱᱚᱬᱦᱤᱭᱟᱹ ᱠᱚ ᱞᱟᱹᱭ ᱟᱠᱟᱫ ᱞᱮᱠᱟ, "ᱫᱷᱚᱨᱢᱚ ᱮᱠᱟ ᱥᱤᱱᱟ ᱢᱚᱦᱚᱛᱚ ᱯᱚᱬᱤᱭᱟ, ᱟᱣ ᱥᱚᱵᱩ ᱠᱚᱛᱷᱟ ᱚᱰᱷᱮᱭ ᱫᱤᱱᱤᱭᱟ᱾" ᱚᱱᱟᱜᱮ ᱫᱷᱚᱨᱚᱢ ᱫᱟᱲᱮ ᱜᱮ ᱦᱩᱭᱩᱜ ᱠᱟᱱᱟ ᱡᱚᱛᱚ ᱠᱷᱚᱱ ᱥᱮᱬᱟ ᱫᱟᱲᱮ᱾ ᱚᱱᱟ ᱛᱮᱜᱮ ᱥᱟᱶᱛᱟ ᱥᱩᱥᱟᱹᱨᱤᱭᱟᱹ ᱞᱟᱞᱢᱳᱦᱚᱱ ᱥᱚᱨᱮᱱ ᱛᱤᱠᱤᱱ ᱦᱚᱸ ᱚᱱᱟ ᱠᱟᱛᱷᱟ ᱠᱤᱱ ᱞᱟᱹᱭ ᱟᱠᱟᱫᱼᱟ, "ᱫᱷᱚᱨᱚᱢ ᱫᱟᱲᱮ ᱡᱤᱣᱤᱫ ᱫᱷᱤᱨᱤ, ᱪᱮᱫ ᱛᱮᱦᱚᱸ ᱵᱟᱭ ᱪᱮᱠᱟ ᱥᱟᱹᱨᱤ, ᱯᱟᱯ ᱢᱚᱱᱮ ᱯᱚᱫᱜᱟ ᱫᱷᱤᱨᱤ, ᱰᱟᱹᱱ ᱵᱷᱩᱛ ᱠᱚ ᱢᱟᱹᱴᱩᱡ ᱥᱟᱹᱨᱤ᱾" ᱚᱱᱟᱛᱮ ᱫᱷᱚᱨᱚᱢ ᱡᱩᱫᱤ ᱡᱤᱣᱤᱫ ᱫᱚᱦᱚᱭ ᱞᱟᱹᱜᱤᱫ ᱢᱮᱱᱟᱜᱼᱟ, ᱮᱱᱠᱷᱟᱱ ᱫᱚ ᱟᱵᱚ ᱥᱩᱞᱩᱠ ᱨᱮᱵᱚ ᱛᱟᱦᱮᱱ ᱢᱟ ᱟᱨ ᱫᱷᱚᱨᱚᱢ ᱵᱚ ᱥᱮᱵᱟᱭ ᱢᱟ, ᱚᱱᱟᱜᱮ ᱫᱷᱚᱨᱚᱢ ᱟᱲᱟᱝ ᱨᱮᱫᱚ ᱠᱤᱱ ᱞᱟᱹᱭᱮᱜᱼᱟ᱾ ᱚᱱᱟ ᱛᱟᱭᱚᱢ ᱫᱚ ᱥᱟᱢᱠᱟ ᱥᱟᱹᱴᱷᱤ ᱵᱚ ᱧᱮᱞᱟ, ᱠᱷᱟᱴᱚ ᱠᱷᱟᱴᱚ ᱛᱮᱜᱮᱧ ᱞᱟᱹᱭᱮᱜᱼᱟ᱾ ᱥᱟᱢᱠᱟ ᱥᱟᱹᱴᱷᱤ ᱫᱚ ᱫᱤᱥᱚᱢ ᱯᱷᱩᱨᱜᱟᱹᱞ ᱛᱟᱭᱚᱢ ᱨᱮᱱᱟᱜ ᱠᱟᱱᱟ᱾ ᱫᱤᱥᱚᱢ ᱯᱷᱩᱨᱜᱟᱹᱞ ᱮᱱ ᱛᱟᱭᱚᱢ ᱡᱚᱠᱷᱚᱱ ᱟᱵᱚᱨᱮᱱ ᱱᱚᱣᱟ ᱯᱷᱩᱨᱜᱟᱹᱞ ᱫᱤᱥᱚᱢ ᱨᱮ ᱱᱟᱣᱟ ᱢᱚᱱᱛᱨᱤ ᱠᱚ ᱵᱮᱱᱟᱣ ᱮᱱᱟ, ᱱᱟᱣᱟ ᱮᱢᱮᱞᱮ ᱠᱚ ᱵᱮᱱᱟᱣ ᱮᱱᱟ, ᱮᱢᱯᱤ ᱠᱚᱠᱚ ᱦᱩᱭᱮᱱᱟ, ᱟᱵᱚ ᱦᱚᱲ ᱠᱚ ᱟᱹᱰᱤ ᱠᱚ ᱠᱩᱥᱤᱭᱮᱱᱟ, ᱵᱷᱟᱹᱵᱤ ᱠᱮᱜᱼᱟ ᱠᱚ ᱱᱤᱛᱚᱜ ᱫᱚ ᱟᱫᱷᱟ ᱫᱩᱠ ᱛᱟᱠᱚ ᱪᱟᱵᱟᱭᱮᱱᱟ, ᱫᱩᱠ ᱦᱟᱨᱠᱮᱛ ᱛᱟᱠᱚ ᱪᱟᱵᱟᱜᱼᱟ ᱢᱮᱱᱛᱮ, ᱤᱠᱷᱟᱹᱱ ᱚᱱᱟ ᱫᱚ ᱵᱟᱭ ᱦᱩᱭ ᱞᱮᱱᱟ᱾ ᱡᱟᱦᱟᱸᱭ ᱠᱚ ᱵᱷᱳᱴ ᱮᱢ ᱠᱟᱛᱮ ᱠᱚ ᱫᱟᱲᱮ ᱞᱮᱫ ᱠᱚᱣᱟ, ᱩᱱᱠᱩ ᱠᱚᱜᱮ ᱛᱟᱭᱚᱢ ᱫᱚ ᱟᱨᱦᱚᱸ ᱩᱞᱴᱟᱹ ᱟᱵᱚ ᱠᱚ ᱮᱲᱮᱭᱮᱫ ᱵᱚᱱᱟ᱾ ᱦᱚᱲ ᱠᱚ ᱡᱩᱢᱤᱫ ᱰᱟᱦᱟᱨ ᱛᱮ ᱵᱟᱝ ᱤᱫᱤ ᱠᱟᱛᱮ ᱪᱮᱫ ᱞᱮᱠᱟᱛᱮ ᱡᱩᱢᱤᱫ ᱨᱟᱹᱯᱩᱫᱚᱜᱼᱟ, ᱚᱱᱟ ᱩᱱᱠᱩ ᱫᱚᱠᱚ ᱩᱭᱦᱟᱹᱨ ᱠᱮᱜᱼᱟ᱾ ᱟᱠᱚ ᱥᱟᱞᱟᱜ ᱛᱤᱥ ᱦᱚᱸ ᱠᱟᱛᱷᱟ ᱜᱮ ᱵᱟᱭ ᱜᱟᱯᱟᱱᱚᱜᱼᱟ᱾ ᱟᱨ ᱩᱱᱠᱩ ᱫᱚ ᱟᱠᱚ ᱥᱩᱢᱩᱝ ᱞᱟᱹᱜᱤᱫ ᱜᱮᱠᱚ ᱩᱭᱦᱟᱹᱨ ᱠᱮᱜᱼᱟ᱾ ᱡᱟᱹᱛᱤ, ᱥᱟᱶᱛᱟ, ᱥᱟᱶᱦᱮᱫ, ᱱᱚᱣᱟ ᱠᱚ ᱠᱟᱛᱷᱟ ᱫᱚ ᱩᱱᱠᱩ ᱠᱟᱹᱴᱤᱡ ᱦᱚᱸ ᱵᱟᱠᱚ ᱩᱭᱦᱟᱹᱨ ᱞᱮᱜᱼᱟ᱾ ᱟᱨ ᱚᱱᱟ ᱡᱮ ᱩᱱᱠᱩ ᱠᱚ ᱫᱤᱠᱩ ᱯᱟᱥᱴᱟᱭᱮᱱᱟ, ᱩᱱᱠᱩᱣᱟᱜ ᱜᱮ ᱠᱟᱛᱷᱟ ᱠᱚ ᱟᱸᱡᱚᱢᱮᱜᱼᱟ᱾ ᱯᱚᱧᱪᱟᱱᱚᱱ ᱢᱟᱱᱰᱤ ᱜᱚᱢᱠᱮ ᱟᱹᱰᱤ ᱱᱟᱯᱟᱭ ᱛᱮ ᱞᱟᱹᱭ ᱟᱠᱟᱫᱼᱟᱭ, ᱪᱮᱫ ᱮ ᱢᱮᱱᱮᱜᱼᱟ? ᱢᱟᱨᱟᱜ ᱯᱷᱤᱧᱪᱟᱹᱨ ᱠᱚᱛᱮ ᱢᱟᱨᱟᱜ ᱥᱟᱡᱟᱣ ᱠᱟᱛᱮ ᱥᱮᱭᱟᱱ ᱠᱟᱹᱦᱩ ᱦᱚᱪᱚᱭ ᱢᱟᱨᱟᱜ ᱠᱚᱜᱼᱟ᱾ ᱢᱟᱨᱟᱜ ᱠᱚ ᱞᱟᱜᱟᱭᱮ, ᱠᱟᱹᱦᱩ ᱠᱚ ᱛᱷᱟᱯᱟᱭᱮ, ᱠᱟᱹᱦᱩᱣᱟᱜ ᱢᱟᱨᱟᱜᱚᱜ ᱢᱩᱪᱟᱹᱫᱚᱜᱼᱟ᱾ ᱠᱟᱹᱦᱩ ᱞᱮᱠᱟ ᱚᱠᱚᱭ ᱥᱟᱡᱟᱣ ᱮ ᱢᱚᱱᱮᱭᱟ, ᱩᱱᱤ ᱦᱚᱲ ᱫᱚ ᱡᱤᱣᱤ ᱜᱮ ᱟᱸᱫᱟᱜ ᱛᱟᱭᱟ᱾ ᱦᱟᱹᱱᱤ ᱥᱟᱶ ᱮ ᱢᱮᱥᱟᱜ, ᱦᱟᱹᱱᱤ ᱵᱟᱭ ᱢᱮᱥᱟᱜ, ᱱᱩᱭ ᱥᱟᱶ ᱮ ᱢᱮᱥᱟᱜ, ᱱᱩᱭ ᱦᱚᱸ ᱵᱟᱭ ᱵᱮᱥᱟᱭ᱾ ᱩᱱ ᱚᱠᱛᱚ ᱨᱮ ᱩᱱᱠᱩ ᱡᱟᱦᱟᱸᱭ ᱠᱚ ᱥᱮᱭᱟᱱ ᱠᱟᱹᱦᱩ, ᱚᱱᱟ ᱩᱱᱠᱩᱣᱟᱜ ᱠᱟᱛᱷᱟ ᱞᱟᱹᱭᱮᱜᱼᱟ, ᱥᱮᱭᱟᱱ ᱠᱟᱹᱦᱩ ᱠᱚ ᱢᱟᱨᱟᱜ ᱯᱷᱤᱧᱪᱟᱹᱨ ᱛᱮ ᱥᱟᱡᱟᱣ ᱠᱟᱛᱮ ᱟᱵᱚᱨᱮᱱ ᱦᱚᱲ ᱠᱚᱠᱚ ᱵᱷᱤᱞᱠᱤ ᱠᱮᱫ ᱠᱚᱣᱟ᱾ ᱚᱱᱟ ᱠᱷᱟᱹᱛᱤᱨ ᱜᱮ ᱟᱵᱚᱨᱮᱱ ᱦᱚᱲ ᱫᱚ ᱵᱤᱥᱛᱤ ᱠᱚ ᱦᱟᱞᱮ ᱰᱟᱞᱮᱭᱮᱱᱟ᱾ ᱪᱤᱠᱟᱹᱛᱮ ᱟᱵᱚᱨᱮᱱ ᱦᱚᱲ ᱜᱮ ᱟᱵᱚᱨᱮᱱ ᱦᱚᱲ ᱠᱚ ᱮᱲᱮᱭᱮᱫ ᱠᱚ ᱛᱟᱦᱮᱸ ᱫᱚ, ᱟᱨ ᱱᱚᱝᱠᱟ ᱩᱱ ᱚᱠᱛᱚ ᱥᱮᱴᱮᱨᱮᱱᱟ, ᱚᱱᱟ ᱠᱷᱟᱹᱛᱤᱨ ᱦᱚᱸ ᱦᱚᱲ ᱠᱚ ᱞᱮᱞᱦᱟ ᱪᱟᱵᱟᱭᱮᱱᱟ᱾ ᱟᱨ ᱱᱩᱠᱩ ᱡᱮ ᱦᱚᱲ ᱠᱚ ᱞᱮᱞᱦᱟ ᱪᱟᱵᱟᱭᱮᱱ ᱠᱷᱟᱹᱛᱤᱨ ᱟᱵᱚᱣᱟᱜ ᱡᱟᱹᱛᱤ ᱫᱚ ᱵᱩᱰᱟᱹ, ᱱᱚᱣᱟ ᱫᱚ ᱡᱟᱦᱟᱸ ᱠᱤᱱ ᱞᱟᱹᱭ ᱟᱠᱟᱫᱼᱟ, ᱟᱹᱰᱤ ᱡᱚᱛᱷᱟᱛ ᱠᱟᱛᱷᱟ ᱜᱮᱠᱤᱱ ᱞᱟᱹᱭ ᱟᱠᱟᱫᱼᱟ᱾ ᱟᱨ ᱱᱤᱛ ᱦᱚᱸ ᱟᱵᱚ ᱵᱚ ᱧᱮᱞ ᱠᱷᱟᱱ ᱫᱚ ᱱᱚᱣᱟ ᱠᱟᱛᱷᱟ ᱥᱟᱹᱨᱤ ᱜᱮᱭᱟ, ᱜᱚᱢᱠᱮ ᱠᱚ ᱟᱠᱚᱣᱟᱜ ᱠᱟᱛᱷᱟ ᱜᱮᱠᱚ ᱩᱭᱦᱟᱹᱨ ᱡᱚᱝ ᱠᱟᱱᱟ, ᱡᱟᱹᱛᱤᱭᱟᱜ ᱠᱟᱛᱷᱟ ᱫᱚ ᱛᱤᱥ ᱦᱚᱸ ᱵᱟᱠᱚ ᱩᱭᱦᱟᱹᱨᱮᱜᱼᱟ᱾ ᱟᱨ ᱡᱚᱛᱚ ᱦᱚᱲ ᱜᱮ ᱠᱷᱟᱹᱞᱤ ᱥᱮᱬᱟᱜ ᱞᱟᱹᱜᱤᱫ ᱜᱮᱵᱚ ᱦᱚᱨᱚᱵᱚᱨᱚᱜ ᱠᱟᱱᱟ, ᱚᱱᱟ ᱠᱟᱛᱷᱟ ᱟᱹᱰᱤ ᱪᱮᱦᱨᱟ ᱠᱤᱱ ᱞᱟᱹᱭᱮᱜᱼᱟ, ᱡᱮ ᱥᱮᱬᱟᱜ ᱜᱮᱵᱚ ᱠᱷᱚᱡᱟ, ᱡᱟᱹᱛᱤ ᱠᱟᱛᱷᱟ ᱫᱚᱵᱚ ᱦᱤᱲᱤᱧ ᱠᱟᱜᱼᱟ᱾ ᱚᱱᱟ ᱫᱚ ᱱᱚᱝᱠᱟ, ᱟᱢ ᱦᱚᱸ ᱡᱟᱹᱛᱤ ᱵᱟᱹᱭᱨᱤ, ᱤᱧ ᱦᱚᱸ ᱡᱟᱹᱛᱤ ᱵᱟᱹᱭᱨᱤ, ᱫᱤᱥᱚᱢ ᱯᱟᱲᱟ ᱦᱚᱲ ᱡᱟᱹᱛᱤ ᱵᱟᱹᱭᱨᱤ, ᱟᱵᱚ ᱦᱚᱲ ᱜᱮ ᱦᱚᱲᱟᱜ ᱡᱟᱹᱛᱤ ᱵᱚ ᱢᱟᱞᱚᱴᱟ, ᱟᱵᱚ ᱦᱚᱲ ᱜᱮ ᱟᱵᱚ ᱦᱚᱲ ᱨᱮᱱ ᱵᱟᱹᱭᱨᱤ᱾ ᱱᱤᱛᱚᱜᱟᱜ ᱚᱠᱛᱚ ᱞᱟᱹᱜᱤᱫ ᱛᱮᱦᱚᱸ ᱱᱤᱛᱚᱜ ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱵᱚ ᱦᱚᱲ ᱠᱚ ᱞᱟᱹᱜᱤᱫ, ᱡᱟᱹᱛᱤ ᱫᱷᱚᱨᱚᱢ ᱞᱟᱹᱜᱤᱫ ᱚᱠᱚᱭ ᱦᱚᱲ ᱦᱚᱸ ᱵᱟᱵᱚ ᱩᱭᱦᱟᱹᱨᱮᱜᱼᱟ᱾ ᱥᱮᱬᱟᱜ ᱜᱮᱵᱚ ᱠᱷᱚᱡᱟ, ᱡᱟᱹᱛᱤ ᱫᱚᱵᱚ ᱜᱚᱡᱟ, ᱪᱮᱠᱟᱛᱮ ᱦᱚᱲ ᱫᱚ ᱵᱟᱢ ᱢᱩᱪᱟᱹᱫᱚᱜᱼᱟ? ᱟᱹᱰᱤ ᱡᱚᱛᱷᱟᱛ ᱠᱟᱛᱷᱟ ᱠᱟᱱᱟ᱾ ᱚᱱᱟᱛᱮ ᱱᱮᱛᱟ ᱵᱚᱱ ᱦᱩᱭᱮᱱ, ᱥᱮᱬᱟ ᱦᱚᱲ ᱵᱚ ᱦᱩᱭᱮᱱ, ᱪᱟᱹᱠᱨᱤᱭᱟᱹ ᱦᱚᱲ ᱵᱚ ᱦᱩᱭᱮᱱ, ᱪᱮ ᱟᱭᱢᱟ ᱦᱚᱲ ᱵᱚ ᱦᱩᱭᱮᱱ, ᱡᱚᱛᱚ ᱜᱮ ᱟᱵᱚ ᱟᱵᱚ ᱵᱷᱤᱛᱤᱨ ᱨᱮ ᱱᱟᱯᱟᱭ ᱥᱩᱞᱩᱠ ᱥᱟᱹᱜᱟᱹᱭ ᱵᱚ ᱫᱚᱦᱚᱭᱟ ᱟᱨ ᱵᱟᱵᱚᱱ ᱵᱟᱹᱭᱨᱤᱜᱼᱟ, ᱟᱵᱚ ᱟᱵᱚ ᱵᱷᱤᱛᱤᱨ ᱨᱮ ᱵᱟᱵᱚᱱ ᱮᱲᱮ ᱮᱯᱮᱲᱮᱜᱼᱟ᱾ ᱟᱨ ᱱᱚᱝᱠᱟ ᱵᱚ ᱛᱟᱦᱮᱸ ᱞᱮᱱ ᱩᱛᱟᱹᱨ ᱟᱵᱚᱣᱟᱜ ᱡᱩᱢᱤᱫ ᱫᱚ ᱰᱷᱮᱨᱚᱜᱼᱟ᱾ ᱟᱵᱚ ᱡᱟᱹᱛᱤ ᱡᱩᱫᱤ ᱟᱨᱦᱚᱸ ᱪᱮᱛᱟᱱ ᱥᱮᱫ ᱨᱟᱠᱟᱵ ᱥᱟᱱᱟᱭᱮᱫ ᱵᱚᱱᱟ, ᱟᱵᱚ ᱡᱟᱹᱛᱤ ᱨᱮᱱᱟᱜ ᱢᱟᱹᱱ ᱢᱚᱦᱚᱛ ᱟᱨᱦᱚᱸ ᱦᱟᱨᱟᱜ ᱢᱟ ᱠᱷᱟᱹᱛᱤᱨ, ᱚᱱᱟ ᱛᱮᱜᱮ ᱡᱩᱢᱤᱫ ᱫᱚ ᱛᱟᱦᱮᱱ ᱛᱮᱜᱮ ᱦᱩᱭ ᱟᱵᱚᱱᱟ ᱢᱮᱱᱛᱮ ᱠᱤᱱ ᱞᱟᱹᱭᱮᱜᱼᱟ ᱠᱚᱭᱮᱞ ᱯᱚᱧᱪᱟᱱ ᱢᱟᱱᱰᱤ ᱜᱚᱢᱠᱮ ᱛᱤᱠᱤᱱ᱾ ᱚᱱᱠᱟᱜᱮ ᱱᱤᱛᱚᱜ ᱱᱟᱞᱦᱟ ᱛᱩᱢᱟᱹᱞ ᱵᱚ ᱧᱮᱞᱟ᱾ ᱱᱚᱣᱟ ᱱᱟᱞᱦᱟ ᱛᱩᱢᱟᱹᱞ ᱫᱚ ᱚᱠᱟ ᱚᱠᱛᱚ ᱨᱮᱠᱤᱱ ᱚᱞ ᱠᱮᱜᱼᱟ? ᱡᱚᱠᱷᱚᱱ ᱥᱤᱞᱯᱚ ᱵᱤᱯᱞᱚᱵ, ᱤᱭᱩᱨᱳᱯ ᱨᱮ ᱥᱤᱞᱯᱚ ᱵᱤᱯᱞᱚᱵ ᱮᱦᱚᱵ ᱮᱱᱟ, ᱚᱱᱟ ᱫᱚ ᱪᱷᱟᱲᱟᱣ ᱦᱮᱡ ᱮᱱᱟ ᱵᱷᱟᱨᱚᱛ ᱫᱤᱥᱚᱢ ᱛᱮ, ᱵᱷᱟᱨᱚᱛ ᱫᱤᱥᱚᱢ ᱠᱷᱚᱱ ᱟᱨᱦᱚᱸ ᱩᱲᱤᱥᱥᱟ ᱛᱮ ᱦᱮᱡ ᱮᱱᱟ᱾ ᱟᱨ ᱠᱚᱭᱮᱞ ᱯᱚᱧᱪᱟᱱᱚᱱ ᱛᱤᱠᱤᱱ ᱡᱟᱦᱟᱸ ᱡᱟᱭᱜᱟ ᱨᱮᱠᱤᱱ ᱡᱟᱱᱟᱢ ᱞᱮᱱᱟ, ᱚᱱᱟ ᱥᱩᱨ ᱨᱮ ᱨᱟᱭᱨᱚᱝᱯᱩᱨ ᱵᱟᱡᱟᱨ ᱢᱮᱱᱟᱜᱼᱟ᱾ ᱚᱱᱟ ᱨᱟᱭᱨᱚᱝᱯᱩᱨ ᱵᱟᱡᱟᱨ ᱠᱚᱨᱮ ᱦᱚᱸ ᱠᱟᱹᱴᱤᱡ ᱯᱷᱮᱠᱴᱨᱤ ᱠᱚ ᱵᱮᱱᱟᱣ ᱞᱮᱱᱟ᱾ ᱚᱱᱟ ᱥᱟᱶᱛᱮ ᱴᱟᱴᱟ, ᱨᱟᱩᱨᱠᱮᱞᱟ, ᱵᱳᱠᱟᱨᱳ, ᱢᱚᱥᱟᱵᱚᱱᱤ, ᱵᱟᱫᱟᱢᱯᱟᱲ, ᱱᱚᱣᱟ ᱠᱚᱨᱮ ᱠᱚᱞ ᱠᱟᱨᱠᱷᱟᱱᱟ ᱮᱢᱟᱱ ᱦᱚᱸ ᱩᱱ ᱡᱚᱠᱷᱟᱱ ᱫᱚ ᱵᱮᱨᱮᱫ ᱮᱱᱟ᱾ ᱚᱱᱟ ᱵᱮᱨᱮᱫ ᱮᱱᱠᱷᱟᱱ ᱟᱹᱛᱩ ᱨᱮᱱ ᱠᱩᱲᱤ ᱠᱚ, ᱠᱚᱲᱟ ᱠᱚ ᱡᱟᱦᱟᱸ ᱜᱮᱠᱚ ᱛᱟᱦᱮᱸ ᱠᱟᱱᱟ, ᱚᱱᱛᱮ ᱜᱮᱠᱚ ᱢᱚᱦᱰᱟᱭᱮᱱᱟ᱾ ᱚᱱᱛᱮ ᱠᱚ ᱢᱚᱦᱰᱟ ᱪᱟᱞᱟᱣ ᱠᱟᱱᱟ ᱱᱟᱦᱟᱜ᱾ ᱩᱱᱠᱩᱣᱟᱜ ᱠᱟᱛᱷᱟ ᱠᱚᱜᱮ ᱱᱚᱰᱮ ᱫᱚᱠᱤᱱ ᱞᱟᱹᱭᱮᱜᱼᱟ ᱱᱟᱞᱦᱟ ᱛᱩᱢᱟᱹᱞ ᱨᱮᱫᱚ᱾ ᱟᱨ ᱡᱟᱦᱟᱸᱭ ᱠᱩᱲᱤ ᱠᱚᱲᱟ ᱠᱚ ᱚᱱᱛᱮ ᱠᱟᱹᱢᱤ ᱠᱚ ᱪᱟᱞᱟᱣᱮᱱᱟ, ᱩᱱᱠᱩ ᱫᱚ ᱵᱤᱱ ᱞᱟᱜᱟᱢ ᱥᱟᱫᱚᱢ ᱞᱮᱠᱟ ᱚᱱᱟ ᱠᱚᱨᱮ ᱠᱚ ᱠᱟᱢᱥᱟᱣᱜ ᱠᱟᱱ ᱛᱟᱦᱮᱸ ᱫᱚ᱾ ᱟᱨ ᱱᱚᱣᱟ ᱱᱟᱞᱦᱟ ᱡᱚᱝ ᱨᱮ ᱩᱱᱠᱩ ᱫᱚ ᱥᱩᱠ ᱠᱚ ᱟᱹᱭᱠᱟᱹᱣᱮᱫ ᱛᱟᱦᱮᱸ ᱫᱚ᱾ ᱱᱤᱛᱚᱜ ᱦᱚᱸᱛᱚ ᱟᱹᱰᱤ ᱦᱚᱲ ᱚᱱᱠᱟ ᱜᱮ ᱡᱟᱦᱟᱸᱭ ᱴᱟᱴᱟ ᱨᱮ, ᱵᱳᱠᱟᱨᱳ ᱨᱮ, ᱡᱟᱦᱟᱸ ᱡᱟᱦᱟᱸ ᱠᱚᱨᱮ ᱱᱟᱜ ᱠᱟᱹᱨᱠᱷᱟᱱᱟ ᱠᱚ ᱢᱮᱱᱟᱜᱼᱟ, ᱚᱱᱟ ᱠᱚᱨᱮ ᱦᱚᱲ ᱠᱚ ᱠᱟᱹᱢᱤ ᱠᱟᱱᱟ᱾ ᱟᱨ ᱩᱱᱠᱩ ᱧᱮᱞ ᱛᱮᱜᱮ ᱱᱟᱜ ᱱᱚᱣᱟ ᱫᱚᱭ ᱚᱞ ᱟᱠᱟᱫ ᱛᱟᱦᱮᱸ ᱫᱚ᱾ ᱡᱮ ᱱᱚᱣᱟ ᱱᱟᱞᱦᱟ ᱛᱩᱢᱟᱹᱞ ᱨᱮᱫᱚ, ᱱᱟᱞᱦᱟ ᱛᱩᱢᱟᱹᱞ ᱠᱟᱛᱮ, ᱱᱩᱠᱩ ᱱᱟᱞᱦᱟ ᱛᱩᱢᱟᱹᱞ ᱢᱮᱱ ᱠᱮᱫ ᱠᱷᱟᱱ ᱫᱚ ᱠᱷᱟᱹᱞᱤ ᱟᱵᱚᱨᱮᱱ ᱦᱚᱲ ᱥᱩᱢᱩᱝ ᱚᱱᱟ ᱫᱚ ᱵᱟᱝᱟ, ᱫᱤᱥᱚᱢ ᱨᱮᱱ ᱡᱟᱦᱟᱸ ᱞᱮᱵᱚᱨ ᱠᱞᱟᱥ ᱦᱚᱲ ᱢᱮᱱᱟᱜ ᱠᱚᱣᱟ, ᱥᱨᱚᱢᱤᱠ ᱜᱳᱥᱴᱷᱤ ᱡᱟᱦᱟᱸ ᱢᱮᱱᱟᱜ ᱠᱚᱣᱟ, ᱩᱱᱠᱩᱣᱟᱜ ᱠᱟᱛᱷᱟ ᱜᱮ ᱱᱟᱦᱟᱜ ᱱᱚᱣᱟ ᱫᱚᱠᱤᱱ ᱞᱟᱹᱭᱮᱜᱼᱟ᱾ ᱥᱟᱶᱛᱮ ᱟᱵᱚ ᱦᱚᱲ ᱟᱹᱛᱩ ᱫᱤᱥᱚᱢ ᱪᱟᱥᱵᱟᱥ ᱵᱟᱹᱜᱤ ᱚᱴᱚ ᱠᱟᱛᱮ ᱚᱱᱛᱮ ᱠᱚ ᱫᱟᱹᱲ ᱤᱫᱤ ᱠᱮᱜᱼᱟ᱾ ᱚᱱᱟᱛᱮ ᱱᱟᱞᱦᱟ ᱛᱩᱢᱟᱹᱞ ᱛᱟᱞᱟᱛᱮ ᱪᱮᱫ ᱵᱩᱜᱤᱭᱟᱜ ᱢᱮᱱᱟᱜᱼᱟ, ᱪᱮᱫ ᱵᱟᱹᱲᱤᱡᱟᱜ ᱢᱮᱱᱟᱜᱼᱟ, ᱡᱟᱦᱟᱸ ᱢᱮᱨᱤᱴ ᱰᱤᱢᱮᱨᱤᱴ ᱠᱟᱛᱷᱟ ᱢᱮᱱᱟᱜᱼᱟ, ᱚᱱᱟ ᱜᱮ ᱱᱟᱦᱟᱜ ᱱᱚᱣᱟ ᱫᱚᱠᱤᱱ ᱞᱟᱹᱭᱮᱜᱼᱟ᱾ ᱚᱱᱟ ᱛᱮᱠᱤᱱ ᱢᱮᱱᱮᱜᱼᱟ, ᱚᱲᱟᱜ ᱨᱮᱫᱚ ᱟᱢᱟᱜ ᱠᱟᱹᱢᱤ ᱵᱟᱢ ᱫᱤᱥᱟᱹᱭᱟ, ᱵᱟᱡᱟᱨ ᱱᱟᱞᱦᱟ ᱠᱷᱟᱱᱮᱢ ᱫᱟᱹᱲ ᱤᱫᱤᱭᱟ, ᱢᱚᱱᱮᱢ ᱢᱚᱥᱨᱟᱭᱮᱜᱼᱟ, ᱫᱟᱲᱮᱢ ᱟᱹᱠᱷᱨᱤᱧᱮᱜᱼᱟ, ᱯᱷᱩᱨᱜᱟᱹᱞᱚᱜ ᱫᱚ ᱛᱤᱥ ᱦᱚᱸ ᱵᱟᱢ ᱩᱭᱦᱟᱹᱨᱟ᱾ ᱫᱤᱱᱮᱢ ᱱᱟᱞᱦᱟ ᱠᱟᱱᱟ, ᱛᱤᱥᱮᱢ ᱠᱟᱹᱢᱤ ᱛᱟᱢᱟ, ᱟᱢᱛᱮ ᱟᱢ ᱟᱹᱥᱩᱞᱚᱜ ᱛᱤᱥᱮᱢ ᱪᱮᱫᱟ? ᱦᱚᱲᱟᱜ ᱜᱮᱢ ᱠᱟᱹᱢᱤᱭᱟ, ᱟᱢᱟᱜ ᱛᱤᱥᱮᱢ ᱠᱟᱹᱢᱤ? ᱛᱤᱥᱚᱜ ᱟᱫᱚ ᱟᱢ ᱫᱚᱢ ᱠᱤᱥᱟᱹᱬᱚᱜᱼᱟ? ᱟᱢᱟᱜ ᱠᱩᱲᱟᱹᱭ ᱠᱷᱚᱱᱟᱜ ᱫᱷᱚᱱᱮᱢ ᱥᱟᱧᱪᱟᱣ ᱨᱮᱥᱮ ᱜᱤᱫᱽᱨᱟᱹ ᱦᱟᱨᱟ ᱠᱟᱛᱮᱢ ᱟᱹᱠᱤᱞ ᱠᱚᱣᱟ? ᱠᱟᱹᱢᱤ ᱠᱩᱲᱟᱹᱭ ᱛᱮᱢᱟ ᱡᱚᱢᱟᱜ ᱵᱟᱭ ᱟᱱᱴᱟᱣᱜᱼᱟ, ᱛᱤᱥᱚᱜ ᱜᱤᱫᱽᱨᱟᱹ ᱠᱚᱫᱚᱢ ᱟᱹᱠᱤᱞ ᱠᱚᱣᱟ? ᱥᱟᱹᱨᱤᱜᱮ, ᱱᱟᱞᱦᱟ ᱛᱩᱢᱟᱹᱞ ᱛᱮᱫᱚ ᱵᱟᱭ ᱟᱹᱥᱩᱞᱟ, ᱱᱟᱞᱦᱟ ᱛᱩᱢᱟᱹᱞ ᱠᱟᱛᱮ ᱫᱚ ᱚᱠᱚᱭ ᱦᱚᱸ ᱵᱟᱝ ᱠᱟᱱᱟ, ᱪᱮ ᱜᱤᱫᱽᱨᱟᱹ ᱯᱤᱫᱽᱨᱟᱹ ᱠᱚᱦᱚᱸ ᱵᱟᱭ ᱟᱹᱠᱤᱞ ᱫᱟᱲᱮᱭᱟᱠᱚᱣᱟ᱾ ᱚᱱᱟᱛᱮ ᱛᱟᱹᱠᱤᱱ ᱫᱚᱠᱤᱱ ᱞᱟᱹᱭᱮᱜᱼᱟ, ᱟᱵᱚ ᱦᱟᱱᱟ ᱯᱟᱥᱴᱟ ᱵᱚᱱ ᱧᱮᱞᱟ, ᱡᱮ ᱱᱟᱞᱦᱟ ᱛᱩᱢᱟᱹᱞ ᱫᱚ ᱟᱵᱚ ᱵᱟᱹᱜᱤ ᱛᱮ ᱦᱩᱭ ᱟᱵᱚᱱᱟ᱾ ᱱᱟᱞᱦᱟ ᱛᱩᱢᱟᱹᱞ ᱨᱮ ᱡᱟᱦᱟᱸ ᱫᱟᱲᱮ ᱵᱚ ᱠᱷᱮᱢᱟᱣᱮᱜᱼᱟ, ᱚᱱᱟ ᱫᱚ ᱟᱵᱚᱣᱟᱜ ᱚᱲᱟᱜ ᱨᱮ, ᱟᱵᱚᱣᱟᱜ ᱚᱛ ᱦᱟᱥᱟ ᱨᱮ ᱚᱱᱟ ᱡᱩᱫᱤ ᱵᱚ ᱞᱟᱜᱟᱣᱟ, ᱟᱨᱡᱟᱣ ᱟᱵᱚ, ᱟᱨ ᱵᱩᱫᱷᱤ ᱛᱮ ᱥᱮᱬᱟ ᱠᱟᱛᱮ ᱡᱩᱫᱤ ᱟᱵᱚ ᱚᱲᱟᱜ ᱨᱮᱜᱮ ᱵᱚ ᱛᱟᱦᱮᱱᱟ, ᱮᱱᱠᱷᱟᱱ ᱚᱱᱟ ᱛᱮᱜᱮ ᱟᱵᱚ ᱫᱚᱵᱚ ᱟᱹᱥᱩᱞ ᱫᱟᱲᱮᱭᱟᱜᱼᱟ᱾ ᱟᱨ ᱟᱵᱚ ᱵᱚ ᱱᱟᱞᱦᱟ ᱡᱚᱝ ᱠᱟᱱᱟ, ᱦᱚᱲ ᱜᱮᱠᱚ ᱠᱤᱥᱟᱹᱬᱚᱜ ᱠᱟᱱᱟ, ᱦᱚᱲ ᱫᱚᱠᱚ ᱚᱞ ᱯᱟᱲᱦᱟᱜ ᱠᱟᱱᱟ, ᱟᱨ ᱩᱱᱠᱩ ᱡᱟᱦᱟᱸᱭ ᱠᱚ ᱚᱞ ᱯᱟᱲᱦᱟᱜ ᱠᱟᱱᱟ, ᱩᱱᱠᱩ ᱜᱮ ᱛᱟᱭᱚᱢ ᱫᱚᱠᱚ ᱮᱲᱮᱭᱮᱫ ᱵᱚᱱᱟ, ᱩᱱᱠᱩ ᱜᱮ ᱛᱟᱭᱚᱢ ᱫᱚᱠᱚ ᱡᱮᱢᱵᱮᱫᱮᱫ ᱵᱚᱱᱟ᱾ ᱚᱱᱟᱛᱮ ᱚᱱᱟ ᱡᱮᱢᱵᱮᱫ ᱠᱟᱛᱷᱟ ᱦᱚᱸ ᱟᱹᱰᱤ ᱱᱟᱯᱟᱭ ᱛᱮᱠᱤᱱ ᱞᱟᱹᱭᱮᱜᱼᱟ, ᱡᱮ ᱢᱮᱱᱮᱜᱼᱟ ᱠᱤᱱ, ᱮᱲᱮ ᱚᱪᱚᱜ ᱠᱷᱚᱱᱟᱜ, ᱡᱮᱢᱵᱮᱫ ᱚᱪᱚᱜ ᱠᱷᱚᱱᱟᱜ ᱵᱟᱧᱪᱟᱣ ᱨᱮᱱᱟᱜ ᱠᱷᱟᱱᱮᱠ ᱢᱚᱱᱮ ᱢᱮᱱᱟᱜ, ᱟᱢ ᱦᱚᱸ ᱚᱞᱚᱜ ᱪᱮᱫ ᱢᱮ, ᱠᱷᱩᱵᱟᱹᱣ ᱟᱹᱠᱤᱞᱚᱜ ᱢᱮ, ᱚᱠᱚᱭ ᱦᱚᱸ ᱵᱟᱭ ᱮᱲᱮ ᱢᱮᱭᱟ᱾ ᱥᱟᱹᱨᱤᱜᱮ, ᱚᱞᱚᱜ ᱯᱟᱲᱦᱟᱣ ᱪᱮᱫ ᱞᱮᱠᱷᱟᱱ ᱫᱚ ᱦᱚᱲ ᱵᱟᱠᱚ ᱮᱲᱮ ᱫᱟᱲᱮᱭᱟᱵᱚᱱᱟ᱾ ᱩᱱᱫᱚ ᱟᱵᱚ ᱥᱟᱶᱛᱟ ᱨᱮ ᱚᱞᱚᱜ ᱯᱟᱲᱦᱟᱣ ᱦᱚᱲ ᱠᱚᱦᱚᱸ ᱟᱹᱰᱤ ᱠᱚᱢ ᱜᱮᱠᱚ ᱛᱟᱦᱮᱸ ᱠᱟᱱᱟ᱾ ᱟᱫᱚ ᱢᱩᱨᱩᱠ ᱫᱚᱥᱟ ᱠᱷᱟᱹᱛᱤᱨ ᱟᱵᱚᱨᱮᱱ ᱦᱚᱲ ᱦᱤᱥᱟᱹᱵ ᱠᱤᱛᱟᱹᱵ ᱠᱚᱦᱚᱸ ᱵᱟᱠᱚ ᱵᱟᱰᱟᱭ ᱠᱟᱱ ᱛᱟᱦᱮᱸᱫ᱾ ᱚᱱᱟ ᱠᱷᱟᱹᱛᱤᱨ ᱚᱛ ᱦᱟᱥᱟ ᱠᱷᱚᱱ ᱮᱦᱚᱵ ᱠᱟᱛᱮ ᱡᱟᱦᱟᱸ ᱜᱮ ᱢᱮᱨᱚᱢ, ᱰᱟᱹᱝᱨᱤ, ᱥᱩᱠᱨᱤ ᱠᱚ ᱡᱟᱦᱟᱸ ᱜᱮᱠᱚ ᱛᱟᱦᱮᱸᱱ, ᱩᱱᱠᱩ ᱦᱚᱸ ᱠᱚᱢ ᱫᱟᱢ ᱛᱮᱠᱚ ᱤᱫᱤᱭᱮᱫ ᱠᱚ ᱛᱟᱦᱮᱸᱫ ᱫᱚ, ᱮᱲᱮᱭᱮᱫ ᱵᱚᱱ ᱛᱟᱦᱮᱸᱫ ᱠᱚ ᱚᱱᱟ ᱢᱩᱨᱩᱠ ᱡᱟᱞᱟ ᱠᱷᱟᱹᱛᱤᱨ᱾ ᱟᱫᱚ ᱮᱱᱦᱚᱸ ᱜᱚᱢᱠᱮ ᱛᱤᱠᱤᱱ ᱩᱱᱠᱩ ᱡᱟᱦᱟᱸᱭ ᱠᱚ ᱢᱩᱨᱩᱠ ᱜᱮᱭᱟ, ᱵᱟᱠᱚ ᱚᱞ ᱟᱠᱟᱫᱼᱟ, ᱩᱱᱠᱩ ᱦᱚᱸᱠᱤᱱ ᱪᱤᱨᱜᱟᱹᱞᱮᱫ ᱠᱚᱣᱟ, ᱩᱱᱠᱩ ᱥᱟᱦᱟᱥ ᱠᱤᱱ ᱮᱢᱟ ᱠᱚ ᱠᱟᱱᱟ᱾ ᱪᱮᱫ ᱞᱮᱠᱟ? ᱚᱞᱚᱜ ᱵᱟᱢ ᱵᱟᱰᱟᱭ ᱛᱮ ᱢᱩᱨᱩᱠ ᱮᱱᱟᱢ ᱢᱮᱱᱛᱮ ᱛᱤᱥᱦᱚᱸ ᱟᱢᱛᱮ ᱟᱞᱚᱢ ᱱᱤᱫᱷᱟᱹᱱᱚᱜᱼᱟ᱾ ᱚᱞᱚᱜ ᱵᱟᱢ ᱵᱟᱰᱟᱭ ᱢᱩᱨᱩᱠ ᱮᱱᱟᱢ ᱢᱮᱱᱛᱮ ᱛᱤᱥᱦᱚᱸ ᱟᱢᱛᱮ ᱟᱞᱚᱢ ᱱᱤᱫᱷᱟᱹᱱᱚᱜᱼᱟ᱾ ᱩᱱᱟᱹᱜ ᱮᱢ ᱫᱟᱲᱮᱭᱟ, ᱫᱟᱲᱮ ᱦᱚᱸᱢ ᱫᱟᱱ ᱠᱮᱭᱟ, ᱟᱢᱟᱜ ᱫᱟᱲᱮ ᱛᱮ ᱦᱚᱲ ᱠᱚ ᱠᱤᱥᱟᱹᱬᱚᱜᱼᱟ᱾ ᱚᱱᱟᱛᱮ ᱟᱢᱟᱜ ᱫᱟᱲᱮ ᱟᱢ ᱪᱤᱱᱦᱟᱹᱣ ᱢᱮ᱾ ᱮᱴᱟᱜ ᱦᱚᱲᱟᱜ ᱠᱟᱹᱢᱤ ᱨᱮ ᱟᱢᱟᱜ ᱫᱟᱲᱮ ᱪᱮᱫᱟᱜ ᱮᱢ ᱮᱢ ᱜᱤᱰᱤ ᱠᱟᱜ ᱠᱟᱱᱟ? ᱟᱢᱟᱜ ᱚᱛ ᱦᱟᱥᱟ ᱨᱮ ᱠᱷᱟᱴᱟᱣ ᱢᱮᱥᱮ, ᱪᱮᱫᱟᱜ ᱮᱢ ᱢᱚᱥᱨᱟᱜ ᱠᱟᱱᱟ? ᱟᱢ ᱫᱚ ᱮᱴᱟᱜ ᱦᱚᱲᱟᱜ ᱦᱩᱠᱩᱢ ᱟᱸᱡᱚᱢ ᱞᱟᱹᱜᱤᱫ ᱫᱚ ᱵᱟᱢ ᱡᱟᱱᱟᱢ ᱟᱠᱟᱱᱟ᱾ ᱟᱢ ᱫᱚ ᱚᱱᱠᱟᱱ ᱡᱟᱹᱛᱤ ᱠᱟᱱᱟᱢ, ᱮᱴᱟᱜ ᱦᱚᱲᱟᱜ ᱦᱩᱠᱩᱢ ᱟᱸᱡᱚᱢ ᱞᱟᱹᱜᱤᱫ ᱫᱚ ᱵᱟᱢ ᱡᱟᱱᱟᱢ ᱟᱠᱟᱱᱟ᱾ ᱪᱤᱠᱟᱹᱛᱮ ᱟᱢ ᱠᱟᱛᱷᱟᱢ ᱠᱷᱮᱨᱣᱟᱲ ᱵᱤᱨ ᱠᱟᱱᱟ, ᱟᱢ ᱠᱟᱛᱷᱟᱢ ᱛᱤᱞᱠᱟᱹ ᱢᱟᱹᱡᱷᱤ, ᱥᱤᱫᱚ ᱠᱟᱹᱱᱦᱩ, ᱪᱟᱸᱫᱽ ᱵᱷᱟᱭᱨᱳ, ᱩᱱᱠᱩ ᱵᱤᱨ ᱵᱟᱱᱴᱟ ᱨᱮᱱ ᱟᱢ ᱫᱚᱢ ᱜᱟᱬᱟ ᱠᱟᱱᱟ᱾ ᱟᱢ ᱢᱟᱹᱱᱰᱤ ᱠᱤᱥᱟᱹᱬᱮᱢ ᱛᱟᱦᱮᱸ ᱠᱟᱱᱟ, ᱠᱤᱥᱠᱩ ᱨᱟᱯᱟᱡᱮᱢ ᱛᱟᱦᱮᱸ ᱠᱟᱱᱟ, ᱟᱨ ᱥᱚᱨᱮᱱ ᱥᱤᱯᱟᱹᱦᱤᱢ ᱛᱟᱦᱮᱸ ᱠᱟᱱᱟ, ᱩᱱᱟᱹᱜ ᱫᱟᱲᱮᱢ ᱛᱟᱦᱮᱸ ᱠᱟᱱᱟ᱾ ᱛᱚᱵᱮ ᱱᱤᱛᱚᱜ ᱫᱚ ᱢᱟᱥᱮ ᱱᱚᱝᱠᱟᱱ ᱡᱟᱹᱡᱤᱞᱢᱟᱱ ᱡᱟᱹᱛᱤ ᱨᱮᱱ ᱜᱟᱬᱟ ᱠᱟᱛᱮ ᱟᱢ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱮᱱᱟ ᱟᱢ ᱫᱚ? ᱵᱩᱫᱽᱫᱷᱤᱢ ᱫᱟᱜ ᱢᱟᱹᱰᱤ, ᱫᱟᱲᱮᱢ ᱵᱚᱰᱚᱡ ᱦᱟᱺᱰᱤ, ᱪᱤᱠᱟᱹᱛᱮ ᱟᱢ ᱫᱚ ᱵᱟᱢ ᱨᱮᱸᱜᱮᱡᱚᱜᱼᱟ? ᱵᱩᱫᱽᱫᱷᱤ ᱡᱚᱜᱟᱣ ᱡᱚᱝ ᱢᱮ, ᱫᱟᱲᱮ ᱦᱟᱨᱟ ᱡᱚᱝ ᱢᱮ, ᱪᱤᱠᱟᱹᱛᱮ ᱟᱢ ᱫᱚ ᱵᱟᱢ ᱠᱤᱥᱟᱹᱬᱚᱜᱼᱟ? ᱱᱚᱜᱼᱚ ᱱᱚᱝᱠᱟ ᱱᱟᱯᱟᱭ ᱱᱟᱯᱟᱭ ᱠᱟᱛᱷᱟ ᱠᱚ ᱥᱮᱨᱮᱧ ᱛᱟᱞᱟ ᱛᱮᱠᱤᱱ ᱞᱟᱹᱭ ᱟᱠᱟᱜᱼᱟ᱾ ᱚᱱᱟᱛᱮ ᱡᱮ ᱟᱹᱠᱤᱱ ᱠᱤᱱ ᱞᱟᱹᱭᱮᱜᱼᱟ ᱡᱮ ᱱᱚᱣᱟ ᱡᱚ ᱱᱟᱞᱦᱟ ᱛᱩᱢᱟᱹᱞ ᱠᱟᱛᱷᱟ, ᱟᱨ ᱱᱚᱰᱮ ᱟᱨ ᱠᱟᱹᱴᱤᱡ ᱤᱧ ᱢᱮᱱ ᱧᱚᱜᱮᱜᱼᱟ ᱡᱮ ᱱᱚᱣᱟ ᱢᱟᱱᱮ ᱚᱠᱚᱭ ᱦᱚᱸ ᱦᱚᱠ ᱫᱚ ᱵᱟᱠᱚ ᱮᱢᱚᱜᱼᱟ᱾ ᱱᱚᱣᱟ ᱢᱤᱨᱛᱤᱠᱟ ᱨᱮ ᱡᱟᱦᱟᱸ ᱜᱮᱵᱚ ᱡᱟᱱᱟᱢ ᱟᱠᱟᱱ, ᱡᱚᱛᱚ ᱦᱚᱲᱟᱜ ᱥᱚᱢᱟᱱ ᱦᱚᱠ ᱢᱮᱱᱟᱜᱼᱟ᱾ ᱮᱠᱟᱹᱡ ᱦᱚᱠ ᱫᱚ ᱵᱟᱠᱚ ᱮᱢᱚᱜᱼᱟ, ᱦᱚᱠ ᱫᱚ ᱨᱮᱡ ᱟᱹᱜᱩ ᱛᱮ ᱦᱩᱭᱩᱜᱼᱟ᱾ ᱡᱚᱠᱷᱚᱱᱮᱢ ᱨᱮᱡᱮᱭᱟ, ᱚᱱᱟ ᱜᱮ ᱩᱛᱟᱹᱨ ᱜᱮᱢ ᱧᱟᱢᱟ᱾ ᱚᱱᱟ ᱠᱷᱟᱹᱛᱤᱨ ᱱᱚᱝᱠᱟ ᱞᱮᱞᱦᱟᱜ ᱛᱮᱫᱚ ᱪᱮᱫ ᱦᱚᱸ ᱵᱟᱭ ᱜᱟᱱᱚᱜᱼᱟ᱾ ᱱᱤᱛᱚᱜ ᱦᱚᱸ ᱥᱮᱫᱟᱭ ᱠᱷᱚᱱ ᱡᱟᱦᱟᱸ ᱱᱟᱞᱦᱟ ᱛᱩᱢᱟᱹᱞ ᱛᱟᱦᱮᱸ ᱠᱟᱱᱟ, ᱱᱤᱛᱚᱜ ᱦᱚᱸ ᱚᱱᱟ ᱨᱮᱞᱟᱣ ᱦᱮᱡ ᱟᱹᱜᱩ ᱟᱠᱟᱱ ᱜᱮᱭᱟ᱾ ᱠᱩᱲᱤ ᱠᱚᱲᱟ ᱱᱤᱛᱚᱜ ᱦᱚᱸ ᱚᱲᱟᱜ ᱫᱩᱣᱟᱹᱨ ᱵᱟᱹᱜᱤ ᱠᱟᱛᱮ ᱚᱠᱚᱭ ᱟᱱᱫᱷᱨᱚᱭ ᱪᱟᱞᱟᱜ ᱠᱟᱱᱟ, ᱚᱠᱚᱭ ᱜᱩᱡᱽᱨᱟᱴ ᱮ ᱪᱟᱞᱟᱜ ᱠᱟᱱᱟ, ᱥᱩᱨᱟᱴ ᱮ ᱪᱟᱞᱟᱜ ᱠᱟᱱᱟ, ᱚᱸᱰᱮ ᱜᱮ ᱟᱡᱟᱜ ᱡᱩᱣᱟᱹᱱ ᱫᱟᱲᱮ ᱫᱚᱭ ᱠᱷᱮᱢᱟᱣ ᱠᱚᱜ ᱠᱟᱱᱟ᱾ ᱢᱟᱥᱮ ᱵᱚᱱ ᱧᱮᱞ ᱢᱟ, ᱚᱱᱟ ᱴᱟᱠᱟ ᱯᱩᱭᱥᱟᱹ ᱛᱮ ᱛᱤᱱᱟᱹᱜ ᱠᱩᱲᱤ ᱠᱚᱲᱟ ᱠᱚ ᱚᱲᱟᱜ ᱫᱩᱣᱟᱹᱨ ᱟᱠᱟᱜᱼᱟ᱾ ᱚᱱᱟᱛᱮ ᱩᱱ ᱡᱚᱦᱚᱜ ᱠᱷᱚᱱᱟᱜ ᱜᱮ ᱟᱵᱚ ᱫᱚᱠᱚ ᱪᱤᱨᱜᱟᱹᱞ ᱟᱠᱟᱫ ᱵᱚᱱᱟᱭ ᱯᱚᱧᱪᱟᱱᱚᱱ ᱢᱟᱹᱱᱰᱤ, ᱡᱮ ᱚᱛ ᱦᱟᱥᱟ ᱚᱲᱟᱜ ᱫᱩᱣᱟᱹᱨ ᱵᱟᱹᱜᱤ ᱠᱟᱛᱮ ᱫᱚ ᱵᱟᱵᱚ ᱪᱟᱞᱟᱜᱼᱟ, ᱟᱭᱳ ᱵᱟᱵᱟ ᱵᱟᱹᱜᱤ ᱠᱟᱛᱮ ᱵᱟᱵᱚ ᱪᱟᱞᱟᱜᱼᱟ᱾ ᱩᱱᱠᱩ ᱠᱚ ᱦᱟᱨᱠᱮᱛᱚᱜ ᱠᱟᱱᱟ, ᱟᱹᱛᱩ ᱨᱟᱹᱯᱩᱫᱚᱜ ᱠᱟᱱᱟ, ᱡᱩᱢᱤᱫ ᱵᱟᱭ ᱛᱟᱦᱮᱱ ᱠᱟᱱᱟ᱾ ᱟᱨ ᱟᱵᱚ ᱟᱵᱚ ᱵᱷᱤᱛᱤᱨ ᱨᱮ ᱮᱴᱟᱜ ᱦᱚᱲ ᱴᱷᱮᱱ ᱫᱚ ᱪᱮᱫᱟᱜ ᱮᱢ ᱟᱥᱚᱜᱼᱟ? ᱟᱯᱱᱟᱨᱟᱜ ᱛᱟᱦᱮᱱ ᱛᱩᱞᱩᱡ ᱮᱴᱟᱜ ᱦᱚᱲ ᱴᱷᱮᱱ ᱪᱮᱫᱟᱜ ᱮᱢ ᱟᱥᱚᱜᱼᱟ? ᱚᱱᱟ ᱜᱮᱠᱤᱱ ᱢᱮᱱᱮᱜᱼᱟ, ᱮᱴᱟᱜ ᱦᱚᱲᱟᱜ ᱟᱥᱛᱮ ᱪᱟᱜ ᱮᱢ ᱟᱥᱚᱜ ᱠᱟᱱᱟ? ᱮᱴᱟᱜ ᱦᱚᱲ ᱪᱮᱫ ᱟᱢᱮ ᱥᱚᱦᱚᱫ ᱢᱮᱭᱟ? ᱢᱚᱱᱮ ᱢᱩᱨᱩᱠ ᱠᱟᱛᱮ ᱟᱢᱟᱜ ᱫᱤᱞ ᱫᱟᱲᱮ ᱛᱮ ᱛᱟᱦᱮᱸ ᱞᱮᱱᱠᱷᱟᱱ ᱚᱠᱚᱭ ᱞᱮᱣᱮ ᱠᱮᱢᱟ? ᱥᱟᱹᱨᱤᱜᱮ ᱡᱩᱫᱤ ᱮᱴᱟᱜ ᱦᱚᱲ ᱫᱚ ᱟᱯᱱᱟᱨᱟᱜ ᱩᱛᱱᱟᱹᱣ ᱪᱮ ᱟᱯᱱᱟᱨᱟᱜ ᱵᱷᱟᱹᱜᱤ, ᱚᱱᱟ ᱫᱚ ᱮᱴᱟᱜ ᱦᱚᱲ ᱫᱚ ᱚᱠᱚᱭ ᱦᱚᱸ ᱛᱤᱥ ᱦᱚᱸ ᱵᱟᱭ ᱩᱭᱦᱟᱹᱨᱟ᱾ ᱟᱢᱮᱢ ᱨᱟᱠᱟᱵᱼᱟ ᱪᱮ ᱟᱢ ᱡᱟᱦᱟᱱᱟᱜ ᱮᱢ ᱠᱟᱹᱢᱤᱭᱟ, ᱚᱱᱟ ᱫᱚ ᱟᱢ ᱛᱮᱜᱮ ᱩᱭᱦᱟᱹᱨ ᱛᱮ ᱦᱩᱭ ᱟᱢᱟ, ᱢᱟᱹᱱᱢᱤ ᱟᱡ ᱛᱮᱜᱮ ᱚᱱᱟ ᱫᱚ ᱩᱭᱦᱟᱹᱨ ᱛᱮ ᱦᱩᱭ ᱟᱢᱟ᱾ ᱟᱢ ᱨᱮ ᱯᱟᱹᱛᱭᱟᱹᱣ ᱫᱚᱦᱚᱭ ᱢᱮ᱾ ᱱᱤᱛᱚᱜ ᱡᱟᱦᱟᱸ ᱞᱮᱠᱟ ᱠᱚ ᱢᱮᱱᱟ, ᱚᱱᱟ ᱫᱚ ᱥᱮᱞᱯᱷ ᱠᱚᱱᱯᱷᱤᱰᱮᱱᱥ, ᱚᱱᱟᱜᱮ ᱩᱱᱠᱤᱱ ᱫᱚ ᱩᱱ ᱡᱚᱦᱚᱜ ᱠᱷᱚᱱ ᱠᱤᱱ ᱥᱤᱠᱷᱟᱹᱣ ᱟᱠᱟᱫ ᱵᱚᱱᱟ᱾ ᱱᱤᱡᱚᱨ ᱪᱮᱛᱟᱱ ᱨᱮ ᱯᱟᱹᱛᱭᱟᱹᱣ ᱫᱚᱦᱚᱭ ᱢᱮ, ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱚᱱᱟ ᱯᱟᱹᱛᱭᱟᱹᱣ ᱡᱩᱫᱤ ᱢᱤᱫ ᱫᱷᱟᱣ ᱢᱚᱱᱮ ᱵᱷᱤᱛᱤᱨ ᱨᱮ ᱛᱟᱦᱮᱱᱟ, ᱮᱱᱠᱷᱟᱱ ᱫᱚ ᱪᱤᱞᱤ ᱦᱚᱸ ᱵᱟᱭ ᱯᱟᱹᱰᱩ ᱫᱟᱲᱮᱭᱟᱢᱟ, ᱪᱤᱞᱤ ᱦᱚᱸ ᱵᱟᱭ ᱦᱟᱨᱟᱣ ᱫᱟᱲᱮᱭᱟᱢᱟ᱾ ᱥᱮᱫᱟᱭ ᱫᱤᱥᱚᱢ ᱨᱮ ᱜᱩᱛᱤ ᱠᱟᱹᱲᱢᱤ ᱠᱚᱦᱚᱸ ᱠᱚ ᱨᱟᱡᱽ ᱞᱮᱜᱼᱟ, ᱟᱢ ᱦᱚᱸ ᱚᱱᱠᱟᱢ ᱨᱟᱡᱽ ᱫᱟᱲᱮᱭᱟᱜ ᱜᱮᱭᱟ᱾ ᱛᱚᱵᱮ ᱱᱚᱣᱟ ᱠᱚ ᱡᱚ ᱡᱟᱦᱟᱸᱧ ᱞᱟᱹᱭ ᱠᱮᱜᱼᱟ ᱠᱷᱟᱴᱚ ᱠᱷᱟᱴᱚ ᱤᱫᱤ ᱠᱟᱛᱮ, ᱞᱟᱹᱭ ᱢᱟ ᱟᱨᱦᱚᱸ ᱚᱱᱟ ᱵᱷᱤᱛᱤᱨ ᱨᱮ ᱠᱟᱛᱷᱟ ᱢᱟ ᱟᱹᱰᱤ ᱜᱟᱱ ᱜᱮ ᱢᱮᱱᱟᱜᱼᱟ᱾ ᱛᱚᱵᱮ ᱩᱱ ᱡᱚᱠᱷᱟᱱ ᱱᱚᱝᱠᱟᱭ ᱪᱤᱨᱜᱟᱹᱞ ᱞᱮᱫ ᱵᱚᱱᱟ ᱢᱮᱱᱛᱮ ᱤᱧᱤᱧ ᱩᱭᱦᱟᱹᱨᱟ, ᱯᱟᱞᱮ ᱳᱰᱤᱥᱟ ᱨᱮᱱ ᱟᱹᱫᱤᱵᱟᱹᱥᱤ ᱫᱚ ᱟᱵᱚ, ᱢᱟᱱᱮ ᱳᱰᱤᱥᱟ ᱨᱮᱱ ᱟᱹᱫᱤᱵᱟᱹᱥᱤ ᱵᱟᱝᱢᱟ ᱟᱵᱚ ᱥᱟᱱᱛᱟᱲ ᱡᱟᱹᱛ ᱫᱚ ᱡᱚᱛᱚ ᱟᱹᱫᱤᱵᱟᱹᱥᱤ ᱠᱷᱚᱱ ᱱᱚᱜᱼᱚᱭ ᱚᱞᱚᱜ ᱯᱟᱲᱦᱟᱣ ᱨᱮ ᱟᱨ ᱥᱟᱶᱦᱮᱫ ᱪᱟᱨᱪᱟ ᱨᱮᱫᱚ ᱟᱵᱚ ᱪᱮᱛᱟᱱ ᱨᱮᱜᱮ ᱢᱮᱱᱟᱜ ᱵᱚᱱᱟ᱾ ᱚᱱᱟ ᱚᱨᱥᱚᱝ ᱫᱚ ᱮᱱᱠᱷᱟᱱ ᱩᱱ ᱡᱚᱠᱷᱟᱱ ᱵᱟᱡᱟᱣ ᱟᱠᱟᱱ ᱜᱮᱭᱟ᱾ ᱥᱟᱱᱛᱟᱲ ᱫᱚ ᱱᱤᱨᱚᱲ ᱡᱟᱹᱛᱤ ᱠᱟᱱᱟ ᱵᱚ, ᱢᱤᱫ ᱥᱣᱟᱵᱷᱤᱢᱟᱱ ᱡᱟᱹᱛᱤ ᱠᱟᱱᱟ ᱵᱚ᱾ ᱟᱵᱚ ᱫᱚ ᱮᱴᱟᱜ ᱦᱚᱲ ᱚᱲᱟᱜ ᱨᱮᱫᱚ ᱵᱟᱵᱚ ᱜᱩᱛᱤ ᱠᱟᱹᱲᱢᱤᱜᱼᱟ᱾ ᱱᱤᱛᱚᱜ ᱦᱚᱸ ᱡᱩᱫᱤ ᱵᱟᱡᱟᱨ ᱠᱚᱨᱮ ᱡᱟᱦᱟᱸᱭ ᱠᱚ ᱛᱟᱦᱮᱱ ᱠᱟᱱᱟ, ᱧᱮᱞᱮᱫ ᱠᱚᱜᱮᱭᱟ ᱵᱚ, ᱡᱟᱦᱟᱸᱭ ᱮᱴᱟᱜ ᱡᱟᱹᱛ ᱠᱚᱠᱚ ᱦᱮᱡ ᱟᱠᱟᱱᱟ, ᱩᱱᱠᱩ ᱫᱚ ᱮᱴᱟᱜ ᱚᱲᱟᱜ ᱨᱮ ᱟᱹᱭᱴᱷᱟᱹ ᱛᱷᱟᱹᱨᱤ ᱵᱟᱹᱴᱤ ᱠᱚ ᱜᱟᱥᱟᱣᱮᱫᱼᱟ, ᱞᱩᱜᱽᱲᱤ ᱞᱟᱯᱚ ᱠᱚ ᱥᱟᱯᱷᱟᱭᱮᱫᱼᱟ, ᱞᱩᱸᱰᱟᱹᱭᱮᱫᱼᱟ ᱠᱚ, ᱡᱚᱜᱮᱫᱼᱟ ᱠᱚ᱾ ᱮᱱᱠᱷᱟᱱ ᱟᱵᱚ ᱥᱟᱱᱛᱟᱲ ᱡᱟᱹᱛᱤ ᱫᱚ ᱱᱚᱝᱠᱟ ᱫᱚ ᱛᱤᱥ ᱦᱚᱸ ᱵᱟᱭ ᱠᱟᱹᱢᱤᱭᱟ᱾ ᱟᱵᱚ ᱥᱟᱱᱛᱟᱲ ᱡᱟᱹᱛᱤ ᱫᱚ ᱠᱷᱟᱴᱟᱣ ᱟᱭ ᱟᱨ ᱡᱚᱢᱟᱭ, ᱚᱱᱠᱟᱱ ᱱᱤᱨᱚᱲ ᱡᱟᱹᱛᱤ ᱠᱟᱱᱟ᱾ ᱚᱱᱟ ᱛᱮᱜᱮ ᱡᱟᱦᱟᱸ ᱠᱟᱛᱷᱟ ᱠᱚ ᱞᱟᱹᱭ ᱟᱠᱟᱫ ᱵᱚᱱᱟ, ᱠᱟᱹᱴᱤᱡ ᱠᱟᱹᱴᱤᱡ ᱚᱱᱟ ᱵᱩᱠᱞᱮᱴ ᱦᱩᱭ ᱠᱚᱜ ᱨᱮᱦᱚᱸ, ᱥᱮᱨᱮᱧ ᱦᱩᱭ ᱠᱚᱜ ᱨᱮᱦᱚᱸ, ᱚᱱᱟ ᱥᱮᱨᱮᱧ ᱛᱟᱞᱟᱛᱮ ᱩᱱᱟᱹᱜ ᱠᱟᱛᱷᱟᱭ ᱞᱟᱹᱭᱟᱫ ᱵᱚᱱ ᱛᱟᱦᱮᱸᱫ ᱢᱮᱱᱛᱮ, ᱚᱱᱟ ᱨᱮᱱᱟᱝ ᱚᱨᱥᱚᱝ ᱫᱚ ᱟᱵᱚ ᱥᱟᱱᱛᱟᱲ ᱡᱟᱹᱛᱤ ᱴᱷᱮᱱ ᱵᱟᱡᱟᱣ ᱟᱠᱟᱱ ᱜᱮᱭᱟ ᱟᱨ ᱟᱵᱚ ᱤᱱᱟᱹᱜ ᱫᱚᱵᱚ ᱦᱩᱸᱥᱤᱭᱟᱹᱨ ᱟᱠᱟᱱ ᱜᱮᱭᱟ᱾ ᱟᱡᱟᱜ ᱡᱟᱦᱟᱸ ᱡᱟᱹᱛᱤ ᱫᱩᱞᱟᱹᱲ ᱛᱟᱦᱮᱸ ᱠᱟᱱᱟ, ᱯᱟᱹᱨᱥᱤ ᱫᱩᱞᱟᱹᱲ ᱛᱟᱦᱮᱸ ᱠᱟᱱᱟ, ᱫᱷᱚᱨᱚᱢ ᱫᱩᱞᱟᱹᱲ ᱛᱟᱦᱮᱸ ᱠᱟᱱᱟ, ᱚᱱᱟ ᱫᱚ ᱥᱟᱹᱨᱤᱜᱮ ᱟᱹᱰᱤ ᱢᱟᱱᱟᱣ ᱛᱮᱜᱮ ᱦᱩᱭᱩᱜᱼᱟ᱾ ᱚᱱᱟᱛᱮ ᱟᱡᱟᱜ ᱥᱮᱨᱮᱧ ᱠᱚᱫᱚ ᱟᱹᱰᱤ ᱫᱟᱢᱟᱱ ᱥᱮᱨᱮᱧ ᱠᱟᱱ ᱜᱮᱭᱟ᱾ ᱚᱱᱟ ᱱᱚᱜᱼᱚᱭ ᱱᱤᱛ ᱫᱷᱟᱹᱵᱤᱡ ᱟᱵᱚ ᱵᱚ ᱪᱟᱨᱪᱟᱭᱮᱫᱼᱟ, ᱚᱱᱟ ᱱᱤᱛᱚᱜᱟᱜ ᱨᱮᱦᱚᱸ ᱠᱷᱟᱯᱚᱜ ᱠᱟᱱᱟ᱾ ᱚᱱᱟ ᱫᱚ ᱮᱱᱟᱝ ᱦᱚᱸ ᱚᱱᱟ ᱨᱮᱱᱟᱝ ᱫᱟᱢ ᱛᱟᱦᱮᱸ ᱠᱟᱱᱟ, ᱱᱤᱛ ᱦᱚᱸ ᱚᱱᱟ ᱨᱮᱱᱟᱝ ᱫᱟᱢ ᱢᱮᱱᱟᱜ ᱜᱮᱭᱟ, ᱫᱷᱤᱱᱟᱹᱝ ᱦᱚᱸ ᱚᱱᱟ ᱨᱮᱱᱟᱝ ᱫᱟᱢ ᱛᱟᱦᱮᱱ ᱜᱮᱭᱟ᱾ ᱱᱚᱝᱠᱟ ᱫᱤᱱ ᱦᱤᱞᱳᱜ ᱜᱮ ᱱᱚᱣᱟ ᱫᱚ ᱡᱟᱹᱡᱤᱞᱢᱟᱱ ᱠᱟᱛᱮ ᱛᱟᱦᱮᱱᱟ᱾ ᱱᱚᱝᱠᱟᱱ ᱚᱱᱚᱬᱦᱮ ᱠᱚᱜᱮ ᱠᱚ ᱢᱮᱛᱟᱜ ᱠᱟᱱᱟ, ᱱᱚᱣᱟ ᱫᱚ ᱠᱟᱲᱚᱡᱚᱭᱤ ᱠᱚᱵᱤᱛᱟ᱾ ᱛᱤᱥ ᱦᱚᱸ ᱱᱚᱣᱟ ᱨᱮᱱᱟᱝ ᱫᱟᱢ ᱫᱚ ᱵᱟᱭ ᱠᱚᱢᱚᱜᱼᱟ, ᱪᱮ ᱱᱚᱣᱟ ᱨᱮᱱᱟᱝ ᱜᱚᱱᱚᱝ ᱫᱚ ᱟᱨᱦᱚᱸ ᱦᱟᱨᱟᱜᱼᱟ ᱯᱟᱪᱮ, ᱠᱚᱢ ᱫᱚ ᱵᱟᱭ ᱠᱚᱢᱚᱜᱼᱟ᱾ ᱡᱟᱦᱟᱸ ᱩᱱᱤ ᱪᱤᱨᱜᱟᱹᱞ ᱟᱠᱟᱫ ᱵᱚᱱᱟᱭ, ᱚᱱᱟ ᱠᱷᱟᱹᱛᱤᱨ ᱩᱱᱤᱭᱟᱜ ᱯᱟᱸᱡᱟ ᱯᱚᱨᱟᱭᱱᱤ ᱨᱮ ᱟᱨ ᱫᱚᱲᱦᱟᱧ ᱡᱚᱦᱟᱨᱚᱜ ᱠᱟᱱᱟ, ᱱᱚᱝᱠᱟᱭ ᱪᱤᱨᱜᱟᱹᱞ ᱟᱠᱟᱫ ᱵᱚᱱᱟ ᱢᱮᱱᱛᱮ᱾ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱥᱴᱟ ᱠᱷᱚᱱ ᱱᱚᱣᱟ ᱯᱨᱳᱜᱨᱟᱢ ᱡᱚ ᱦᱩᱭᱩᱜ ᱠᱟᱱᱟ, ᱚᱱᱟ ᱞᱟᱹᱜᱤᱫ ᱛᱮ ᱡᱚᱛᱚ ᱠᱟᱹᱢᱤᱭᱟᱹ ᱠᱚ ᱥᱟᱨᱦᱟᱣ ᱤᱧ ᱪᱟᱞ ᱟᱠᱚ ᱠᱟᱱᱟ᱾ ᱨᱚᱲ ᱞᱟᱹᱜᱤᱫ ᱛᱟᱠ ᱯᱮ ᱮᱢᱟᱫ ᱫᱤᱧᱟ, ᱚᱱᱟ ᱠᱷᱟᱹᱛᱤᱨ ᱦᱚᱸ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱚᱛᱚ ᱠᱚᱜᱮ ᱢᱟ ᱡᱚᱦᱟᱨ ᱠᱟᱛᱮ ᱟᱹᱰᱤ ᱡᱷᱟᱹᱞ ᱯᱟᱞᱮᱧ ᱞᱟᱹᱭ ᱠᱮᱜᱼᱟ, ᱮᱱᱦᱚᱸ ᱯᱟᱞᱮ ᱵᱟᱹᱧ ᱞᱟᱹᱭ ᱪᱟᱵᱟ ᱫᱟᱲᱮᱭᱟᱫ ᱜᱮᱭᱟ ᱵᱮᱥ ᱥᱟᱺᱦᱤᱡ ᱫᱚ᱾ ᱟᱨ ᱡᱚᱛᱚ ᱦᱚᱲ ᱡᱚᱦᱟᱨ ᱠᱟᱛᱮ ᱤᱧᱟᱹᱜ ᱛᱷᱩᱛᱤ ᱫᱚ ᱱᱚᱰᱮ ᱜᱤᱧ ᱢᱩᱪᱟᱹᱫ ᱠᱮᱜᱼᱟ᱾ ᱡᱚᱦᱟᱨ ᱜᱮ, ᱟᱹᱰᱤ ᱟᱹᱰᱤ ᱥᱟᱨᱦᱟᱣ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱜᱚᱢᱠᱮ ᱱᱤᱡ᱾ ᱟᱹᱰᱤ ᱰᱷᱮᱨ ᱵᱤᱱ ᱞᱟᱹᱭ ᱠᱮᱜᱼᱟ, ᱟᱹᱰᱤ ᱠᱷᱟᱴᱚ ᱚᱠᱛᱚ ᱨᱮ᱾ ᱚᱠᱛᱚ ᱵᱟᱭ ᱠᱩᱞ ᱞᱮᱱᱟ, ᱮᱱ ᱨᱮᱦᱚᱸ ᱨᱚᱲ ᱫᱚ ᱛᱟᱦᱮᱸ ᱞᱮᱱ ᱜᱮᱭᱟ, ᱟᱨᱦᱚᱸ ᱟᱸᱡᱚᱢ ᱥᱟᱱᱟᱭᱮᱫ ᱞᱮᱜᱮ ᱛᱟᱦᱮᱸᱫ᱾ ᱛᱚ ᱟᱹᱰᱤ ᱢᱟᱨᱟᱝ ᱱᱚᱰᱮ ᱱᱚᱣᱟ ᱠᱟᱛᱷᱟ ᱟᱸᱡᱚᱢᱮᱱᱟ, ᱡᱚᱠᱷᱚᱱ ᱠᱚᱭᱮᱞ ᱯᱚᱧᱪᱟᱱᱚᱱ ᱢᱟᱹᱱᱰᱤ ᱛᱤᱠᱤᱱ ᱜᱤᱛᱤᱡ ᱜᱮᱞᱥᱟᱝ ᱠᱟᱱ ᱢᱟᱹᱱᱢᱤ ᱠᱤᱱ ᱵᱮᱨᱮᱫ ᱠᱚᱜ ᱠᱟᱱᱟ, ᱩᱱ ᱡᱚᱦᱚᱜ ᱱᱚᱣᱟ ᱡᱟᱦᱟᱸ ᱡᱟᱦᱟᱸ ᱯᱩᱛᱷᱤ ᱠᱤᱱ ᱚᱰᱚᱠ ᱞᱮᱫᱼᱟ, ᱩᱱ ᱡᱚᱦᱚᱜ ᱠᱤᱱ ᱱᱚᱣᱟ ᱯᱩᱛᱷᱤ ᱞᱮᱠᱟᱛᱮ, ᱥᱮᱨᱮᱧ ᱞᱮᱠᱟᱛᱮ, ᱯᱟᱹᱨᱤ ᱞᱮᱠᱟᱛᱮ ᱦᱚᱲ ᱠᱤᱱ ᱪᱮᱸᱜᱷᱟ ᱞᱮᱫ ᱠᱚᱣᱟ᱾ ᱛᱚ ᱱᱮᱛᱟᱨ ᱡᱩᱜᱽ ᱨᱮ ᱛᱤᱱᱟᱹᱜ ᱦᱚᱲ ᱱᱚᱣᱟ ᱵᱚ ᱵᱟᱲᱟᱭ ᱟᱠᱟᱫᱼᱟ? ᱟᱹᱰᱤ ᱠᱚᱢ ᱦᱚᱲ ᱜᱮ᱾ ᱟᱫᱚ ᱟᱯᱮ ᱠᱚᱣᱟᱜ ᱱᱚᱣᱟ ᱨᱚᱲ ᱟᱲᱟᱝ ᱛᱮ ᱟᱨᱦᱚᱸ ᱟᱞᱮ ᱛᱮᱦᱮᱧ ᱞᱮ ᱮᱵᱷᱮᱱ ᱮᱱᱟ᱾ ᱟᱹᱰᱤ ᱫᱟᱢᱟᱱ ᱠᱟᱛᱷᱟ ᱠᱚᱵᱤᱱ ᱨᱚᱲᱟᱫ ᱵᱚᱱᱟ᱾ ᱫᱷᱚᱨᱚᱢ ᱠᱟᱛᱷᱟ ᱦᱩᱭᱩᱜ, ᱡᱟᱹᱛᱤ ᱠᱟᱛᱷᱟ ᱦᱩᱭᱩᱜ, ᱩᱱ ᱡᱚᱦᱚᱜ ᱨᱮ ᱡᱮᱢᱚᱱ ᱜᱚᱢᱠᱮ ᱛᱟᱠᱚ ᱠᱚ ᱪᱤᱨᱜᱟᱹᱞ ᱞᱮᱫ ᱵᱚᱱᱟ ᱟᱠᱚᱣᱟᱜ ᱥᱮᱨᱮᱧ ᱞᱮᱠᱟᱛᱮ, ᱠᱚᱭᱮᱞ ᱯᱚᱧᱪᱟᱱᱚᱱ ᱢᱟᱹᱱᱰᱤ ᱛᱟᱹᱠᱤᱱ᱾ ᱛᱮᱦᱮᱧᱟᱜ ᱢᱤᱫ ᱟᱲᱟᱝ ᱛᱮ ᱱᱚᱣᱟ ᱛᱮᱦᱮᱧ ᱪᱤᱨᱜᱟᱹᱞᱚᱜᱼᱟ ᱞᱮ ᱢᱮᱱᱛᱮ ᱞᱮ ᱵᱷᱟᱹᱵᱤᱛᱮᱜᱼᱟ᱾ ᱡᱟᱣ ᱛᱤᱱᱟᱹᱜ ᱛᱤᱱᱟᱹᱜ ᱥᱮᱨᱮᱧ ᱯᱩᱛᱷᱤ ᱡᱟᱦᱟᱸ ᱜᱮ ᱚᱸᱰᱮ ᱠᱷᱚᱱ ᱵᱤᱱ ᱚᱣᱟᱨ ᱨᱟᱠᱟᱵ ᱟᱠᱟᱫ ᱡᱟᱦᱟᱸ ᱞᱟᱥᱟᱬᱦᱮᱫ ᱠᱟᱛᱷᱟ ᱠᱚ ᱢᱮᱱ ᱠᱟᱛᱮ ᱟᱞᱮ ᱵᱤᱱ ᱟᱨᱦᱚᱸ ᱵᱤᱱ ᱵᱮᱨᱮᱫ ᱠᱮᱫ ᱞᱮᱭᱟ, ᱚᱱᱟᱛᱮ ᱟᱹᱵᱤᱱᱟᱜ ᱫᱟᱢᱟᱱ ᱠᱟᱛᱷᱟ ᱦᱤᱥᱟᱹᱵ ᱛᱮ ᱞᱮᱠᱟᱛᱮ ᱟᱹᱰᱤ ᱟᱹᱰᱤ ᱥᱟᱨᱦᱟᱣ᱾